ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱠᱷᱚᱵᱚᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱟᱹᱰᱤ ᱢᱟᱨᱟᱝ ᱠᱷᱚᱵᱚᱨ ᱠᱷᱚᱱ ᱜᱮ ᱮᱛᱚᱦᱚᱵ ᱦᱩᱭᱩᱜᱼᱟ᱾ ᱛᱮᱦᱮᱧ ᱵᱷᱟᱨᱚᱛ ᱫᱤᱥᱚᱢ ᱞᱟᱹᱜᱤᱫ ᱛᱮ ᱢᱤᱫᱴᱟᱝ ᱱᱟᱜᱟᱢ ᱟᱱᱟᱜ ᱫᱤᱱ ᱠᱟᱱᱟ, ᱪᱟᱹᱥᱤ ᱠᱚ ᱞᱟᱹᱜᱤᱫ ᱛᱮ ᱢᱤᱫᱴᱟᱝ ᱱᱟᱜᱟᱢ ᱟᱱᱟᱜ ᱫᱤᱱ ᱠᱟᱱᱟ᱾ ᱟᱨ ᱡᱩᱫᱤ ᱧᱮᱞ ᱦᱩᱭᱩᱜᱼᱟ, ᱪᱟᱹᱥᱤ ᱠᱚ ᱡᱟᱦᱟᱸ ᱞᱮᱠᱟ ᱦᱤᱥᱟᱹᱵ ᱛᱮ ᱛᱮᱦᱮᱧ ᱨᱟᱹᱥᱠᱟᱹ ᱟᱠᱟᱱᱟ ᱠᱚ, ᱛᱤᱱ ᱡᱚᱠᱷᱚᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱮᱦᱮᱧ ᱥᱮᱛᱟᱜ 9 ᱴᱟᱲᱟᱝ ᱚᱠᱛᱚ ᱞᱟᱹᱭ ᱞᱮᱫ ᱛᱟᱦᱮᱱᱮ, ᱡᱟᱦᱟᱸ ᱪᱟᱹᱥᱤ ᱟᱹᱭᱤᱱ ᱢᱮᱱᱟᱜᱼᱟ ᱯᱮᱭᱟ, ᱱᱟᱣᱟᱱᱟᱜ ᱥᱚᱨᱠᱟᱨ ᱯᱟᱦᱴᱟ ᱥᱮᱱ ᱠᱷᱚᱱ ᱟᱹᱜᱩ ᱞᱮᱱ ᱛᱟᱦᱮᱸᱫ, ᱚᱱᱟ ᱯᱮᱭᱟ ᱪᱟᱹᱥᱤ ᱟᱹᱭᱤᱱ ᱨᱩᱣᱟᱹᱲᱟᱭ ᱢᱮᱱᱛᱮ, ᱨᱩᱣᱟᱹᱲ ᱤᱫᱤᱭᱟᱭ᱾ ᱚᱱᱟ ᱤᱫᱤ ᱠᱟᱛᱮᱱ ᱜᱮ ᱛᱮᱦᱮᱧᱟᱜ ᱠᱟᱛᱷᱟ ᱦᱚᱸ ᱛᱟᱦᱮᱸ ᱠᱟᱱᱟ, ᱞᱟᱹᱭ ᱥᱚᱫᱚᱨ ᱞᱮᱫ ᱛᱟᱦᱮᱱᱮ ᱡᱟᱦᱟᱸ ᱞᱮᱠᱟ ᱦᱤᱥᱟᱹᱵ ᱛᱮ ᱪᱟᱹᱥᱤ ᱠᱚ ᱟᱠᱚᱣᱟᱜ ᱦᱩᱞᱥᱟᱹᱭ ᱛᱚᱸᱜᱮ ᱠᱚ ᱫᱚᱦᱚ ᱟᱠᱟᱫ ᱛᱟᱦᱮᱱ, ᱟᱨ ᱚᱱᱟ ᱨᱮᱱᱟᱜ ᱱᱤᱛᱚᱜ ᱫᱚ ᱩᱱᱠᱩ ᱢᱩᱪᱟᱹᱫ ᱦᱚᱸ ᱞᱟᱹᱠᱛᱤ ᱠᱟᱱᱟ ᱢᱤᱫ ᱞᱮᱠᱟᱛᱮ, ᱱᱚᱣᱟ ᱟᱸᱥ ᱛᱟᱦᱮᱱ ᱠᱟᱱ ᱛᱟᱦᱮᱱ᱾ ᱢᱮᱱᱠᱷᱟᱱ ᱡᱷᱚᱛᱚ ᱠᱷᱚᱱ ᱯᱩᱭᱞᱩ ᱨᱮ ᱟᱵᱚ ᱦᱚᱸ ᱠᱟᱹᱡ ᱵᱚᱱ ᱟᱸᱡᱚᱢᱟ ᱪᱮᱫ ᱮ ᱢᱮᱱ ᱟᱠᱟᱫ ᱛᱟᱦᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ, ᱟᱨ ᱱᱚᱣᱟ ᱯᱮᱭᱟ ᱱᱟᱣᱟ ᱡᱟᱦᱟᱸ ᱪᱟᱹᱥᱤ ᱟᱹᱭᱤᱱ ᱛᱟᱦᱮᱸ ᱠᱟᱱᱟ, ᱡᱟᱦᱟᱸ ᱠᱷᱟᱹᱛᱤᱨ ᱢᱤᱫ ᱥᱮᱨᱢᱟ ᱯᱩᱨᱟᱹᱜ ᱞᱟᱹᱜᱤᱫ ᱟᱨ ᱠᱤᱪᱷᱩ ᱫᱤᱱ ᱛᱟᱭᱚᱢ ᱠᱷᱟᱱ ᱜᱮ ᱚᱱᱟ ᱦᱩᱞᱥᱟᱹᱭ ᱨᱮ ᱛᱚᱸᱜᱮ ᱢᱮᱱᱟᱜ ᱠᱚᱣᱟ ᱱᱤᱛᱚᱜ ᱫᱷᱟᱹᱵᱤᱡ ᱛᱮᱦᱚᱸ ᱫᱤᱞᱞᱤ ᱨᱮᱱᱟᱜ ᱵᱚᱰᱚᱨ ᱨᱮ᱾ ᱟᱨ ᱚᱱᱟ ᱫᱤᱞᱞᱤ ᱥᱤᱢᱟᱹᱱᱟ ᱠᱚᱨᱮ ᱡᱟᱦᱟᱸ ᱛᱤᱱᱟᱹᱜ ᱜᱮ ᱪᱟᱹᱥᱤ ᱢᱮᱱᱟᱜ ᱠᱚᱣᱟ, ᱩᱱᱠᱩ ᱠᱚ ᱡᱟᱦᱟᱸ ᱦᱩᱞᱥᱟᱹᱭ ᱱᱤᱛᱚᱜ ᱫᱷᱟᱹᱵᱤᱡ ᱛᱮ ᱛᱚᱸᱜᱮ ᱠᱚ ᱫᱚᱦᱚ ᱟᱠᱟᱫ ᱜᱮᱭᱟ, ᱚᱱᱟ ᱠᱚᱦᱚᱸ ᱪᱮᱫ ᱢᱩᱪᱟᱹᱫ ᱨᱮᱱᱟᱜ ᱵᱮᱲᱟ ᱦᱮᱡ ᱮᱱᱟ? ᱡᱚᱛᱚ ᱠᱷᱚᱱ ᱯᱩᱭᱞᱩ ᱨᱮᱵᱚᱱ ᱟᱸᱡᱚᱢᱟ ᱢᱟᱨᱟᱝ ᱢᱚᱱᱛᱨᱤ ᱱᱚᱨᱮᱱᱫᱨᱚ ᱢᱳᱫᱤ ᱪᱮᱫ ᱮ ᱢᱮᱱ ᱟᱠᱟᱫᱼᱟ᱾ प्रकाश पर्व है। ये समय किसी को भी दोष देने का नहीं है। आज मैं आपको, पूरे देश को ये बताने आया हूं कि हमने तीन कृषि कानूनों को वापस लेने का, रिपील करने का निर्णय लिया है। इस महीने के अंत में शुरू होने जा रहे संसद सत्र में, इसी महीने में, हम तीनों कृषि कानूनों को रिपील करने की संवैधानिक प्रक्रिया को पूरा कर देंगे। साथियों, मैं आज अपने सभी आंदोलनरत किसान साथियों से आग्रह कर रहा हूं, आज गुरु पर्व का पवित्र दिन है। अब आप अपने अपने घर लौटें, अपने खेत में लौटें, अपने परिवार के बीच लौटें। आइए, एक नई शुरुआत करते हैं, नए सिरे से आगे बढ़ते हैं। साथियों, आज ही सरकार ने कृषि क्षेत्र से जुड़ा एक और अहम फैसला लिया है। जीरो बजट खेती, यानी प्राकृतिक खेती को बढ़ावा देने के लिए, देश की बदलती आवश्यकताओं को ध्यान में रखकर क्रॉप पैटर्न को वैज्ञानिक तरीके से बदलने के लिए एमएसपी को और अधिक प्रभावी और पारदर्शी बनाने के लिए ऐसे सभी विषयों पर भविष्य को ध्यान में रखते हुए निर्णय लेने के लिए एक कमेटी का गठन किया जाएगा। ᱠᱤᱪᱷᱩ ᱫᱤᱱ ᱛᱟᱭᱚᱢ ᱠᱷᱟᱱ ᱜᱮ ᱢᱤᱫ ᱥᱮᱨᱢᱟ ᱯᱩᱨᱟᱹᱣ ᱠᱚᱜᱼᱟ᱾ ᱯᱚᱞᱚᱢᱮᱱ ᱥᱮᱨᱢᱟ ᱡᱟᱦᱟᱸ ᱞᱮᱠᱟ ᱦᱤᱥᱟᱹᱵ ᱛᱮ ᱪᱟᱹᱥᱤ ᱠᱚᱣᱟᱜ ᱦᱩᱞᱥᱟᱹᱭ ᱱᱚᱵᱷᱮᱢᱵᱚᱨ ᱨᱮᱱᱟᱜ 26 ᱢᱟᱹᱦᱤᱛ ᱦᱤᱞᱳᱜ ᱮᱛᱚᱦᱚᱵ ᱞᱮᱱ ᱛᱟᱦᱮᱸᱫ, ᱛᱮᱦᱮᱧ ᱫᱚ 19 ᱢᱟᱹᱦᱤᱛ ᱠᱟᱱᱟ ᱱᱚᱵᱷᱮᱢᱵᱚᱨ ᱨᱮᱱᱟᱜ᱾ ᱟᱨ ᱡᱩᱫᱤ 5-6 ᱫᱤᱱ ᱛᱟᱭᱚᱢ ᱠᱷᱟᱱ ᱜᱮ, ᱢᱮᱱᱫᱚ ᱢᱤᱫ ᱦᱟᱯᱛᱟ ᱩᱛᱟᱹᱨ ᱛᱟᱭᱚᱢ ᱠᱷᱟᱱ ᱜᱮ ᱱᱚᱣᱟ ᱨᱮᱱᱟᱜ ᱢᱤᱫ ᱥᱮᱨᱢᱟ ᱯᱩᱨᱟᱹᱣ ᱠᱚᱜᱼᱟ᱾ ᱤᱱᱟᱹ ᱛᱟᱭᱚᱢ ᱛᱮ ᱡᱟᱦᱟᱸ ᱞᱮᱠᱟ ᱦᱤᱥᱟᱹᱵ ᱛᱮ ᱣᱤᱱᱴᱟᱨ ᱥᱮᱥᱚᱱ ᱮᱛᱚᱦᱚᱵᱚᱜ ᱨᱮᱱᱟᱜ ᱛᱟᱦᱮᱸ ᱠᱟᱱᱟ, ᱣᱤᱱᱴᱟᱨ ᱥᱮᱥᱚᱱ ᱨᱮ ᱱᱚᱣᱟ ᱵᱟᱵᱚᱫ ᱛᱮᱢᱟ ᱜᱟᱞᱚᱪ ᱦᱩᱭᱩᱜᱼᱟ, ᱢᱟᱨᱟᱝ ᱢᱚᱱᱛᱨᱤ ᱱᱚᱨᱮᱱᱫᱨᱚ ᱢᱳᱫᱤ ᱞᱟᱹᱭ ᱠᱮᱜᱼᱟ ᱱᱚᱣᱟ ᱨᱩᱣᱟᱹᱲ ᱦᱩᱭᱩᱜᱼᱟ᱾ ᱢᱮᱱᱠᱷᱟᱱ ᱡᱟᱦᱟᱸ ᱞᱮᱠᱟᱱᱟᱜ ᱪᱤᱛᱟᱹᱨ ᱧᱮᱞ ᱟᱠᱟᱱ ᱛᱟᱦᱮᱸᱫ, ᱱᱚᱣᱟ ᱠᱟᱛᱷᱟ ᱢᱟᱨᱟᱝ ᱢᱚᱱᱛᱨᱤ ᱱᱚᱨᱮᱱᱫᱨᱚ ᱢᱳᱫᱤ ᱞᱟᱹᱭ ᱞᱮᱫ ᱛᱟᱦᱮᱸᱱᱟ, ᱤᱱᱟᱹ ᱛᱟᱭᱚᱢ ᱛᱮ ᱟᱠᱚ ᱡᱷᱤᱞᱯᱤ ᱞᱟᱹᱰᱩ, ᱢᱮᱱᱫᱚ ᱚᱱᱟ ᱪᱤᱱᱤ ᱞᱟᱹᱰᱩ ᱟᱠᱚ ᱠᱚ ᱟᱡᱚ ᱟᱠᱟᱫ ᱠᱚ ᱛᱟᱦᱮᱱᱟ, ᱟᱯᱟᱡᱚ ᱟᱠᱟᱱᱟ ᱠᱚ᱾ ᱟᱨ ᱱᱚᱣᱟ ᱵᱷᱤᱛᱤᱨ ᱨᱮ ᱧᱮᱞ ᱦᱩᱭᱩᱜ ᱠᱷᱟᱱ ᱫᱚ ᱚᱱᱟ ᱢᱤᱫᱴᱟᱝ ᱨᱟᱹᱥᱠᱟᱹ ᱨᱮᱱᱟᱜ ᱪᱤᱛᱟᱹᱨ ᱠᱟᱱᱟ, ᱡᱟᱦᱟᱸ ᱛᱤᱱᱟᱹᱜ ᱜᱮ ᱪᱟᱹᱥᱤ ᱠᱚ ᱩᱱᱟᱹᱜ ᱫᱤᱱ ᱠᱷᱚᱱ ᱦᱩᱞᱥᱟᱹᱭ ᱟᱠᱚᱣᱟᱜ ᱛᱚᱸᱜᱮ ᱠᱚ ᱫᱚᱦᱚ ᱞᱮᱫ ᱛᱟᱦᱮᱸᱫ ᱱᱚᱣᱟ ᱯᱮᱭᱟ ᱪᱟᱹᱥᱤ ᱟᱭᱤᱱ ᱵᱤᱨᱳᱫᱷ ᱛᱮ᱾ ᱟᱨ ᱱᱚᱣᱟ ᱦᱚᱛᱮ ᱛᱮ ᱟᱨ ᱢᱤᱫᱴᱟᱝ ᱠᱟᱛᱷᱟ ᱦᱚᱸ ᱦᱮᱡ ᱟᱠᱟᱱᱟ, ᱪᱟᱹᱥᱤ ᱟᱭᱤᱱ ᱨᱩᱣᱟᱹᱲ ᱨᱮᱱᱟᱜ ᱠᱟᱛᱷᱟ ᱢᱟ ᱵᱷᱟᱨᱚᱛ ᱥᱚᱨᱠᱟᱨ ᱞᱟᱹᱭ ᱠᱟᱜ ᱜᱮᱭᱟ, ᱢᱟᱨᱟᱝ ᱢᱚᱱᱛᱨᱤ ᱱᱚᱨᱮᱱᱫᱨᱚ ᱢᱳᱫᱤ ᱞᱟᱹᱭ ᱥᱚᱫᱚᱨ ᱠᱮᱜᱼᱟᱭ᱾ ᱢᱮᱱᱠᱷᱟᱱ ᱱᱚᱣᱟ ᱵᱷᱤᱛᱤᱨ ᱨᱮ ᱟᱨᱦᱚᱸ ᱢᱤᱫᱴᱟᱝ ᱪᱟᱹᱥᱤ ᱯᱟᱦᱴᱟ ᱥᱮᱱ ᱠᱷᱚᱱ ᱱᱚᱣᱟ ᱠᱩᱠᱞᱤ ᱦᱚᱸ ᱨᱟᱠᱟᱵ ᱟᱠᱟᱱᱟ, ᱱᱚᱣᱟ ᱠᱟᱛᱷᱟ, ᱱᱚᱣᱟ ᱫᱟᱹᱵᱤ ᱦᱚᱸ ᱢᱮᱱᱟᱜ ᱟᱠᱟᱫ ᱜᱮᱭᱟ, ᱮᱢᱮᱥᱯᱤ ᱤᱫᱤ ᱠᱟᱛᱮ, ᱡᱟᱦᱟᱸ ᱢᱤᱱᱤᱢᱟᱢ ᱥᱟᱯᱳᱨᱴ ᱯᱨᱟᱭᱤᱥ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱚᱱᱟ ᱤᱫᱤ ᱠᱟᱛᱮ ᱱᱤᱛᱚᱜ ᱫᱷᱟᱹᱵᱤᱡ ᱛᱮ ᱚᱱᱟ ᱤᱫᱤ ᱠᱟᱛᱮ ᱦᱚᱸ ᱴᱷᱟᱹᱣᱠᱟᱹ ᱥᱟᱺᱦᱤᱡ ᱛᱮ ᱞᱟᱹᱭ ᱥᱚᱫᱚᱨ ᱢᱟᱭ ᱟᱨ ᱚᱱᱟ ᱤᱫᱤ ᱠᱟᱛᱮ ᱦᱚᱸ ᱱᱟᱹᱨᱤ ᱟᱹᱜᱩᱭ ᱢᱟᱭ᱾ ᱱᱤᱛᱚᱜ ᱚᱠᱛᱚ ᱵᱟᱝ ᱯᱚᱞᱚᱢ ᱦᱩᱭᱩᱜᱼᱟ, ᱱᱚᱣᱟ ᱠᱚ ᱵᱟᱵᱚᱫ ᱛᱮ ᱪᱟᱨᱪᱟ ᱦᱩᱭᱩᱜᱼᱟ᱾ ᱱᱚᱣᱟ ᱠᱚ ᱵᱟᱵᱚᱫ ᱛᱮ ᱛᱮᱦᱮᱧᱟᱜ ᱪᱟᱨᱪᱟ ᱨᱮ ᱤᱧ ᱥᱟᱞᱟᱜ ᱛᱮ ᱡᱚᱯᱲᱟᱣ ᱟᱠᱚ ᱯᱮᱭᱟ ᱢᱟᱨᱟᱝ ᱟᱹᱜᱩᱣᱟᱹᱱ ᱢᱮᱱᱟᱜ ᱠᱚᱣᱟ᱾ ᱟᱨ ᱱᱚᱣᱟ ᱦᱚᱛᱮᱡ ᱛᱮ ᱞᱟᱹᱭ ᱦᱩᱭᱩᱜ ᱠᱷᱟᱱ ᱫᱚ ᱡᱟᱹᱥᱛᱤ ᱟᱠᱚ ᱴᱷᱮᱱ ᱠᱷᱚᱱ ᱜᱮ ᱵᱟᱲᱟᱭᱚᱜᱼᱟ ᱪᱮᱫ ᱞᱮᱠᱟ ᱢᱮᱱᱟᱜᱼᱟ ᱱᱤᱛᱚᱜ ᱨᱮᱱᱟᱜ ᱢᱟᱦᱚᱞ ᱟᱨ ᱱᱚᱣᱟ ᱤᱫᱤ ᱠᱟᱛᱮ ᱫᱚ ᱪᱮᱫ ᱞᱮᱠᱟ ᱢᱟᱨᱟᱝ ᱢᱚᱱᱛᱨᱤ ᱦᱟᱜ ᱠᱟᱛᱷᱟ ᱪᱮᱛᱟᱱ ᱨᱮ ᱛᱤᱱᱟᱹᱜ ᱯᱟᱹᱛᱭᱟᱹᱣ ᱟᱨ ᱚᱱᱟ ᱥᱟᱶᱛᱮ ᱡᱟᱦᱟᱸ ᱞᱮᱠᱟ ᱦᱤᱥᱟᱹᱵ ᱛᱮ ᱱᱚᱣᱟ ᱛᱤᱱᱟᱹᱜ ᱱᱟᱜᱟᱢᱟᱱᱟᱜ ᱠᱟᱱᱟ᱾ ᱡᱷᱚᱛᱚ ᱠᱷᱚᱱ ᱯᱩᱭᱞᱩ ᱨᱮ ᱨᱚᱢᱮᱥ ᱦᱟᱸᱥᱫᱟ ᱜᱚᱢᱠᱮ, ᱡᱟᱦᱟᱸᱭ ᱫᱚ ᱵᱤᱡᱮᱯᱤ ᱨᱤᱱᱤᱡ, ᱳᱭᱮᱥᱴ ᱵᱮᱝᱜᱚᱞ ᱯᱚᱱᱚᱛ ᱨᱤᱱᱤᱡ ᱡᱟᱦᱟᱸ ᱟᱹᱫᱤᱵᱟᱹᱥᱤ ᱢᱳᱨᱪᱟ ᱢᱮᱱᱟᱜᱼᱟ, ᱚᱱᱟ ᱤᱫᱤ ᱠᱟᱛᱮ ᱱᱤᱛᱚᱜ ᱠᱟᱹᱢᱤ ᱦᱚᱨᱟ ᱟᱡᱟᱜ ᱛᱚᱸᱜᱮ ᱢᱮᱱᱟᱜᱼᱟ᱾ ᱚᱱᱟ ᱥᱟᱶᱛᱮ ᱢᱮᱱᱟᱭ ᱰᱮᱢᱠᱟ ᱥᱚᱭ ᱜᱚᱢᱠᱮ, ᱡᱷᱟᱲᱠᱷᱚᱸᱰ ᱨᱤᱱᱤᱡ ᱢᱟᱨᱟᱝ ᱟᱱᱫᱳᱞᱚᱱᱠᱟᱨᱤ ᱠᱟᱱᱟᱭ ᱟᱨ ᱚᱱᱟ ᱨᱮᱦᱚᱸ ᱥᱮᱞᱮᱫ ᱮ ᱛᱟᱦᱮᱸ ᱠᱟᱱ ᱛᱟᱦᱮᱸᱫ᱾ ᱟᱨ ᱥᱟᱱᱟᱢ ᱞᱮᱠᱟᱱᱟᱜ ᱦᱚᱲ ᱦᱚᱯᱚᱱᱟᱜ ᱠᱟᱛᱷᱟ, ᱪᱟᱹᱥᱤ ᱠᱚᱣᱟᱜ ᱠᱟᱛᱷᱟ ᱤᱫᱤ ᱠᱟᱛᱮ ᱦᱚᱸ ᱟᱡ ᱠᱟᱛᱷᱟ ᱨᱚᱲ ᱟᱠᱟᱫ ᱜᱮᱭᱟ᱾ ᱥᱟᱢᱩଏᱞ ᱢᱟᱨᱰᱤ ᱢᱮᱱᱟᱭ, ᱡᱟᱦᱟᱸᱭ ᱫᱚ ᱴᱤᱮᱢᱥᱤ ᱠᱷᱚᱱᱮ ᱥᱮᱞᱮᱫ ᱟᱠᱟᱱᱟ ᱱᱤᱛᱚᱜ᱾ ᱢᱤᱫ ᱜᱷᱟᱹᱲᱤ ᱠᱷᱟᱱ ᱜᱮ ᱱᱩᱠᱩ ᱠᱚ ᱤᱧ ᱥᱟᱞᱟᱜ ᱟᱯᱮ ᱠᱚ ᱥᱟᱢᱟᱝ ᱨᱮᱠᱚ ᱦᱤᱡᱩᱜᱼᱟ᱾ ᱱᱩᱠᱩ ᱠᱚᱴᱷᱮᱱ ᱠᱷᱚᱱ ᱠᱩᱞᱤ ᱦᱩᱭᱩᱜᱼᱟ ᱱᱤᱛᱚᱜ ᱡᱟᱦᱟᱸ ᱞᱮᱠᱟ ᱦᱤᱥᱟᱹᱵ ᱛᱮ ᱪᱟᱹᱥᱤ ᱟᱭᱤᱱ ᱡᱟᱦᱟᱸ ᱢᱮᱱᱟᱜᱼᱟ, ᱱᱤᱛᱚᱜ ᱚᱱᱟ ᱨᱩᱣᱟᱹᱲ ᱨᱮᱱᱟᱜ ᱠᱟᱛᱷᱟ ᱛᱟᱞᱢᱟ ᱥᱚᱨᱠᱟᱨᱮ ᱞᱟᱹᱭ ᱥᱚᱫᱚᱨ ᱟᱠᱟᱫᱼᱟ᱾ ᱴᱩᱭᱴᱟᱨ ᱦᱚᱸ ᱩᱱᱟᱹᱜ ᱜᱮ ᱮᱠᱴᱤᱵᱷ ᱟᱠᱟᱱᱟ ᱟᱨ ᱡᱟᱦᱟᱸ ᱛᱤᱱᱟᱹᱜ ᱜᱮ ᱟᱹᱜᱩᱣᱟᱹᱱ ᱢᱮᱱᱟᱜ ᱠᱚᱣᱟ ᱩᱱᱠᱩᱣᱟᱜ ᱨᱤᱭᱟᱠᱥᱚᱱᱥ ᱠᱚ ᱧᱟᱢᱚᱜ ᱠᱟᱱᱟ᱾ ᱨᱟᱦᱩᱞ ᱜᱟᱱᱫᱷᱤ ᱦᱚᱸ ᱡᱟᱦᱟᱸ ᱞᱮᱠᱟ ᱦᱤᱥᱟᱹᱵ ᱛᱮ ᱴᱩᱭᱤᱴ ᱞᱮᱫ ᱛᱟᱦᱮᱱᱮ, ᱟᱡ ᱚᱱᱟᱨᱮ ᱚᱞ ᱞᱮᱫ ᱛᱟᱦᱮᱱᱮ ᱟᱨ ᱨᱤᱴᱩᱭᱤᱴ ᱞᱮᱫ, ᱟᱹᱰᱤ ᱫᱤᱱ ᱞᱟᱦᱟ ᱨᱮᱱᱟᱜ ᱢᱤᱫᱴᱟᱝ ᱴᱩᱭᱤᱴ ᱛᱟᱦᱮᱸ ᱠᱟᱱᱟ, ᱢᱮᱱᱮᱫ ᱛᱟᱦᱮᱱᱮ ᱟᱡᱟᱜ ᱠᱟᱛᱷᱟ ᱩᱭᱦᱟᱹᱨ ᱠᱚ ᱫᱚᱦᱚᱭ ᱢᱟ, ᱛᱟᱞᱢᱟ ᱥᱚᱨᱠᱟᱨ ᱢᱤᱫ ᱫᱤᱱ ᱦᱤᱞᱳᱜ ᱮᱠᱟᱞ ᱜᱮ ᱤᱫᱤ ᱨᱩᱣᱟᱹᱲ ᱦᱩᱭᱟᱭᱟ ᱱᱚᱣᱟ ᱪᱟᱹᱥᱤ ᱟᱭᱤᱱ᱾ ᱡᱟᱦᱟᱸ ᱞᱮᱠᱟ ᱦᱤᱥᱟᱹᱵ ᱛᱮ ᱨᱟᱦᱩᱞ ᱜᱟᱱᱫᱷᱤᱭᱟᱜ ᱴᱩᱭᱤᱴ ᱛᱟᱦᱮᱸ ᱠᱟᱱ ᱛᱟᱦᱮᱱ, ᱚᱱᱟᱨᱮ ᱧᱮᱞ ᱜᱟᱱᱚᱜᱼᱟ, ᱡᱟᱦᱟᱸ ᱥᱚᱛᱭᱟᱜᱨᱚᱦᱚ ᱛᱟᱦᱮᱸ ᱠᱟᱱᱟ, ᱡᱟᱦᱟᱸ ᱚᱱᱱᱚᱫᱟᱛᱟ ᱠᱚᱣᱟᱜ, ᱩᱱᱠᱩᱣᱟᱜ ᱜᱮ ᱡᱤᱛᱠᱟᱹᱨ ᱟᱠᱟᱱᱟ ᱠᱚ ᱩᱱᱠᱩ ᱜᱮ᱾ ᱟᱨ ᱚᱱᱟ ᱤᱫᱤ ᱠᱟᱛᱮ ᱞᱟᱹᱭ ᱥᱚᱫᱚᱨ, ᱚᱱᱟ ᱤᱫᱤ ᱠᱟᱛᱮ ᱴᱩᱭᱤᱴ ᱞᱮᱫ ᱛᱟᱦᱮᱱᱮ᱾ ᱢᱮᱱᱠᱷᱟᱱ ᱨᱤᱭᱟᱠᱥᱚᱱ ᱡᱟᱦᱟᱸ ᱢᱮᱱᱟᱜᱼᱟ, ᱞᱟᱜᱟᱛᱟᱨ ᱦᱤᱡᱩᱜ ᱠᱟᱱᱟ᱾ ᱠᱤᱪᱷᱩ ᱜᱷᱟᱹᱲᱤᱠ ᱞᱟᱦᱟᱨᱮ ᱥᱚᱝᱭᱩᱠᱛ ᱠᱤᱥᱟᱱ ᱢᱳᱨᱪᱟ ᱨᱤᱱᱤᱡ ᱟᱹᱜᱩᱣᱟᱹᱱ ᱨᱟᱠᱮᱥ ᱴᱤᱠᱟᱭᱛ ᱦᱚᱸᱭ ᱞᱟᱹᱭ ᱞᱮᱫ ᱛᱟᱦᱮᱸᱫ, ᱱᱤᱛᱚᱜ ᱫᱷᱟᱹᱵᱤᱡ ᱛᱮ ᱱᱚᱣᱟ ᱡᱟᱦᱟᱸ ᱦᱩᱞᱥᱟᱹᱭ ᱢᱮᱱᱟᱜᱼᱟ, ᱵᱟᱠᱚ ᱢᱩᱪᱟᱹᱫᱟ᱾ ᱱᱚᱣᱟ ᱛᱤᱱ ᱡᱚᱠᱷᱚᱱ ᱯᱟᱨᱞᱟᱢᱮᱱᱴ ᱨᱮ ᱯᱟᱨᱤᱛᱚᱜᱼᱟ, ᱤᱱᱟᱹ ᱛᱟᱭᱚᱢ ᱛᱮ ᱡᱮ ᱦᱩᱭᱩᱜᱼᱟ, ᱱᱚᱣᱟ ᱯᱟᱥᱚᱜᱼᱟ ᱛᱤᱱ ᱡᱚᱠᱷᱚᱱ ᱱᱚᱣᱟ ᱵᱤᱞ, ᱚᱱᱟ ᱛᱟᱭᱚᱢ ᱛᱮ ᱟᱠᱚ ᱠᱚ ᱨᱩᱣᱟᱹᱲᱟ᱾ ᱢᱮᱱᱠᱷᱟᱱ ᱮᱢᱮᱥᱯᱤ ᱤᱫᱤ ᱠᱟᱛᱮ ᱱᱤᱛᱚᱜ ᱫᱷᱟᱹᱵᱤᱡ ᱛᱮ ᱴᱷᱟᱹᱣᱠᱟᱹ ᱵᱟᱝ, ᱠᱟᱛᱷᱟ ᱵᱟᱝ ᱞᱟᱹᱭ ᱠᱟᱱᱟ᱾ ᱚᱱᱟ ᱠᱷᱟᱹᱛᱤᱨ ᱨᱟᱠᱮᱥ ᱴᱤᱠᱟᱭᱛ ᱴᱩᱭᱤᱴ ᱞᱮᱫ ᱛᱟᱦᱮᱱᱮ᱾ ᱢᱚᱢᱚᱛᱟ ᱵᱮᱱᱟᱨᱡᱤ ᱦᱚᱸ, ᱳᱭᱮᱥᱴ ᱵᱮᱝᱜᱚᱞ ᱥᱤᱨᱟᱹ ᱢᱚᱱᱛᱨᱤ, ᱩᱱᱤ ᱦᱚᱸ ᱱᱚᱣᱟ ᱵᱟᱵᱚᱫ ᱛᱮ ᱴᱩᱭᱤᱴ ᱟᱠᱟᱫ ᱛᱟᱦᱮᱱᱮ᱾ ᱟᱨ ᱱᱚᱣᱟ ᱦᱚᱛᱮᱡ ᱛᱮ ᱡᱩᱫᱤ ᱞᱟᱹᱭ ᱦᱩᱭᱩᱜᱼᱟ, ᱡᱟᱦᱟᱸ ᱞᱮᱠᱟ ᱦᱤᱥᱟᱹᱵ ᱛᱮ ᱡᱟᱦᱟᱸᱭ ᱚᱱᱟ ᱚᱠᱛᱚ ᱨᱮ ᱡᱤᱭᱟᱹᱛ ᱟᱠᱟᱱ ᱛᱟᱦᱮᱱ ᱠᱚ ᱪᱟᱹᱥᱤ ᱠᱚ, ᱩᱱᱠᱩ ᱠᱚᱦᱚᱸ ᱠᱚ ᱩᱭᱦᱟᱹᱨ ᱟᱠᱟᱫ ᱠᱚᱜᱮᱭᱟ᱾ ᱟᱨ ᱚᱨᱵᱤᱱᱫ ᱠᱮᱡᱨᱤᱣᱟᱞ, ᱫᱤᱞᱞᱤ ᱨᱤᱱᱤᱡ ᱥᱤᱨᱟᱹ ᱢᱚᱱᱛᱨᱤ, ᱩᱱᱤ ᱦᱚᱸ ᱱᱚᱣᱟ ᱤᱫᱤ ᱠᱟᱛᱮ ᱴᱩᱭᱤᱴ ᱟᱠᱟᱫ ᱛᱟᱦᱮᱱᱮ᱾ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱜᱮ ᱪᱟᱹᱥᱤ ᱠᱚ ᱡᱤᱭᱟᱹᱛ ᱟᱠᱟᱱᱟ ᱠᱚ ᱚᱸᱰᱮ 700 ᱜᱟᱱ, ᱩᱱᱠᱩᱣᱟᱜ ᱡᱟᱦᱟᱸ ᱞᱮᱠᱟ ᱦᱤᱥᱟᱹᱵ ᱛᱮ ᱱᱤᱛᱚᱜ ᱫᱷᱟᱹᱵᱤᱡ ᱛᱮ ᱟᱠᱚᱣᱟᱜ ᱮᱱᱮᱢ ᱢᱮᱱᱟᱜ ᱟᱠᱟᱫ, ᱚᱱᱟ ᱠᱷᱟᱹᱛᱤᱨ ᱜᱮ ᱦᱩᱭ ᱫᱟᱲᱮ ᱟᱠᱟᱫ ᱢᱮᱱᱛᱮ ᱞᱟᱹᱭ ᱥᱚᱫᱚᱨ ᱟᱠᱟᱫ ᱟᱭ᱾ ᱡᱷᱚᱛᱚ ᱠᱷᱚᱱ ᱯᱩᱭᱞᱩ ᱨᱮ ᱵᱟᱱᱟ ᱦᱚᱲ, ᱵᱟᱨ ᱦᱚᱲ ᱤᱧ ᱥᱟᱞᱟᱜ ᱵᱟᱨᱭᱟ ᱱᱮᱣᱛᱟ ᱯᱮᱲᱟ ᱠᱤᱱ ᱡᱚᱯᱲᱟᱣ ᱟᱠᱟᱱᱟ, ᱨᱚᱢᱮᱥ ᱦᱟᱸᱥᱫᱟ ᱜᱚᱢᱠᱮ ᱥᱟᱶᱛᱮ ᱥᱟᱢᱩଏᱞ ᱢᱟᱨᱰᱤ, ᱵᱟᱱᱟ ᱦᱚᱲ ᱜᱮ ᱥᱟᱹᱜᱩᱱ ᱫᱟᱨᱟᱢ ᱛᱮᱦᱮᱧᱟᱜ ᱠᱟᱹᱢᱤ ᱦᱚᱨᱟ ᱛᱮ᱾ ᱟᱨ ᱡᱷᱚᱛᱚ ᱠᱷᱚᱱ ᱯᱩᱭᱞᱩ ᱨᱮ ᱤᱧ ᱱᱚᱜᱼᱚᱭ ᱱᱚᱣᱟ ᱠᱩᱠᱞᱤᱧ ᱫᱚᱦᱚᱭᱟ, ᱟᱨ ᱠᱩᱠᱞᱤ ᱠᱷᱚᱱ ᱫᱚ ᱡᱟᱹᱥᱛᱤ ᱦᱩᱭᱩᱜ ᱠᱟᱱᱟ, ᱥᱟᱢᱩᱭᱮᱞ ᱢᱟᱨᱰᱤ ᱜᱚᱢᱠᱮ, ᱡᱟᱦᱟᱸ ᱞᱮᱠᱟ ᱦᱤᱥᱟᱹᱵ ᱛᱮ ᱛᱟᱞᱢᱟ ᱥᱚᱨᱠᱟᱨ ᱩᱪᱷᱟᱹᱱ ᱟᱠᱟᱫᱼᱟᱭ ᱯᱮᱭᱟ ᱪᱟᱹᱥᱤ ᱟᱭᱤᱱ ᱤᱫᱤ ᱨᱩᱣᱟᱹᱲ ᱨᱮᱱᱟᱜ ᱠᱟᱛᱷᱟ, ᱛᱤᱱᱟᱹᱜ ᱢᱟᱨᱟᱝ ᱠᱟᱛᱷᱟ ᱠᱟᱱᱟ ᱟᱨ ᱛᱤᱱᱟᱹᱜ ᱥᱟᱨᱦᱟᱣ ᱨᱮᱱᱟᱜ ᱠᱟᱛᱷᱟ ᱠᱟᱱᱟ? ᱥᱟᱢᱩᱭᱮᱞ ᱢᱟᱨᱰᱤ ᱜᱚᱢᱠᱮ᱾ ᱠᱟᱹᱡ ᱛᱟᱞᱟᱝ ᱟᱸᱡᱚᱢ ᱨᱮ ᱮᱴᱠᱮᱴᱚᱬᱮ ᱦᱩᱭᱩᱜ ᱠᱟᱱᱟ, ᱢᱮᱱᱠᱷᱟᱱ ᱫᱚ ᱡᱩᱫᱤ ᱱᱚᱣᱟ ᱧᱮᱞ ᱦᱩᱭᱩᱜᱼᱟ, ᱡᱚᱛᱚ ᱠᱷᱚᱱ ᱯᱩᱭᱞᱩ ᱠᱩᱠᱞᱤ ᱚᱱᱟ ᱜᱮ ᱛᱟᱦᱮᱱᱟ, ᱛᱤᱱᱟᱹᱜ ᱢᱟᱨᱟᱝ ᱠᱟᱛᱷᱟ ᱠᱟᱱᱟ ᱢᱟᱨᱟᱝ ᱢᱚᱱᱛᱨᱤ ᱱᱚᱨᱮᱱᱫᱨᱚ ᱢᱳᱫᱤ ᱱᱚᱣᱟ ᱤᱫᱤ ᱨᱩᱣᱟᱹᱲ ᱨᱮᱱᱟᱜ ᱠᱟᱛᱷᱟ ᱞᱟᱹᱭ ᱠᱟᱜᱼᱟᱭ᱾ ᱛᱟᱞᱢᱟ ᱯᱟᱦᱴᱟ ᱥᱮᱱ ᱠᱷᱚᱱ ᱡᱟᱦᱟᱸ ᱪᱟᱹᱥᱤ ᱟᱹᱭᱤᱱ ᱟᱹᱜᱩ ᱞᱮᱱ ᱛᱟᱦᱮᱸᱱ, ᱯᱮᱭᱟ ᱱᱟᱣᱟ ᱪᱟᱹᱥᱤ ᱟᱹᱭᱤᱱ, ᱚᱱᱟ ᱪᱟᱹᱥᱤ ᱟᱹᱭᱤᱱ ᱤᱫᱤ ᱨᱩᱣᱟᱹᱲ ᱨᱮᱱᱟᱜ ᱠᱟᱛᱷᱟ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱮᱦᱮᱧ ᱥᱮᱛᱟᱜ 9 ᱴᱟᱲᱟᱝ ᱚᱠᱛᱚ ᱫᱤᱥᱚᱢ ᱥᱚᱢᱵᱳᱫᱷᱚᱱ ᱚᱠᱛᱚ ᱨᱮ ᱞᱟᱹᱭ ᱥᱚᱫᱚᱨ ᱞᱮᱫ ᱛᱟᱦᱮᱱᱮ᱾ ᱢᱮᱱᱠᱷᱟᱱ ᱟᱡ ᱚᱱᱟ ᱡᱟᱭᱜᱟ ᱨᱮ ᱞᱟᱹᱭ ᱞᱮᱫ ᱛᱟᱦᱮᱱᱮ, ᱟᱡ ᱢᱤᱫᱴᱟᱝ ᱵᱮᱥ ᱩᱭᱦᱟᱹᱨ ᱠᱟᱛᱮᱱ ᱜᱮ ᱟᱹᱜᱩ ᱞᱮᱫ ᱛᱟᱦᱮᱱᱟ, ᱢᱮᱱᱠᱷᱟᱱ ᱠᱤᱪᱷᱤ ᱜᱟᱱ ᱪᱟᱹᱥᱤ ᱟᱡ ᱵᱟᱭ ᱵᱩᱡᱷᱟᱹᱣ ᱫᱟᱲᱮᱭᱟᱫ ᱠᱚᱣᱟ ᱛᱟᱦᱮᱱᱮ᱾ ᱢᱤᱫᱴᱟᱝ ᱡᱟᱦᱟᱸ ᱜᱳᱴ ᱢᱮᱱᱟᱜ ᱠᱚ, ᱩᱱᱠᱩ ᱵᱟᱝᱠᱚ ᱵᱩᱡᱷᱟᱹᱣ ᱫᱟᱲᱮᱭᱟᱜ ᱠᱟᱱ ᱛᱟᱦᱮᱸᱫ, ᱚᱱᱟ ᱠᱷᱟᱹᱛᱤᱨ ᱛᱮ᱾ ᱟᱨ ᱱᱚᱣᱟ ᱵᱷᱤᱛᱨᱤ ᱨᱮ ᱡᱚᱯᱲᱟᱣ ᱟᱠᱟᱱᱟ ᱠᱚ ᱯᱮᱲᱟ, ᱟᱨ ᱤᱱᱟᱹ ᱛᱟᱭᱚᱢ ᱛᱮ ᱰᱮᱢ ᱠᱟᱥᱚᱭ ᱜᱚᱢᱠᱮ ᱦᱚᱸ ᱟᱭᱢᱟ ᱥᱟᱹᱜᱩᱱ ᱫᱟᱨᱟᱢ᱾ ᱡᱷᱚᱛᱚ ᱠᱷᱚᱱ ᱯᱩᱭᱞᱩ ᱨᱮ ᱤᱧ ᱱᱚᱜᱼᱚᱭ ᱱᱚᱣᱟ ᱨᱤᱭᱟᱠᱥᱚᱱ ᱤᱧ ᱦᱟᱛᱟᱣᱟ ᱥᱟᱢᱩᱭᱮᱞ ᱢᱟᱨᱰᱤ ᱜᱚᱢᱠᱮ ᱴᱷᱮᱱ ᱠᱷᱚᱱ᱾ ᱟᱨ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜᱼᱟ, ᱢᱟᱨᱟᱝ ᱢᱚᱱᱛᱨᱤ ᱦᱟᱜ ᱡᱟᱦᱟᱸ ᱮᱱᱟᱣᱩᱱᱥᱢᱮᱱᱴ ᱢᱮᱱᱟᱜᱼᱟ, ᱟᱡ ᱯᱟᱦᱴᱟ ᱥᱮᱱ ᱠᱷᱚᱱ ᱡᱟᱦᱟᱸ ᱩᱪᱷᱟᱹᱱ ᱞᱮᱫ ᱛᱟᱦᱮᱱᱮ ᱯᱮᱭᱟ ᱪᱟᱹᱥᱤ ᱟᱹᱭᱤᱱ ᱤᱫᱤ ᱨᱩᱣᱟᱹᱲ ᱨᱮᱱᱟᱜ, ᱪᱟᱹᱥᱤ ᱠᱚ ᱟᱹᱰᱤ ᱠᱩᱥᱤ ᱨᱟᱹᱥᱠᱟᱹ ᱨᱮ ᱢᱮᱱᱟᱜ ᱠᱚᱣᱟ᱾ ᱡᱷᱚᱛᱚ ᱠᱷᱚᱱ ᱯᱩᱭᱞᱩ ᱨᱮ ᱥᱟᱢᱩᱭᱮᱞ ᱢᱟᱨᱰᱤ ᱜᱚᱢᱠᱮ, ᱥᱟᱢᱩᱭᱮᱞ ᱢᱟᱨᱰᱤ ᱜᱚᱢᱠᱮ, ᱦᱮᱸ, ᱱᱤᱛᱚᱜ ᱢᱟᱨᱟᱝ ᱢᱚᱱᱛᱨᱤ ᱱᱚᱨᱮᱱᱫᱨᱚ ᱢᱳᱫᱤ ᱱᱚᱣᱟ ᱤᱫᱤ ᱨᱩᱣᱟᱹᱲ ᱨᱮᱱᱟᱜ ᱠᱟᱛᱷᱟᱭ ᱞᱟᱹᱭ ᱥᱚᱫᱚᱨ ᱟᱠᱟᱫᱼᱟ, ᱛᱤᱱᱟᱹᱜ ᱥᱟᱨᱦᱟᱣ ᱟᱱᱟᱜ ᱱᱚᱣᱟ ᱠᱟᱹᱢᱤ ᱦᱚᱨᱟ ᱠᱟᱱᱟ ᱢᱟᱨᱟᱝ ᱢᱚᱱᱛᱨᱤ ᱯᱟᱦᱴᱟ ᱥᱮᱱ ᱠᱷᱚᱱ, ᱛᱟᱞᱢᱟ ᱥᱚᱨᱠᱟᱨ ᱯᱟᱦᱴᱟ ᱥᱮᱱ ᱠᱷᱚᱱ? ᱛᱤᱦᱤᱧ ᱚᱱᱟ ᱥᱟᱨᱦᱟᱣ ᱮᱴᱠᱮᱴᱚᱬᱮ ᱢᱮᱱᱟᱜᱼᱟ, ᱤᱧ ᱪᱟᱞᱟᱜ ᱨᱚᱢᱮᱥ ᱦᱟᱸᱥᱫᱟ ᱜᱚᱢᱠᱮ ᱴᱷᱮᱱ᱾ ᱨᱚᱢᱮᱥ ᱦᱟᱸᱥᱫᱟ ᱜᱚᱢᱠᱮ, ᱢᱩᱪᱟᱹᱫ ᱨᱮ ᱟᱹᱰᱤ ᱜᱟᱱ ᱫᱤᱱ ᱯᱚᱞᱚᱢᱮᱱ ᱨᱮᱦᱚᱸ ᱢᱟᱨᱟᱝ ᱢᱚᱱᱛᱨᱤ ᱱᱚᱜᱼᱚᱭ ᱱᱚᱣᱟ ᱴᱷᱟᱹᱣᱠᱟᱹ ᱠᱮᱜᱼᱟᱭ, ᱟᱡ ᱮ ᱴᱷᱟᱹᱣᱠᱟᱹ ᱠᱮᱜᱼᱟ ᱫᱚ ᱱᱚᱣᱟ, ᱟᱨ ᱩᱪᱷᱟᱹᱱ ᱦᱚᱸ ᱩᱪᱷᱟᱹᱱ ᱥᱚᱫᱚᱨ ᱠᱮᱜᱼᱟ ᱱᱚᱣᱟ ᱡᱟᱦᱟᱸ ᱪᱟᱹᱥᱤ ᱟᱭᱤᱱ ᱢᱮᱱᱟᱜᱼᱟ, ᱚᱱᱟ ᱤᱫᱤ ᱨᱩᱣᱟᱹᱲ ᱨᱮᱱᱟᱜ᱾ ᱜᱚᱢᱠᱮ ᱞᱟᱹᱭ ᱠᱮᱫᱟᱭ ᱡᱮ ᱵᱟᱝ, ᱱᱚᱣᱟ ᱠᱟᱹᱱᱩᱱ ᱵᱮᱠ ᱨᱩᱣᱟᱹᱲᱟ ᱟᱨ ᱯᱟᱨᱞᱟᱢᱮᱱᱴ ᱨᱮ ᱱᱚᱣᱟ ᱵᱤᱞ ᱟᱹᱜᱩ ᱦᱩᱭᱩᱜᱼᱟ ᱥᱟᱝᱵᱤᱫᱷᱟᱱᱤᱠ ᱯᱚᱨᱚᱢᱯᱚᱨᱟ ᱞᱮᱠᱟᱛᱮ᱾ ᱱᱚᱣᱟ ᱱᱩᱱᱟᱹᱜ ᱫᱤᱱ ᱧᱮᱞ ᱠᱮᱫᱟ ᱡᱮ ᱠᱤᱪᱷᱩ ᱜᱟᱱ ᱥᱴᱮᱴ ᱨᱮᱱ ᱦᱚᱲ, ᱠᱷᱟᱥ ᱠᱟᱛᱮ ᱯᱟᱧᱡᱟᱵᱽ, ᱦᱟᱨᱤᱭᱟᱱᱟ ᱟᱨ ᱱᱚᱨᱛᱷ ᱩᱛᱛᱚᱨ ᱯᱨᱚᱫᱮᱥ ᱨᱮᱱ ᱠᱤᱥᱟᱱ ᱠᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱟᱨ ᱩᱱᱠᱩ ᱟᱠᱚᱣᱟᱜ ᱠᱟᱛᱷᱟ ᱨᱮᱠᱚ ᱞᱤᱛᱟᱹᱲ ᱠᱚ ᱥᱚᱝᱜᱷᱚᱨᱥᱮᱫ ᱛᱮ, ᱩᱱᱟᱹᱜ ᱢᱟᱨᱟᱝ ᱵᱷᱟᱨᱚᱛ ᱫᱤᱥᱚᱢ ᱨᱮᱱᱟᱜ ᱡᱟᱦᱟᱸ ᱢᱤᱫᱴᱤᱡ ᱟᱹᱰᱤ ᱢᱟᱨᱟᱝ ᱵᱤᱞ ᱛᱟᱦᱮᱸ ᱠᱟᱱᱟ, ᱢᱮᱱᱠᱷᱟᱱ ᱵᱷᱟᱨᱚᱛᱤᱭᱚ ᱡᱚᱱᱚᱛᱟ ᱯᱟᱨᱴᱤ ᱫᱚ ᱰᱮᱢᱳᱠᱨᱮᱴᱤᱠ ᱣᱮ ᱛᱮ ᱮᱦᱚᱵ ᱠᱷᱚᱱ ᱢᱮᱱᱟᱭᱟ ᱟᱨ ᱫᱤᱱᱟᱹᱢ ᱵᱮᱲᱟ ᱦᱚᱸ ᱜᱚᱢᱠᱮ, ᱨᱚᱢᱮᱥ ᱦᱟᱸᱥᱫᱟ ᱜᱚᱢᱠᱮ᱾ ᱜᱟᱦᱟᱱ ᱵᱤᱪᱟᱨ ᱦᱩᱭᱱᱟ ᱡᱮ ᱵᱟᱝ, ᱡᱚᱠᱷᱚᱱ ᱟᱹᱰᱤᱜᱟᱱ, ᱠᱤᱪᱷᱩᱜᱟᱱ ᱦᱚᱲ ᱵᱟᱝ ᱠᱚ ᱠᱩᱥᱤᱭᱟᱜ ᱠᱟᱱᱟ, ᱡᱮᱛᱮ ᱦᱚᱲ ᱢᱟ ᱵᱟᱝ ᱜᱮ, ᱠᱤᱪᱷᱩᱜᱟᱱ ᱦᱚᱲ ᱵᱟᱝ ᱠᱚ ᱠᱩᱥᱤᱭᱟᱜ ᱠᱟᱱᱟ, ᱮᱱᱠᱷᱟᱱ ᱱᱚᱣᱟ ᱨᱮ ᱵᱮᱠ ᱞᱮᱠᱷᱟᱱ ᱦᱚᱸ ᱦᱩᱭ ᱫᱟᱲᱮᱭᱟᱜᱼᱟ ᱵᱚᱱ ᱟᱨᱚ ᱡᱟᱦᱟᱱᱟᱜ ᱦᱚᱨ ᱵᱚᱱ ᱧᱟᱢ ᱫᱟᱲᱮᱭᱟᱜᱼᱟ᱾ ᱱᱚᱣᱟ ᱠᱷᱚᱱ ᱵᱮᱥ ᱟᱨᱚ ᱵᱚᱱ ᱡᱟᱦᱟᱱᱟᱜ ᱵᱚᱱ ᱵᱤᱪᱟᱹᱨ ᱠᱟᱛᱮ ᱵᱚᱱ ᱵᱮᱱᱟᱣ ᱫᱟᱲᱮᱭᱟᱜᱼᱟ᱾ ᱚᱱᱟᱛᱮ ᱯᱨᱚᱫᱷᱟᱱ ᱢᱚᱱᱛᱨᱤ ᱢᱮᱱ ᱠᱮᱫᱟᱭ, ᱵᱟᱝ, ᱟᱹᱰᱤ ᱦᱚᱲᱟᱜ ᱱᱚᱣᱟ ᱨᱮ ᱤᱪᱪᱷᱟ ᱵᱟᱹᱱᱩᱜᱼᱟ᱾ ᱟᱨ ᱪᱤᱠᱟᱹᱛᱮ, ᱱᱚᱣᱟ ᱫᱚ ᱞᱳᱠᱯᱨᱤᱭᱚ ᱥᱚᱨᱠᱟᱨ ᱠᱟᱱᱟ, ᱡᱚᱱᱛᱟ ᱦᱟᱜ ᱤᱪᱪᱷᱟ ᱛᱮᱜᱮ ᱱᱚᱣᱟ ᱥᱚᱨᱠᱟᱨ ᱫᱚ ᱪᱟᱞᱟᱜ ᱠᱟᱱᱟ᱾ ᱚᱱᱟᱛᱮ ᱡᱚᱱᱛᱟ ᱦᱟᱜ ᱡᱟᱦᱟᱸ ᱵᱷᱟᱣᱱᱟ ᱛᱟᱦᱮᱸ ᱠᱟᱱᱟ, ᱚᱱᱟ ᱦᱟᱜ, ᱚᱱᱟ ᱠᱟᱫᱨ ᱦᱩᱭᱱᱟ, ᱚᱱᱟ ᱨᱮᱱᱟᱜ ᱤᱭᱟᱹ ᱤᱢᱯᱚᱨᱴᱮᱱᱥ ᱮᱢ ᱦᱩᱭᱱᱟ, ᱟᱨ ᱚᱱᱟ ᱞᱮᱠᱟᱛᱮ ᱚᱱᱟ ᱵᱤᱞ ᱫᱚ ᱣᱟᱯᱟᱥ ᱮᱱᱟ᱾ ᱣᱟᱯᱟᱥ ᱞᱟᱜᱟᱫ ᱛᱮ ᱯᱨᱚᱠᱨᱤᱭᱟ ᱵᱚᱱ ᱮᱦᱚᱵ ᱮᱫᱟ᱾ ᱮᱠᱟᱞ ᱜᱮ ᱜᱚᱢᱠᱮ, ᱢᱮᱱᱠᱷᱟᱱ ᱚᱠᱛᱚ ᱠᱟᱹᱡ ᱛᱟᱞᱟᱝ ᱡᱟᱹᱥᱛᱤ ᱞᱟᱜᱟᱣ ᱞᱮᱠᱟ ᱟᱹᱭᱠᱟᱹᱜ ᱠᱟᱱᱟ᱾ ᱵᱟᱝ, ᱱᱚᱝᱠᱟ ᱵᱩᱡᱷᱟᱹᱜ ᱠᱟᱱ ᱛᱟᱦᱮᱸᱫ ᱡᱮ ᱱᱚᱣᱟ ᱦᱚᱲ ᱠᱚ ᱠᱤᱪᱷᱩ ᱠᱚ ᱵᱩᱡᱷᱟᱹᱣ ᱫᱟᱲᱮᱭᱟᱜᱼᱟ, ᱢᱮᱱᱠᱷᱟᱱ ᱱᱚᱣᱟ ᱨᱮ ᱢᱟᱛᱨᱚ ᱠᱷᱟᱹᱞᱤ ᱡᱟᱦᱟᱸ ᱯᱟᱧᱡᱟᱵᱽ ᱟᱨ ᱱᱚᱨᱛᱷ ᱤᱭᱩᱯᱤ ᱨᱮᱱ ᱡᱟᱦᱟᱸ ᱠᱤᱥᱟᱱ ᱵᱟᱝ ᱠᱚ ᱵᱩᱡᱷᱟᱹᱜ ᱠᱟᱱᱟ᱾ ᱛᱮ ᱚᱱᱟᱛᱮ ᱵᱟᱹᱲᱤ ᱯᱨᱚᱭᱟᱥ ᱦᱩᱭᱱᱟ ᱡᱮ ᱱᱚᱣᱟ ᱨᱮᱫᱚ ᱪᱮᱫ ᱦᱟᱹᱱᱤ ᱦᱩᱭᱩᱜ, ᱪᱮᱫ ᱵᱟᱝ ᱦᱩᱭᱩᱜ᱾ ᱮᱠᱷᱚᱱ ᱡᱟᱦᱟᱸᱭᱟᱜ ᱠᱟᱹᱱᱩᱱ ᱠᱟᱱᱟ, ᱩᱱᱤ ᱜᱮ ᱵᱟᱭ ᱨᱮᱵᱮᱱ ᱠᱟᱱ ᱠᱷᱟᱱ ᱫᱚ, ᱮᱱᱠᱷᱟᱱ ᱫᱚ ᱟᱨ ᱮᱴᱟᱜ ᱦᱚᱲ ᱞᱟᱜᱟᱫ ᱫᱚ ᱟᱨ ᱪᱮᱫ ᱮᱢ ᱢᱮᱱ ᱫᱟᱲᱮᱭᱟᱜᱼᱟ? ᱚᱱᱟᱛᱮ ᱥᱚᱨᱠᱟᱨ ᱱᱚᱣᱟ ᱩᱭᱦᱟᱹᱨ ᱠᱮᱫᱟ᱾ ᱵᱟᱠᱤ ᱥᱴᱮᱴ ᱨᱮᱫᱚ ᱠᱳᱱᱳ ᱯᱨᱚᱵᱞᱮᱢ ᱵᱟᱝ ᱛᱟᱦᱮᱸ ᱠᱟᱱᱟ, ᱵᱟᱠᱷᱟᱱ ᱚᱱᱟ ᱠᱷᱟᱹᱛᱤᱨ ᱛᱮ ᱚᱠᱟ ᱥᱴᱮᱴ ᱨᱮᱦᱚᱸ ᱢᱩᱵᱷᱢᱮᱱᱴ ᱵᱟᱝ ᱮᱦᱚᱵ ᱞᱮᱱᱟ᱾ ᱢᱮᱱᱠᱷᱟᱱ ᱱᱚᱣᱟ ᱨᱮᱱᱟᱜ ᱡᱟᱦᱟᱸ ᱟᱪᱪᱷᱟᱭ, ᱚᱱᱟ ᱵᱟᱝᱠᱚ ᱧᱮᱞ ᱧᱟᱢ ᱫᱟᱲᱮᱭᱟᱫᱟ᱾ ᱟᱫᱚ ᱡᱟᱦᱟᱸᱭ ᱞᱟᱜᱟᱫ ᱱᱚᱣᱟ ᱠᱟᱹᱱᱩᱱ ᱵᱮᱱᱟᱜ ᱠᱟᱱᱟ, ᱩᱱᱤ ᱜᱮ ᱵᱟᱝ ᱫᱚᱨᱠᱟᱨᱟᱭ ᱠᱷᱟᱱ ᱫᱚ ᱚᱱᱟ ᱨᱮᱱᱟᱜ ᱤᱢᱯᱚᱨᱴᱮᱱᱥ ᱵᱟᱝ ᱛᱟᱦᱮᱱᱟ᱾ ᱚᱱᱟᱛᱮ ᱥᱚᱨᱠᱟᱨᱮ ᱤᱪᱪᱷᱟᱹ ᱠᱮᱫᱟ, ᱵᱟᱝᱜᱮ, ᱡᱟᱦᱟᱸᱭ ᱞᱟᱜᱟᱫ ᱛᱤᱧ ᱵᱮᱱᱟᱣ ᱮᱫᱟ, ᱩᱱᱤ ᱜᱮ ᱱᱚᱣᱟ ᱡᱩᱫᱤ ᱵᱟᱭ ᱤᱪᱪᱷᱟᱭᱮᱫᱟ, ᱮᱱᱠᱷᱟᱱ ᱡᱚᱵᱚᱨᱫᱚᱥᱛᱤ ᱡᱟᱦᱟᱸᱭ ᱡᱩᱫᱤᱢ ᱮᱢᱟᱭᱟ, ᱩᱱᱤ ᱚᱱᱟ ᱨᱟᱱ ᱦᱚᱸ ᱚᱱᱟ ᱫᱚ ᱵᱤᱥ ᱞᱮᱠᱟᱭ ᱵᱩᱡᱷᱟᱹᱣᱟ᱾ ᱚᱱᱟᱛᱮ ᱵᱟᱝ ᱤᱪᱪᱷᱟᱦᱟᱱ ᱦᱚᱲᱟᱜ ᱡᱟᱦᱟᱸ ᱤᱪᱪᱷᱟ ᱵᱟᱹᱱᱩᱜ ᱠᱷᱟᱱ ᱫᱚ, ᱚᱱᱟᱛᱮ ᱵᱮᱠ ᱥᱚᱨᱠᱟᱨᱮ ᱩᱭᱦᱟᱹᱨ ᱠᱮᱫᱟ, ᱵᱟᱝ, ᱵᱮᱠ ᱞᱮᱠᱷᱟᱱ ᱜᱮ ᱱᱚᱣᱟ ᱡᱚᱱᱛᱟᱱᱛᱨᱤᱠ ᱤᱭᱟᱹ ᱨᱮᱱᱟᱜ ᱵᱷᱮᱞᱤᱭᱩ ᱦᱚᱸ ᱛᱟᱦᱮᱱᱟ᱾ ᱟᱨ ᱱᱚᱣᱟ ᱫᱚ ᱢᱤᱫᱴᱤᱡ ᱰᱮᱢᱳᱠᱨᱮᱴᱤᱠ ᱯᱨᱚᱥᱮᱥ ᱠᱟᱱᱟ᱾ ᱮᱠᱟᱞ ᱜᱮ, ᱮᱠᱟᱞ᱾ ᱚᱱᱟ ᱵᱮᱠ ᱨᱩᱣᱟᱹᱲ ᱛᱮᱫᱚ ᱡᱟᱦᱟᱸᱭ ᱦᱩᱰᱤᱧ ᱟᱨ ᱥᱮᱬᱟ ᱫᱚ ᱵᱟᱝ ᱦᱩᱭᱩᱜᱼᱟ᱾ ᱮᱠᱟᱞ ᱜᱮ᱾ ᱢᱟᱨᱟᱝ ᱠᱟᱛᱷᱟ ᱠᱟᱱ ᱜᱮᱭᱟ, ᱟᱨ ᱢᱟᱨᱟᱝ ᱢᱚᱱᱛᱨᱤ ᱡᱟᱦᱟᱸ ᱦᱤᱥᱟᱹᱵ ᱛᱮ ᱞᱟᱹᱭ ᱠᱟᱜᱼᱟ, ᱚᱱᱟ ᱢᱤᱫ ᱞᱮᱠᱟᱛᱮ ᱱᱤᱛᱚᱜ ᱱᱟᱜᱟᱢ ᱟᱱᱟᱜ ᱫᱤᱱ ᱦᱚᱸ ᱛᱮᱦᱮᱧ ᱠᱟᱱᱟ, ᱱᱟᱜᱟᱢ ᱟᱱᱟᱜ ᱠᱟᱛᱷᱟ ᱠᱟᱱᱟ᱾ ᱢᱮᱱᱠᱷᱟᱱ ᱠᱤᱪᱷᱤ ᱜᱟᱱ ᱟᱹᱜᱩᱣᱟᱹᱱ ᱠᱚ ᱱᱚᱝᱠᱟ ᱦᱚᱸᱠᱚ ᱢᱮᱱ ᱟᱠᱟᱫ ᱛᱟᱦᱮᱸᱫ, "ᱫᱮᱨ ᱟᱭ ᱫᱩᱨᱩᱥᱛ ᱟᱭ", ᱠᱟᱹᱡ ᱛᱟᱞᱟᱝ ᱚᱠᱛᱚ ᱯᱚᱞᱚᱢᱮᱱ ᱨᱮᱦᱚᱸ ᱱᱤᱛᱚᱜ ᱟᱡᱟᱜ ᱠᱟᱛᱷᱟ ᱠᱚ ᱞᱟᱹᱭ ᱥᱚᱫᱚᱨ ᱟᱠᱟᱫ, ᱛᱟᱞᱢᱟ ᱥᱚᱨᱠᱟᱨ ᱟᱡ ᱯᱟᱦᱴᱟ ᱥᱮᱱ ᱠᱷᱚᱱ ᱱᱚᱣᱟᱭ ᱴᱷᱟᱹᱣᱠᱟᱹ ᱟᱠᱟᱫᱼᱟ᱾ ᱤᱧ ᱱᱤᱛᱚᱜ ᱱᱚᱣᱟ ᱨᱮᱱᱟᱜ ᱜᱮ ᱠᱟᱹᱡ ᱛᱟᱞᱟᱝ ᱜᱟᱞᱚᱪ ᱟᱨ ᱠᱟᱹᱴᱤᱡ ᱞᱟᱦᱟ ᱥᱮᱱ ᱤᱧ ᱤᱫᱤᱭᱟ᱾ ᱠᱩᱠᱞᱤ ᱡᱟᱦᱟᱸ ᱯᱩᱭᱞᱩ ᱢᱮᱱᱟᱜᱼᱟ, ᱚᱱᱟ ᱫᱚ ᱡᱚᱛᱚ ᱦᱚᱲ ᱴᱷᱮᱱ ᱚᱱᱟ ᱠᱩᱠᱞᱤ ᱜᱤᱧ ᱫᱚᱦᱚᱭᱟ᱾ ᱱᱤᱛᱚᱜ ᱥᱟᱢᱩᱭᱮᱞ ᱢᱟᱨᱰᱤ ᱜᱚᱢᱠᱮ, ᱫᱮᱨ ᱟᱭ ᱫᱩᱨᱩᱥᱛ ᱟᱭ ᱢᱮᱱᱮᱜᱼᱟ ᱠᱚ, ᱮᱱᱛᱮ ᱨᱮᱦᱚᱸ ᱱᱤᱛᱚᱜ ᱡᱟᱦᱟᱸ ᱞᱮᱠᱟ ᱦᱤᱥᱟᱹᱵ ᱛᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱩᱪᱷᱟᱹᱱ ᱠᱮᱜᱼᱟᱭ, ᱛᱤᱱᱟᱹᱜ ᱥᱟᱨᱦᱟᱣ ᱨᱮᱱᱟᱜ ᱠᱟᱱᱟ? ᱛᱮᱦᱮᱧ ᱢᱟᱲᱟᱝ ᱨᱮᱧ ᱢᱮᱱᱟ, ᱚᱠᱟᱴᱟᱜ ᱤᱱᱟᱹᱜ ᱫᱤᱱ ᱠᱷᱚᱱ ᱠᱨᱤᱥᱚᱠ ᱟᱱᱫᱳᱞᱚᱱᱮᱫ ᱠᱟᱱ ᱛᱟᱦᱮᱱᱚᱜ, ᱚᱱᱟ ᱨᱮᱱᱟᱜ ᱡᱚᱛᱚ ᱠᱷᱚᱱ ᱞᱟᱹᱴᱩ ᱚᱨᱡᱚ ᱠᱚ ᱧᱟᱢ ᱟᱠᱟᱫᱼᱟ᱾ ᱚᱱᱟ ᱥᱟᱶ ᱥᱟᱶᱛᱮ ᱛᱮᱦᱮᱧ ᱚᱠᱟᱴᱟᱜ ᱯᱨᱚᱫᱷᱟᱱ ᱢᱚᱱᱛᱨᱤ ᱟᱭᱢᱟ ᱫᱤᱱ ᱛᱟᱭᱱᱚᱢ ᱨᱮᱦᱚᱸ ᱵᱩᱡᱷᱟᱹᱣ ᱠᱮᱫᱟ ᱡᱮ ᱵᱟᱝ, ᱠᱨᱤᱥᱚᱠ ᱫᱚ ᱥᱟᱹᱨᱤ ᱜᱮ ᱥᱟᱹᱨᱤ ᱡᱟᱭᱜᱟ ᱨᱮᱠᱚ ᱛᱟᱦᱮᱸ ᱠᱟᱱᱟ᱾ ᱚᱠᱚᱭᱴᱟᱜ ᱟᱵᱚ ᱡᱚᱢᱮ ᱮᱢᱟᱵᱚᱱ ᱠᱟᱱ, ᱩᱱᱤ ᱚᱪᱚᱜ ᱠᱟᱛᱮ ᱫᱚ ᱛᱤᱥ ᱦᱚᱸ ᱠᱚᱫᱚ ᱵᱟᱝ ᱴᱷᱤᱠᱟ᱾ ᱛᱚ ᱡᱟᱠ, ᱩᱱᱤᱭᱟᱜ ᱵᱚᱦᱚᱜ ᱨᱮ ᱢᱚᱡᱽ ᱪᱤᱱᱛᱟᱹ ᱵᱷᱟᱵᱽᱱᱟ ᱦᱮᱡ ᱟᱠᱟᱱ ᱛᱟᱭᱟ, ᱚᱱᱟᱛᱮ ᱩᱱᱤ ᱥᱟᱨᱦᱟᱣ ᱤᱧ ᱪᱟᱞᱟᱭ ᱠᱟᱱᱟ᱾ ᱮᱠᱟᱞ ᱜᱮ᱾ ᱠᱟᱹᱡ ᱛᱟᱞᱟᱝ ᱚᱠᱛᱚ ᱡᱟᱹᱥᱛᱤ ᱯᱚᱞᱚᱢᱮᱱ ᱞᱮᱠᱟ ᱜᱮ, ᱱᱚᱣᱟ ᱤᱧᱟᱹᱜ ᱯᱩᱭᱞᱩ ᱠᱩᱠᱞᱤ ᱡᱟᱦᱟᱸ ᱞᱮᱠᱟ ᱛᱟᱦᱮᱸ ᱠᱟᱱᱟ, ᱢᱮᱥᱟ ᱥᱟᱶ ᱪᱮᱫ ᱞᱮᱠᱟ ᱟᱹᱭᱠᱟᱹᱜ ᱠᱟᱱᱟ? ᱚᱠᱛᱚ ᱠᱟᱹᱡ ᱛᱟᱞᱟᱝ ᱡᱟᱹᱥᱛᱤ ᱞᱟᱜᱟᱣ ᱜᱚᱫ ᱮᱱᱟ᱾ ᱛᱤᱦᱤᱧ ᱱᱚᱣᱟ ᱚᱠᱟᱴᱟᱜ ᱯᱨᱚᱫᱷᱟᱱ ᱢᱚᱱᱛᱨᱤᱭ ᱢᱮᱱᱫᱟ, ᱟᱭᱟᱜ ᱞᱮᱠᱟᱛᱮ ᱱᱚᱣᱟ ᱫᱚᱭ ᱠᱨᱤᱥᱚᱠᱮ ᱮᱢᱟᱣ ᱠᱚ ᱠᱟᱱᱟ, ᱤᱧ ᱫᱚ ᱚᱱᱟ ᱠᱟᱛᱷᱟ ᱫᱚ ᱵᱟᱹᱧ ᱢᱮᱱᱟ᱾ ᱠᱟᱨᱚᱱ ᱦᱩᱭᱩᱜ ᱠᱟᱱᱟ, 700 ᱦᱚᱲ ᱡᱤᱣᱤ ᱟᱞᱟᱭ ᱠᱟᱛᱮ, ᱢᱟᱭᱟᱝ ᱡᱚᱨᱚ ᱠᱟᱛᱮ ᱛᱤᱦᱤᱧ ᱱᱚᱣᱟ ᱫᱚᱠᱚ ᱧᱟᱢ ᱠᱟᱜᱼᱟ᱾ ᱡᱩᱫᱤ ᱚᱱᱠᱟ ᱡᱩᱫᱤ ᱥᱟᱹᱨᱤᱜᱮ ᱡᱩᱫᱤ ᱠᱨᱤᱥᱚᱠ ᱪᱮᱛᱟᱱ ᱨᱮ ᱫᱟᱭᱟ ᱥᱮ ᱫᱩᱞᱟᱹᱲ ᱛᱟᱦᱮᱱ ᱠᱷᱟᱡ, ᱛᱟᱦᱞᱮ ᱪᱮᱫᱟᱜ 700 ᱠᱷᱚᱱ ᱪᱮᱛᱟᱱ ᱦᱚᱲ ᱠᱚ ᱜᱩᱡᱩᱜᱼᱟ? ᱛᱤᱦᱤᱧ ᱢᱟ ᱠᱨᱤᱥᱚᱠ ᱢᱟ ᱱᱚᱣᱟ ᱢᱟ ᱟᱠᱚᱣᱟᱜ ᱢᱟᱭᱟᱢ ᱡᱚᱨᱚ ᱠᱟᱛᱮ ᱱᱚᱣᱟ ᱡᱟᱭᱜᱟ ᱠᱚ ᱧᱟᱢ ᱟᱠᱟᱫᱼᱟ᱾ ᱟᱨ ᱱᱚᱣᱟ ᱫᱚ ᱥᱟᱹᱨᱤ ᱜᱮ ᱡᱟᱹᱨᱩᱲᱟᱱ ᱠᱟᱱ ᱜᱮᱭᱟ᱾ ᱟᱵᱚᱣᱟᱜ ᱫᱤᱥᱚᱢ ᱢᱩᱞᱚᱛᱚ ᱵᱚᱱ ᱵᱟᱰᱟᱭᱟ ᱱᱚᱣᱟ ᱫᱚ ᱠᱨᱤᱥᱤ ᱯᱨᱚᱫᱷᱟᱱ ᱫᱮᱥ ᱠᱟᱱᱟ᱾ ᱟᱨ ᱠᱨᱤᱥᱤ ᱵᱟᱹᱲᱤᱡ ᱠᱟᱛᱮ ᱚᱠᱚᱭᱴᱟᱜ ᱡᱚᱢᱮ ᱮᱢᱟᱢ ᱠᱟᱱᱟ, ᱩᱱᱤ ᱞᱟᱜᱟ ᱜᱤᱰᱤ ᱠᱟᱛᱮ ᱠᱚᱨᱯᱳᱨᱮᱴ ᱦᱚᱵᱚᱨ ᱫᱚᱦᱚ ᱠᱟᱛᱮ ᱫᱚ ᱵᱟᱝ ᱴᱷᱤᱠᱟ᱾ ᱛᱚ ᱱᱤᱛᱚᱜ ᱢᱩᱪᱟᱹᱫ ᱨᱮᱦᱚᱸ ᱡᱟᱠ ᱥᱟᱢᱱᱮ ᱠᱤᱪᱷᱩ ᱠᱤᱪᱷᱩ ᱥᱴᱮᱴ ᱨᱮ ᱤᱞᱮᱠᱥᱚᱱ ᱢᱮᱱᱟᱜᱼᱟ, ᱡᱟᱦᱟᱸ ᱠᱚ ᱥᱴᱮᱴ ᱨᱮ ᱢᱮᱱᱟᱜ, ᱵᱤᱥᱮᱥ ᱠᱚᱨᱮ ᱚᱠᱟᱴᱟᱜ ᱠᱨᱤᱥᱤ ᱯᱨᱚᱫᱷᱟᱱ ᱥᱴᱮᱴ ᱠᱟᱱᱟ, ᱚᱱᱟ ᱠᱚᱨᱮ᱾ ᱟᱨ ᱱᱚᱣᱟ ᱡᱚᱛᱚ ᱠᱷᱚᱡ ᱧᱮᱞᱚᱜ ᱨᱮᱱᱟᱜ ᱠᱟᱛᱷᱟ ᱫᱚ ᱪᱮᱫ ᱠᱟᱱᱟ ᱡᱮ ᱥᱟᱢᱱᱮ ᱡᱮ ᱯᱟᱧᱡᱟᱵ ᱨᱮᱱᱟᱜ ᱤᱞᱮᱠᱥᱚᱱ ᱢᱮᱱᱟᱜ, ᱩᱱᱠᱩ ᱨᱮᱱ ᱜᱟᱴᱵᱟᱱᱫᱷᱚᱱ ᱠᱚ ᱛᱟᱦᱮᱸ ᱠᱟᱱᱟ, ᱚᱠᱚᱭ ᱩᱱᱠᱩ ᱥᱚᱸᱜᱮ ᱥᱚᱦᱚᱡᱳᱜᱤ ᱫᱚᱞ ᱠᱚ ᱛᱟᱦᱮᱸ ᱠᱟᱱᱟ, ᱡᱮᱢᱚᱱ ᱥᱤᱨᱳᱢᱚᱱᱤ ᱟᱠᱟᱞᱤ ᱫᱚᱞ, ᱩᱱᱠᱩ ᱢᱟ ᱱᱚᱣᱟ ᱟᱭᱤᱱ ᱩᱱᱠᱩᱣᱟᱜ ᱟᱨᱠᱤ ᱡᱳᱴ ᱠᱷᱚᱡ ᱠᱚ ᱩᱰᱩᱠ ᱞᱮᱱᱟ᱾ ᱟᱪᱪᱷᱟ, ᱱᱤᱛᱚᱜ ᱥᱟᱢᱟᱝ ᱥᱮᱫ ᱧᱮᱞᱚᱜᱼᱟ ᱟᱨᱦᱚᱸ ᱠᱚ ᱡᱳᱴ ᱫᱚᱦᱲᱟᱜ ᱠᱟᱱᱟ ᱥᱮ ᱪᱮᱫ? ᱛᱟᱦᱞᱮ ᱛᱤᱦᱤᱧ ᱫᱚ ᱠᱨᱤᱥᱚᱠ ᱠᱚᱫᱚ ᱥᱟᱹᱨᱤ ᱜᱮ ᱱᱚᱣᱟ ᱠᱷᱟᱹᱞᱤ ᱵᱟᱨᱭᱟ ᱯᱮᱭᱟ ᱥᱴᱮᱴ ᱫᱚ ᱵᱟᱝ, ᱜᱚᱴᱟ ᱵᱷᱟᱨᱚᱛ ᱨᱮᱱ ᱠᱨᱤᱥᱚᱠ ᱠᱚᱣᱟᱜ ᱢᱟᱱᱮ ᱥᱟᱹᱫᱷᱤᱱ ᱫᱤᱱ ᱠᱟᱱᱟ᱾ ᱡᱮᱢᱚᱱ 1947 ᱥᱟᱞ ᱨᱮ ᱪᱮᱫ ᱞᱮᱠᱟ ᱫᱤᱥᱚᱢ ᱥᱟᱹᱫᱷᱤᱱ ᱞᱮᱱᱟ, ᱚᱱᱠᱟ ᱥᱮ ᱯᱷᱩᱨᱜᱟᱹᱞ ᱞᱮᱱᱟ, ᱚᱱᱠᱟ ᱜᱮ ᱤᱧᱤᱧ ᱵᱩᱡᱷᱟᱹᱣᱟ ᱡᱮ ᱠᱨᱤᱥᱚᱠ ᱠᱚ ᱚᱠᱟᱴᱟᱜ ᱥᱤᱠᱲᱤ ᱛᱮᱠᱚ ᱛᱚᱞ ᱞᱮᱫ ᱠᱚ, ᱚᱱᱟ ᱥᱤᱠᱲᱤ ᱵᱟᱵᱮᱨ ᱛᱮᱦᱮᱧ ᱞᱟᱲᱟᱜ ᱠᱟᱱᱟ᱾ ᱚᱱᱟ ᱛᱮᱜᱮ ᱥᱟᱹᱨᱤ ᱜᱮ ᱠᱨᱤᱥᱚᱠ ᱠᱚᱣᱟᱜ ᱡᱤᱛᱠᱟᱹᱨ ᱨᱮᱱᱟᱜ ᱫᱤᱱ ᱠᱟᱱ ᱜᱮᱭᱟ᱾ ᱮᱠᱟᱞ ᱜᱮ, ᱮᱠᱟᱞ ᱜᱮ ᱜᱚᱢᱠᱮ᱾ ᱟᱨ ᱰᱮᱢᱠᱟ ᱥᱚᱭ ᱜᱚᱢᱠᱮ ᱦᱚᱸ ᱡᱚᱯᱲᱟᱣ ᱠᱟᱛᱮ ᱢᱮᱱᱟᱭᱟ, ᱩᱱᱤ ᱴᱷᱮᱱ ᱠᱷᱚᱱ ᱦᱚᱸ, ᱟᱨ ᱢᱮᱱᱮ ᱩᱱᱤ ᱢᱤᱫ ᱜᱷᱟᱹᱲᱤᱡ ᱛᱟᱭᱚᱢ ᱡᱚᱯᱲᱟᱜᱼᱟ, ᱟᱨ ᱩᱱᱤ ᱴᱷᱮᱱ ᱠᱷᱚᱱ ᱦᱚᱸ ᱛᱮᱞᱟ ᱱᱟᱦᱟᱜ ᱤᱫᱤᱭᱟᱹᱧ᱾ ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱨᱚᱢᱮᱥ ᱦᱟᱸᱥᱫᱟ ᱜᱚᱢᱠᱮ, ᱟᱨ ᱢᱤᱫᱴᱟᱝ ᱠᱩᱠᱞᱤ ᱦᱚᱸ ᱱᱚᱣᱟ ᱛᱟᱦᱮᱱ ᱠᱟᱱᱟ, ᱢᱟᱭᱟᱵᱚᱛᱤ ᱯᱟᱥᱴᱟ ᱥᱮᱱ ᱠᱷᱚᱱ ᱞᱟᱹᱭ ᱠᱟᱱ ᱛᱟᱦᱮᱱ ᱵᱤᱮᱥᱯᱤ ᱨᱤᱱᱤᱡ ᱢᱟᱨᱟᱝ ᱟᱹᱜᱩᱣᱟᱹᱱ ᱠᱟᱱᱟᱭ, ᱟᱨ ᱚᱱᱟ ᱦᱚᱛᱮᱡ ᱛᱮ ᱢᱮᱱ ᱥᱚᱫᱚᱨ ᱞᱮᱫ ᱛᱟᱦᱮᱱ ᱩᱱᱤ ᱡᱟᱦᱟᱸᱭ ᱠᱚᱠᱚ ᱪᱟᱹᱥᱤ ᱠᱚ ᱟᱠᱚᱣᱟᱜ ᱚᱸᱰᱮ ᱡᱤᱣᱤ ᱪᱟᱞᱟᱣ ᱠᱟᱱᱟ, ᱡᱤᱭᱟᱹᱛ ᱟᱠᱟᱱᱟ ᱠᱚ, ᱩᱱᱠᱩ ᱠᱚᱦᱚᱸ, ᱩᱱᱠᱩ ᱠᱚ ᱞᱟᱹᱜᱤᱫ ᱦᱚᱸ ᱥᱚᱨᱠᱟᱨᱮ ᱩᱭᱦᱟᱹᱨ ᱢᱟ, ᱩᱱᱠᱩ ᱠᱚᱦᱚᱸ ᱠᱟᱹᱣᱰᱤ ᱜᱚᱲᱚᱭ ᱮᱢᱟ ᱠᱚ ᱢᱟ᱾ ᱨᱚᱢᱮᱥ ᱦᱟᱸᱥᱫᱟ ᱜᱚᱢᱠᱮ᱾ Hello, hello. ᱦᱚᱸ, ᱨᱚᱢᱮᱥ ᱦᱟᱸᱥᱫᱟ ᱜᱚᱢᱠᱮ᱾ ᱪᱮᱫ ᱵᱤᱱ ᱢᱮᱱ ᱠᱮᱫᱟ? ᱢᱮᱱᱮᱜ ᱟᱹᱧ, ᱡᱟᱦᱟᱸ ᱞᱮᱠᱟ ᱦᱤᱥᱟᱹᱵ ᱛᱮ ᱪᱮᱫ ᱥᱟᱣᱟᱞ ᱛᱟᱵᱤᱱ? ᱢᱟᱭᱟᱵᱚᱛᱤ ᱦᱚᱸ ᱠᱤᱪᱷᱩ ᱜᱷᱟᱹᱲᱤᱡ ᱞᱟᱦᱟ ᱨᱮ ᱢᱮᱱ ᱞᱮᱫ ᱛᱟᱦᱮᱱᱮ, ᱵᱤᱮᱥᱯᱤ ᱨᱤᱱᱤᱡ ᱟᱹᱜᱩᱣᱟᱹᱱ ᱢᱟᱭᱟᱵᱚᱛᱤ ᱢᱮᱱ ᱞᱮᱫ ᱛᱟᱦᱮᱱᱮ, ᱡᱟᱦᱟᱸᱭ ᱪᱟᱹᱥᱤ ᱠᱚᱣᱟᱜ ᱚᱸᱰᱮ ᱟᱱᱫᱳᱞᱚᱱ ᱚᱠᱛᱚ ᱨᱮ, ᱦᱩᱞᱥᱟᱹᱭ ᱚᱠᱛᱚ ᱨᱮ ᱟᱠᱚᱣᱟᱜ ᱡᱤᱣᱤ ᱪᱟᱞᱟᱣ ᱟᱠᱟᱱᱟ, ᱩᱱᱠᱩ ᱠᱚᱦᱚᱸ ᱥᱚᱨᱠᱟᱨ ᱠᱟᱹᱣᱰᱤ ᱜᱚᱲᱚᱭ ᱮᱢᱟ ᱠᱚ ᱢᱟ ᱟᱨ ᱮᱢᱮᱥᱯᱤ ᱞᱟᱹᱜᱤᱫ ᱛᱮᱦᱚᱸ ᱟᱭᱤᱱᱮ ᱟᱹᱜᱩᱭ ᱢᱟ᱾ ᱱᱚᱣᱟ ᱠᱟᱛᱷᱟᱭ ᱞᱟᱹᱭ ᱥᱚᱫᱚᱨ ᱞᱮᱫ ᱛᱟᱦᱮᱱ᱾ ᱥᱚᱨᱠᱟᱨᱮ ᱵᱤᱪᱟᱹᱨᱟ ᱚᱱᱟ ᱡᱟᱦᱟᱸ ᱞᱮᱠᱟᱛᱮ ᱱᱚᱣᱟ ᱠᱟᱹᱱᱩᱱ ᱞᱮᱠᱟ, ᱠᱟᱹᱱᱩᱱ ᱨᱮᱱᱟᱜ ᱵᱤᱪᱟᱹᱨ ᱠᱮᱫᱟ ᱥᱚᱨᱠᱟᱨ, ᱚᱱᱟ ᱨᱮᱦᱚᱸ ᱡᱟᱦᱟᱱᱟᱜ ᱵᱟᱝ ᱡᱟᱦᱟᱱᱟᱜ ᱵᱤᱪᱟᱹᱨᱟ᱾ ᱦᱤᱡᱩᱜ ᱠᱟᱱ ᱫᱤᱱ ᱨᱮᱵᱚᱱ ᱧᱮᱞᱟ ᱱᱚᱣᱟ ᱪᱮᱫ ᱦᱩᱭ ᱫᱟᱲᱮᱭᱟᱜᱼᱟ᱾ ᱱᱚᱣᱟ ᱥᱚᱨᱠᱟᱨᱟᱜ ᱤᱭᱟᱹ ᱨᱮ ᱢᱮᱱᱟᱜᱼᱟ, ᱢᱮᱱ ᱟᱠᱟᱫ ᱨᱟᱡᱽᱱᱤᱛᱤᱠ ᱨᱩᱯ ᱛᱮ ᱟᱭᱢᱟ ᱠᱟᱛᱷᱟᱭ ᱫᱚᱦᱚ ᱟᱠᱟᱫᱟ, ᱟᱹᱰᱤ ᱦᱚᱲ ᱦᱚᱸᱠᱚ ᱫᱚᱦᱚ ᱟᱠᱟᱫᱟ᱾ ᱟᱨ ᱯᱟᱹᱦᱤᱞ ᱠᱷᱚᱱ ᱱᱚᱣᱟ ᱢᱟᱢᱞᱟ ᱦᱤᱡᱩᱜ ᱠᱟᱱ ᱜᱮ ᱛᱟᱦᱮᱸᱫ᱾ ᱥᱚᱨᱠᱟᱨ ᱚᱱᱟ ᱦᱤᱥᱟᱹᱵᱮ ᱧᱮᱞᱟ, ᱟᱡᱟᱜ ᱡᱟᱦᱟᱱᱟᱜ ᱵᱟᱝ ᱡᱟᱦᱟᱱᱟᱜ ᱵᱤᱪᱟᱹᱨ ᱢᱟ ᱦᱩᱭᱩᱜ ᱜᱮᱭᱟ᱾ ᱟᱨ ᱱᱚᱣᱟ ᱰᱮᱢᱳᱠᱨᱮᱥᱤ ᱠᱟᱱᱴᱨᱤ ᱨᱮᱫᱚ ᱱᱚᱣᱟ ᱜᱮ ᱢᱤᱫᱴᱤᱡ ᱠᱷᱩᱵᱥᱩᱨᱛᱤ ᱠᱟᱱᱟ, ᱡᱮ ᱱᱚᱣᱟ ᱫᱤᱥᱚᱢ ᱨᱮᱱ ᱦᱚᱲ ᱡᱟᱦᱟᱸ ᱠᱚ ᱞᱟᱹᱭᱟ, ᱚᱱᱟ ᱛᱮᱜᱮ ᱚᱱᱟ᱾ ᱟᱨ ᱱᱚᱣᱟ ᱥᱟᱨᱦᱟᱣᱤᱧ ᱯᱨᱚᱫᱷᱟᱱ ᱢᱚᱱᱛᱨᱤ, ᱡᱮ ᱫᱤᱥᱚᱢ ᱨᱮᱱ ᱦᱚᱲᱟᱜ ᱱᱚᱣᱟ ᱢᱟᱹᱱ ᱮ ᱫᱚᱦᱚ ᱠᱮᱫᱟ, ᱰᱮᱢᱳᱠᱨᱮᱥᱤ ᱵᱷᱮᱞᱤᱭᱩᱭ ᱫᱚᱦᱚ ᱠᱮᱫᱟ᱾ ᱟᱨ ᱱᱚᱣᱟ ᱜᱮ ᱟᱵᱚ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮᱱᱟᱜ ᱢᱤᱫᱴᱤᱡ ᱠᱷᱩᱵᱥᱩᱨᱛᱤ ᱠᱟᱱᱟ, ᱡᱮ ᱡᱚᱱᱛᱟ ᱡᱟᱦᱟᱸ ᱠᱚ ᱢᱮᱱᱟ, ᱚᱱᱟ ᱯᱟᱵᱽᱞᱤᱠ ᱞᱮᱠᱟᱛᱮ ᱦᱩᱭᱩᱜᱼᱟ᱾ ᱟᱨ ᱵᱷᱟᱨᱚᱛᱤᱭᱚ ᱡᱚᱱᱚᱛᱟ ᱯᱟᱨᱴᱤ ᱫᱚ ᱠᱚᱝᱜᱨᱮᱥ ᱞᱮᱠᱟ ᱫᱚ ᱵᱟᱝ ᱠᱟᱱᱟᱭ, ᱡᱮ ᱤᱢᱟᱨᱡᱮᱱᱥᱤ ᱵᱟᱭ ᱫᱟᱲᱮᱭᱟᱜ ᱠᱷᱟᱱ ᱡᱟᱦᱟᱱᱟᱜ ᱤᱢᱟᱨᱡᱮᱱᱥᱤ ᱞᱟᱜᱟᱣ ᱠᱟᱛᱮ ᱱᱟᱭ ᱠᱟᱹᱱᱩᱱ ᱦᱚᱪᱚᱭᱟ᱾ ᱚᱱᱟ ᱥᱳᱪ ᱫᱚ ᱵᱷᱟᱡᱽᱯᱟ ᱦᱟᱜ ᱫᱚ ᱵᱟᱹᱱᱩᱜᱼᱟ᱾ ᱟᱹᱵᱤᱱ ᱧᱮᱞ ᱵᱤᱱ, ᱡᱟᱦᱟᱸ ᱡᱟᱭᱜᱟ ᱢᱟᱢᱞᱟ ᱨᱟᱠᱟᱵ ᱟᱠᱟᱱᱟ ᱫᱤᱥᱚᱢ ᱨᱮ, ᱯᱟᱵᱽᱞᱤᱠᱟᱜ, ᱪᱮ ᱨᱟᱢ ᱢᱚᱱᱫᱤᱨ ᱢᱟᱢᱞᱟ ᱦᱳ, ᱫᱷᱟᱨᱟ 370 ᱦᱳ, ᱡᱟᱦᱟᱱᱟᱜ ᱜᱮ ᱚᱱᱠᱟᱱ ᱢᱟᱢᱞᱟ ᱡᱟᱦᱟᱸ ᱯᱟᱵᱽᱞᱤᱠ ᱠᱚ ᱢᱮᱱ ᱟᱠᱟᱫ, ᱡᱷᱟᱲᱠᱷᱚᱸᱰᱟᱜ ᱢᱟᱢᱞᱟ ᱜᱮ, ᱫᱤᱥᱚᱢ ᱨᱟᱡᱽ ᱟᱞᱟᱜᱽ ᱨᱮᱱᱟᱜ ᱢᱟᱢᱞᱟ, ᱱᱚᱰᱮ ᱦᱚᱲ ᱠᱚ ᱢᱮᱱ ᱞᱮᱫᱟ ᱩᱱ ᱡᱚᱦᱚᱜ ᱟᱞᱮ ᱡᱷᱟᱲᱠᱷᱚᱸᱰ ᱫᱚᱨᱠᱟᱨ, ᱚᱱᱟ ᱥᱚᱢᱢᱟᱱ ᱮ ᱮᱢ ᱠᱮᱫᱟ, ᱡᱷᱟᱲᱠᱷᱚᱸᱰ ᱮᱢ ᱠᱮᱫᱟ᱾ ᱚᱱᱠᱟ ᱵᱷᱟᱡᱽᱯᱟ ᱫᱚ, ᱵᱷᱟᱨᱚᱛᱤᱭᱚ ᱡᱚᱱᱚᱛᱟ ᱯᱟᱨᱴᱤ ᱫᱚ ᱦᱟᱢᱮᱥᱟ ᱜᱮ ᱯᱨᱳ ᱯᱟᱵᱽᱞᱤᱠ, ᱯᱟᱵᱽᱞᱤᱠ ᱡᱟᱦᱟᱸ ᱠᱚ ᱢᱮᱱᱟ ᱚᱱᱟ ᱜᱮ ᱥᱟᱛᱛᱟ ᱫᱚ ᱦᱩᱭᱩᱜᱼᱟ᱾ ᱟᱨ ᱥᱟᱥᱚᱠᱤᱭᱟᱹ ᱫᱚ ᱚᱱᱠᱟ ᱦᱚᱸ ᱚᱱᱠᱟ ᱜᱮ ᱵᱤᱪᱟᱹᱨ ᱫᱚ ᱛᱟᱦᱮᱸ ᱫᱚᱨᱠᱟᱨ᱾ ᱪᱮᱠᱟᱛᱮ ᱡᱚᱱᱛᱟ ᱞᱟᱜᱟᱫ ᱜᱮ ᱟᱹᱠᱷᱤᱨ ᱱᱚᱣᱟ ᱥᱟᱛᱛᱟ ᱢᱟ ᱛᱚ᱾ ᱥᱟᱛᱛᱟ ᱢᱟ ᱟᱹᱠᱷᱤᱨ ᱡᱚᱱᱛᱟ ᱞᱟᱜᱟᱫ ᱜᱮ ᱠᱟᱱᱟ᱾ ᱚᱱᱟ ᱞᱟᱜᱟᱫ ᱛᱮ ᱡᱟᱦᱟᱸ ᱯᱟᱵᱽᱞᱤᱠ ᱠᱚ ᱢᱮᱱᱟ ᱚᱱᱟ ᱞᱮᱠᱟᱛᱮ ᱥᱚᱨᱠᱟᱨ ᱦᱚᱸ ᱪᱟᱞᱟᱜ ᱛᱟᱲᱟᱢ ᱫᱚᱨᱠᱟᱨ᱾ ᱢᱮᱱᱠᱷᱟᱱ ᱠᱤᱪᱷᱩ ᱫᱤᱱ ᱞᱟᱦᱟᱨᱮ ᱡᱟᱦᱟᱸᱭ ᱪᱟᱹᱥᱤ ᱠᱚ ᱛᱟᱦᱮᱸ ᱠᱟᱱᱟ, ᱩᱱᱠᱩ ᱠᱚᱜᱮ ᱠᱷᱟᱞᱤᱥᱛᱟᱱᱤ ᱦᱚᱸ ᱢᱮᱛᱟ ᱠᱚ ᱠᱟᱱ ᱛᱟᱦᱮᱸᱱ ᱜᱚᱢᱠᱮ᱾ ᱱᱚᱜᱼᱚᱭ ᱱᱚᱝᱠᱟᱱᱟᱜ ᱩᱱᱠᱩ ᱪᱮᱛᱟᱱ ᱨᱮ ᱟᱭᱢᱟ ᱞᱮᱠᱟᱱᱟᱜ ᱛᱤᱱᱟᱹᱜ ᱵᱟᱝ ᱛᱤᱱᱟᱹᱜ ᱟᱠᱚ ᱪᱮᱛᱟᱱ ᱨᱮ ᱟᱨᱳᱯ ᱞᱟᱜᱟᱣ ᱠᱟᱱᱟ᱾ ᱱᱚᱣᱟ ᱦᱚᱸᱛᱚ ᱦᱩᱭ ᱞᱮᱱ ᱛᱟᱦᱮᱸᱱ᱾ ᱵᱟᱝ, ᱢᱤᱫᱴᱤᱡ ᱠᱟᱛᱷᱟ ᱱᱚᱣᱟ ᱦᱚᱸ ᱠᱟᱱᱟ, ᱱᱚᱣᱟ ᱢᱤᱫᱴᱤᱡ ᱠᱟᱛᱷᱟ ᱱᱚᱣᱟ ᱦᱚᱸ ᱧᱮᱞ ᱫᱚᱨᱠᱟᱨ, ᱱᱚᱣᱟ ᱦᱚᱸ ᱥᱚᱢᱤᱠᱷᱟ ᱫᱚᱨᱠᱟᱨ᱾ ᱟᱹᱠᱷᱤᱨ ᱯᱟᱧᱡᱟᱵᱽ, ᱤᱭᱩᱯᱤ ᱨᱤᱱ ᱠᱤᱥᱟᱱ ᱜᱮ ᱪᱮᱫᱟᱜ ᱠᱚ ᱟᱱᱫᱳᱞᱚᱱ ᱠᱮᱭᱟ? ᱵᱷᱟᱨᱚᱛ ᱨᱤᱱ ᱠᱤᱥᱟᱱ ᱢᱟ ᱵᱟᱝ ᱠᱚ ᱚᱰᱚᱠ ᱫᱚ ᱦᱳ᱾ ᱟᱫᱚ ᱯᱟᱧᱡᱟᱵᱽ ᱟᱨ ᱤᱭᱩᱯᱤ ᱢᱟ ᱵᱷᱟᱨᱚᱛ ᱨᱮᱜᱮ ᱢᱮᱱᱟᱜ ᱫᱚ᱾ ᱱᱟ ᱩᱲᱤᱥᱥᱟ, ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ᱾ ᱦᱚᱸ, ᱜᱚᱢᱠᱮ᱾ ᱢᱮᱠᱥᱤᱢᱟᱢ ᱢᱮᱡᱚᱨᱤᱴᱤ ᱥᱴᱮᱴ ᱫᱚ ᱱᱚᱣᱟ ᱨᱮ ᱯᱟᱨᱴᱤᱥᱤᱯᱮᱥᱚᱱ ᱵᱟᱝ ᱛᱟᱦᱮᱸ ᱠᱟᱱᱟ᱾ ᱛᱚ ᱠᱟᱹᱱᱩᱱ ᱨᱮ ᱡᱟᱹᱨᱩᱲ ᱡᱟᱦᱟᱱᱟᱜ ᱠᱷᱩᱵᱤ ᱦᱚᱸ ᱛᱟᱦᱮᱸ ᱠᱟᱱᱟ᱾ ᱢᱮᱱᱠᱷᱟᱱ ᱯᱨᱚᱫᱷᱟᱱ ᱢᱚᱱᱛᱨᱤ ᱥᱟᱨᱦᱟᱣᱮᱭᱟ ᱡᱮ ᱢᱤᱫᱴᱤᱝ ᱵᱟᱨᱭᱟ ᱥᱴᱮᱴ ᱨᱤᱱ ᱠᱤᱥᱟᱱ ᱠᱚ ᱟᱱᱫᱳᱞᱚᱱ ᱛᱮᱜᱮ ᱩᱱᱠᱩᱣᱟᱜ ᱥᱚᱢᱢᱟᱱᱮ ᱫᱚᱦᱚ ᱠᱮᱫᱟ᱾ ᱟᱨ ᱢᱟᱱᱮ ᱡᱟᱦᱟᱸᱭ ᱞᱟᱜᱟᱫ ᱤᱧ ᱠᱚᱨᱟᱣ ᱩᱱᱠᱩᱣᱟᱜ ᱜᱮ ᱤᱭᱟᱹ ᱵᱟᱹᱱᱩᱜᱼᱟ, ᱮᱱᱠᱷᱟᱱ ᱫᱚ ᱪᱮᱫᱟᱜ ᱤᱧ ᱠᱚᱨᱟᱣᱟ? ᱚᱱᱟ ᱞᱟᱜᱟᱫ ᱛᱮ ᱚᱱᱟ ᱥᱚᱢᱢᱟᱱ ᱫᱚᱦᱚ ᱠᱮᱫᱟᱭ, ᱚᱱᱟ ᱞᱟᱜᱟᱫ ᱛᱮ ᱵᱮᱠ ᱦᱩᱭᱱᱟ ᱟᱨ ᱤᱭᱟᱹ ᱦᱩᱭᱱᱟ᱾ ᱵᱟᱠᱷᱟᱱ ᱱᱚᱣᱟ ᱠᱟᱹᱱᱩᱱ ᱨᱮ ᱡᱟᱦᱟᱱᱟᱜ ᱠᱷᱟᱢᱤ ᱛᱟᱦᱮᱸ ᱠᱚᱜ ᱠᱷᱟᱱ ᱫᱚ ᱜᱚᱴᱟ ᱫᱤᱥᱚᱢ ᱨᱮᱱ, ᱵᱷᱟᱨᱚᱛ ᱫᱤᱥᱚᱢ ᱨᱮᱱ ᱢᱤᱫᱴᱤᱡ ᱥᱴᱮᱴ ᱨᱮ ᱚᱱᱟ ᱵᱟᱣᱟᱞ ᱨᱟᱠᱟᱵ ᱠᱚᱜᱼᱟ, ᱡᱟᱦᱟᱸ ᱫᱚ ᱵᱟᱝ ᱦᱩᱭ ᱞᱮᱱᱟ, ᱵᱟᱵᱚᱱ ᱧᱮᱞ ᱫᱟᱲᱮ ᱞᱮᱫᱟ᱾ ᱠᱷᱟᱹᱞᱤ ᱤᱭᱩᱯᱤ ᱨᱮᱱ ᱟᱨ ᱤᱭᱩᱯᱤ ᱦᱚᱸ ᱱᱚᱨᱛᱷ ᱤᱭᱩᱯᱤ ᱟᱨ ᱯᱟᱧᱡᱟᱵᱽ ᱨᱮᱱ, ᱦᱚᱨᱤᱭᱟᱱᱟ ᱨᱮᱱ ᱠᱤᱥᱟᱱ ᱠᱚ ᱥᱟᱢᱤᱞ ᱞᱮᱱᱟ᱾ ᱱᱚᱣᱟ ᱦᱚᱸ ᱢᱤᱫᱴᱤᱡ ᱥᱚᱢᱤᱠᱷᱟ ᱫᱚᱨᱠᱟᱨᱚᱜ ᱠᱟᱱᱟ᱾ ᱟᱹᱠᱷᱤᱨ ᱪᱮᱫᱟᱜ ᱵᱟᱝᱜᱟᱞ ᱨᱮᱱ ᱠᱤᱥᱟᱱ, ᱵᱤᱦᱟᱨ ᱨᱮᱱ ᱠᱤᱥᱟᱱ, ᱩᱲᱤᱥᱥᱟ ᱨᱮᱱ ᱠᱤᱥᱟᱱ, ᱠᱮᱨᱟᱞ, ᱠᱚᱨᱱᱟᱴᱚᱠ ᱨᱮᱱ ᱠᱤᱥᱟᱱ ᱵᱟᱠᱚ ᱢᱮᱥᱟ ᱞᱮᱱᱟ? ᱱᱚᱣᱟ ᱦᱚᱸ ᱢᱤᱫᱴᱤᱡ ᱨᱤᱥᱟᱨᱪ ᱨᱮᱱᱟᱜ ᱵᱤᱥᱚᱭ ᱫᱚᱨᱠᱟᱨᱚᱜ ᱠᱟᱱᱟ᱾ ᱮᱠᱟᱞ, ᱮᱠᱟᱞ᱾ ᱠᱟᱹᱡ ᱛᱟᱞᱟᱝ ᱚᱱᱟ ᱞᱟᱦᱟᱨᱮ ᱢᱤᱫᱴᱟᱝ ᱴᱩᱭᱤᱴ ᱦᱚᱸᱵᱚᱱ ᱧᱮᱞᱟ, ᱨᱟᱠᱮᱥ ᱴᱤᱠᱟᱭᱛᱟᱜ ᱡᱟᱦᱟᱸ ᱞᱮᱠᱟ ᱨᱤᱭᱟᱠᱥᱚᱱ ᱢᱮᱱᱟᱜᱼᱟ, ᱵᱟᱱᱟ ᱦᱚᱲ ᱡᱚᱯᱲᱟᱣ ᱠᱟᱛᱮᱱ ᱜᱮ ᱛᱟᱦᱮᱱᱟ᱾ ᱟᱹᱵᱤᱱ ᱴᱷᱮᱱ ᱚᱱᱟ ᱴᱩᱭᱤᱴ ᱡᱟᱦᱟᱸ ᱞᱮᱠᱟ ᱚᱞ ᱟᱠᱟᱫ, ᱚᱱᱟ ᱵᱟᱵᱚᱫ ᱛᱮ ᱱᱟᱦᱟᱜ ᱞᱟᱹᱭ ᱥᱚᱫᱚᱨᱟ ᱱᱟᱦᱟᱜ ᱤᱧ᱾ ᱚᱱᱟ ᱵᱚᱱ ᱧᱮᱞᱟ, ᱤᱱᱟᱹ ᱛᱟᱭᱚᱢ ᱛᱮ ᱱᱚᱣᱟ ᱪᱟᱨᱪᱟ ᱛᱚᱸᱜᱮ ᱛᱟᱦᱮᱱᱟ᱾ ᱡᱟᱦᱟᱸ ᱞᱮᱠᱟ ᱦᱤᱥᱟᱹᱵ ᱛᱮ ᱨᱚᱢᱮᱥ ᱦᱟᱸᱥᱫᱟ ᱜᱚᱢᱠᱮ ᱢᱮᱱ ᱠᱮᱜᱼᱟ, ᱱᱚᱣᱟ ᱢᱤᱫᱴᱟᱝ ᱢᱟᱨᱟᱝ ᱠᱟᱛᱷᱟ ᱠᱟᱱ ᱜᱮᱭᱟ᱾ ᱢᱟᱨᱟᱝ ᱢᱚᱱᱛᱨᱤ ᱱᱚᱣᱟ ᱤᱫᱤ ᱠᱟᱛᱮ ᱵᱤᱪᱟᱹᱨ ᱠᱮᱜᱼᱟ᱾ ᱨᱟᱠᱮᱥ ᱴᱤᱠᱟᱭᱛ ᱱᱚᱣᱟ ᱵᱷᱤᱛᱤᱨ ᱨᱮ ᱴᱩᱭᱤᱴ ᱟᱠᱟᱫ, ᱡᱟᱦᱟᱸᱭ ᱫᱚ ᱥᱚᱝᱭᱩᱠᱛ ᱠᱤᱥᱟᱱ ᱢᱳᱨᱪᱟ ᱨᱤᱱᱤᱡ ᱠᱟᱱᱟᱭ᱾ ᱟᱱᱫᱳᱞᱚᱱ ᱫᱚ ᱛᱚᱛᱠᱟᱞ, ᱱᱤᱛᱚᱜ ᱜᱮ आंदोलन तत्काल वापस नहीं होगा, हम उस दिन तक का इंतजार करेंगे जब कृषि कानूनों को संसद में रद्द किया जाएगा। सरकार एमएसपी के साथ-साथ किसानों के दूसरे मुद्दों पर भी बातचीत करें। ᱛᱚᱛᱠᱟᱞ ᱫᱚ ᱱᱟᱦᱟᱜ ᱣᱟᱯᱟᱥ ᱵᱟᱝ ᱦᱩᱭᱩᱜᱼᱟ᱾ ᱟᱨ ᱡᱟᱦᱟᱸ ᱞᱮᱠᱟ ᱦᱤᱥᱟᱹᱵ ᱛᱮ ᱱᱚᱣᱟ ᱨᱚᱢᱮᱥ ᱦᱟᱸᱥᱫᱟ ᱜᱚᱢᱠᱮ ᱞᱟᱹᱭᱮᱫ ᱛᱟᱦᱮᱱ, ᱥᱟᱢᱩଏᱞ ᱢᱟᱨᱰᱤ ᱜᱚᱢᱠᱮ, ᱟᱹᱵᱤᱱ ᱴᱷᱮᱱ ᱠᱷᱚᱱ ᱱᱚᱣᱟ ᱨᱮᱱᱟᱜ ᱛᱮᱞᱟ ᱠᱟᱹᱡ ᱤᱧ ᱠᱷᱚᱡᱚᱜᱼᱟ᱾ ᱠᱤᱪᱷᱤ ᱜᱟᱱ ᱯᱚᱱᱚᱛ ᱨᱤᱱ ᱜᱮ ᱪᱟᱞᱟᱣ ᱞᱮᱱ ᱛᱟᱦᱮᱱ ᱠᱚ ᱪᱟᱹᱥᱤ ᱠᱚ, ᱢᱮᱱᱠᱷᱟᱱ ᱟᱢ ᱳᱭᱮᱥᱴ ᱵᱮᱝᱜᱚᱞ ᱨᱤᱱᱤᱡ ᱠᱟᱛᱮ ᱳᱭᱮᱥᱴ ᱵᱮᱝᱜᱚᱞ ᱨᱤᱱ ᱪᱟᱹᱥᱤ ᱠᱚ ᱵᱟᱠᱚ ᱪᱟᱞᱟᱣ ᱞᱮᱱ ᱛᱟᱦᱮᱱ, ᱟᱠᱚ ᱥᱚᱯᱚᱦᱚᱫ ᱵᱟᱠᱚ ᱮᱢ ᱞᱮᱫ ᱛᱟᱦᱮᱱ᱾ ᱢᱮᱱᱠᱷᱟᱱ ᱚᱱᱟ ᱫᱚ ᱠᱤᱪᱷᱤ ᱜᱟᱱ ᱴᱚᱴᱷᱟ ᱨᱤᱱ ᱪᱟᱹᱥᱤ ᱠᱚᱣᱟᱜ ᱜᱮ ᱮᱴᱠᱮᱴᱚᱬᱮ ᱠᱟᱱ ᱛᱟᱦᱮᱱ᱾ ᱪᱮᱫ ᱥᱟᱢᱩଏᱞ ᱜᱚᱢᱠᱮ ᱱᱚᱝᱠᱟ ᱠᱟᱱ ᱛᱟᱦᱮᱱ ᱠᱟᱛᱷᱟ? ᱮᱠᱵᱟᱨᱮ ᱱᱚᱣᱟ ᱫᱚ ᱮᱲᱮ ᱠᱟᱛᱷᱟ ᱠᱟᱱ ᱜᱮᱭᱟ᱾ ᱠᱟᱨᱚᱱ ᱦᱩᱭᱩᱜ ᱠᱟᱱᱟ, ᱫᱤᱞᱞᱤ ᱨᱮ ᱪᱟᱞᱟᱣ ᱞᱮᱱ ᱠᱷᱟᱡ ᱟᱱᱫᱳᱞᱚᱱ ᱫᱚ ᱵᱟᱝ ᱦᱩᱭᱩᱜᱼᱟ᱾ ᱡᱚᱛᱚ ᱰᱤᱯᱷᱟᱨᱮᱱᱴ ᱰᱤᱯᱷᱟᱨᱮᱱᱴ ᱠᱚ ᱱᱤᱡᱮ ᱜᱚᱢᱠᱮ᱾ ᱡᱮᱢᱚᱱ ᱦᱩᱭᱩᱜ ᱠᱟᱱᱟ, ᱳᱭᱮᱥᱴ ᱵᱮᱝᱜᱚᱞ ᱨᱮᱱᱟᱜ ᱯᱨᱚᱛᱤᱴᱤ ᱰᱤᱥᱴᱨᱤᱠᱴ, ᱯᱨᱚᱛᱤᱴᱤ ᱵᱞᱚᱠ, ᱯᱨᱚᱛᱤᱴᱤ ᱚᱧᱪᱚᱞ ᱨᱮ ᱱᱚᱣᱟ ᱨᱮᱱᱟᱜ ᱵᱤᱨᱳᱫᱷᱤᱛᱟ ᱦᱩᱭ ᱟᱠᱟᱱᱟ᱾ ᱫᱚᱥᱟᱨ ᱦᱩᱭᱩᱜ ᱠᱟᱱᱟ, ᱵᱤᱦᱟᱨ ᱥᱮ ᱚᱱᱱᱟᱱᱚ ᱥᱴᱮᱴ ᱠᱚᱨᱮ ᱡᱚᱛᱚ ᱡᱟᱭᱜᱟ ᱨᱮᱜᱮ ᱟᱵᱚ ᱵᱚᱱ ᱧᱮᱞ ᱟᱠᱟᱫ ᱱᱚᱣᱟ ᱨᱮᱱᱟᱜ ᱯᱨᱚᱴᱮᱥᱴ ᱦᱩᱭ ᱟᱠᱟᱱᱟ᱾ ᱱᱮᱥᱱᱟᱞ ᱢᱤᱰᱤᱭᱟ ᱱᱚᱣᱟ ᱨᱮᱱᱟᱜ ᱡᱚᱛᱚ ᱦᱚᱲ ᱵᱟᱭ ᱮᱢ ᱠᱟᱜ ᱠᱚᱣᱟ, ᱱᱚᱣᱟ ᱫᱚ ᱟᱞᱟᱜᱽ ᱵᱟᱛ ᱠᱟᱱᱟ᱾ आज हम 6 लाख रुपया जमा कर ᱧᱮᱞ ᱟᱠᱟᱫ ᱠᱚᱣᱟ ᱵᱚᱱ ᱱᱚᱣᱟ ᱠᱚ ᱡᱤᱱᱤᱥ ᱪᱮᱫ ᱞᱮᱠᱟ ᱠᱚ ᱵᱤᱡᱮᱯᱤ ᱠᱚ ᱵᱮᱵᱚᱦᱟᱨ ᱟᱠᱟᱫᱟ᱾ सुन लीजिए, मेरी बात भी सुन, मेरी बात भी सुन। ᱫᱮᱥ ᱫᱨᱳᱦᱤ ᱦᱟᱹᱵᱤᱡ ᱠᱚ ᱢᱮᱛᱟ ᱠᱟᱜ ᱠᱚᱣᱟ, ᱚᱠᱚᱭ ᱠᱚ ᱟᱱᱫᱳᱞᱚᱱ ᱠᱟᱱ ᱛᱟᱦᱮᱱᱚᱜᱼᱟ᱾ ᱛᱤᱦᱤᱧ ᱫᱚ ᱤᱱᱟᱹ ᱢᱩᱪᱟᱹᱫ ᱨᱮ ᱨᱳᱞ ᱵᱮᱠ ᱦᱩᱭᱮᱱ ᱛᱟᱭᱟ᱾ ᱛᱟᱦᱞᱮ ᱱᱤᱛᱚᱜ ᱠᱟᱱᱟ ᱡᱮ ᱟᱡ ᱛᱟᱦᱞᱮ ᱯᱨᱚᱫᱷᱟᱱ ᱢᱚᱱᱛᱨᱤ, ᱱᱚᱣᱟ ᱜᱮ ᱞᱟᱦᱟᱨᱮ ᱚᱠᱚᱭᱴᱟᱜ ᱵᱤᱡᱮᱯᱤ ᱨᱮᱱ ᱯᱨᱚᱵᱚᱠᱛᱟ ᱢᱮᱱᱟᱭᱟ, ᱩᱱᱤ ᱴᱷᱮᱱ ᱱᱚᱣᱟ ᱠᱩᱠᱞᱤ ᱛᱟᱦᱮᱱ ᱛᱤᱧᱟᱹ, ᱞᱟᱦᱟᱨᱮ ᱚᱠᱟᱴᱟᱜ ᱞᱟᱹᱭ ᱞᱮᱫ ᱚᱱᱟ ᱥᱟᱹᱦᱤ ᱛᱟᱦᱮᱸ ᱠᱟᱱᱟ ᱥᱮ ᱱᱤᱛᱚᱜ ᱨᱳᱞ ᱵᱮᱠ ᱠᱮᱫ ᱚᱱᱟ ᱥᱟᱹᱦᱤ ᱠᱟᱱᱟ? ᱛᱟᱦᱞᱮ ᱤᱧ ᱢᱤᱫ ᱦᱚᱲ ᱢᱮᱨᱚᱢᱮ ᱠᱩᱢᱵᱽᱲᱩ ᱠᱮᱫᱮᱭᱟ, ᱚᱱᱟ ᱛᱟᱭᱱᱚᱢ ᱩᱱᱤ ᱠᱩᱢᱵᱽᱲᱩ ᱫᱚ ᱵᱟᱭ ᱥᱤᱠᱟᱹᱨ ᱞᱮᱱᱟ, ᱠᱚᱭᱮᱠ ᱫᱤᱱ ᱯᱚᱨ ᱢᱮᱨᱚᱢ ᱤᱧ ᱚᱲᱟᱜ ᱨᱮ ᱟᱹᱜᱩ ᱦᱚᱴᱚᱣᱟᱹᱧ ᱠᱟᱱᱟ ᱟᱨᱮ ᱢᱤᱛᱟᱹᱧ ᱠᱟᱱᱟ ᱡᱮ, "ᱱᱚᱜᱼᱚᱭ ᱟᱢᱨᱮᱱ ᱢᱮᱨᱚᱢ ᱤᱧ ᱮᱢᱟᱫ ᱢᱮᱭᱟ", ᱚᱱᱟ ᱨᱟᱹᱥᱠᱟᱹ ᱠᱟᱛᱷᱟ ᱠᱟᱱᱟ ᱥᱮ ᱩᱱᱤ ᱠᱩᱢᱵᱽᱲᱩ ᱚᱱᱟ ᱠᱟᱛᱷᱟ ᱨᱟᱹᱥᱠᱟᱹ ᱠᱟᱛᱷᱟ ᱠᱟᱱᱟ? ᱛᱚ ᱤᱧᱟᱹᱜ ᱠᱟᱛᱷᱟ ᱫᱚ ᱦᱩᱭᱩᱜ ᱠᱟᱱᱟ, ᱱᱚᱣᱟ ᱫᱚ ᱯᱨᱚᱫᱷᱟᱱ ᱢᱚᱱᱛᱨᱤ ᱫᱚ ᱪᱮᱫ ᱦᱚᱸ ᱞᱟᱹᱴᱩ ᱠᱟᱹᱢᱤ ᱫᱚ ᱵᱟᱹᱱᱩᱜᱼᱟ ᱱᱚᱰᱮ ᱫᱚ᱾ ᱩᱱᱤ ᱥᱟᱯᱷᱟ ᱥᱟᱹᱯᱷᱤ ᱵᱩᱡᱷᱟᱹᱜ ᱠᱟᱱᱟ ᱡᱮ ᱩᱱᱤ ᱠᱨᱤᱥᱚᱠᱟᱜ ᱪᱟᱯᱮ ᱯᱟᱲᱟᱣ ᱠᱟᱨᱚᱱ ᱛᱮ ᱫᱤᱥᱚᱢ ᱨᱮᱱ ᱡᱚᱛᱚ ᱦᱚᱲ ᱡᱮᱵᱷᱟᱵᱮ ᱥᱚᱛᱚᱥᱯᱷᱩᱨᱛᱚ ᱵᱷᱟᱵᱮ ᱠᱚ ᱟᱱᱫᱳᱞᱚᱱ ᱠᱚ ᱪᱟᱞᱟᱣ ᱞᱮᱱᱟ, ᱱᱤᱛᱚᱜ ᱥᱟᱢᱱᱮ ᱨᱮ ᱤᱞᱮᱠᱥᱚᱱ ᱦᱩᱭᱩᱜ ᱠᱟᱱᱟ, ᱤᱞᱮᱠᱥᱚᱱ ᱵᱚᱛᱚᱨ ᱠᱟᱨᱚᱱ ᱛᱮ, ᱱᱚᱣᱟ ᱫᱚ ᱮᱠᱵᱟᱨᱮ ᱯᱚᱞᱤᱴᱤᱠᱟᱞ ᱠᱟᱨᱚᱱ ᱛᱮᱜᱮ ᱱᱩᱭ ᱛᱤᱦᱤᱧ ᱱᱚᱣᱟᱭ ᱨᱩᱞ ᱵᱮᱠ ᱫᱟ᱾ ᱟᱨ ᱱᱤᱛᱚᱜ ᱚᱱᱟᱜᱮ ᱩᱫᱩᱜᱚᱜ ᱠᱟᱱᱟ ᱡᱮ ᱤᱧ ᱫᱚ ᱠᱨᱤᱥᱚᱠ ᱞᱟᱹᱜᱤᱫ ᱟᱹᱰᱤ ᱫᱚᱨᱚᱫᱤᱭᱟᱹ ᱠᱟᱹᱱᱟᱹᱧ᱾ ᱚᱱᱠᱟ ᱡᱩᱫᱤ ᱛᱟᱦᱮᱱ ᱠᱷᱟᱡ, ᱞᱟᱹᱴᱩ ᱞᱟᱹᱴᱩ ᱡᱮ ᱩᱱᱤ ᱚᱠᱟ ᱠᱚ ᱯᱨᱟᱵᱫᱷᱟᱱᱮ ᱮᱢ ᱞᱮᱫ, ᱱᱚᱣᱟ ᱢᱟ ᱥᱚᱢᱯᱩᱨᱱᱚ ᱠᱨᱤᱥᱚᱠ ᱥᱩᱨ ᱨᱮᱢᱟ ᱪᱮᱫ ᱦᱚᱸ ᱵᱟᱝ ᱛᱟᱦᱮᱸ ᱠᱟᱱᱟ, ᱩᱱᱠᱩ ᱥᱟᱢᱟᱝ ᱨᱮᱫᱚ ᱵᱟᱝ ᱛᱟᱦᱮᱸ ᱠᱟᱱᱟ, ᱴᱳᱴᱟᱞ ᱜᱮ ᱢᱟ ᱛᱟᱦᱮᱸ ᱠᱟᱱᱟ ᱠᱚᱨᱯᱳᱨᱮᱴ ᱞᱟᱹᱜᱤᱫ᱾ ᱟᱰᱟᱱᱤ ᱟᱢᱵᱟᱱᱤ ᱪᱮᱫ ᱞᱮᱠᱟᱛᱮ ᱞᱟᱹᱴᱩ ᱞᱟᱹᱴᱩ ᱵᱮᱱᱟᱣ ᱠᱚᱣᱟᱭ, ᱞᱟᱹᱴᱩ ᱠᱚᱣᱟᱭ, ᱥᱮ ᱧᱮᱞ ᱟᱠᱟᱫ ᱵᱚᱱ ᱵᱨᱤᱴᱤᱥ ᱟᱢᱚᱞ ᱨᱮ ᱵᱨᱤᱴᱤᱥ ᱦᱚᱸ ᱠᱤᱱᱛᱩ ᱱᱚᱰᱮ ᱫᱚ ᱵᱮᱵᱽᱥᱟ ᱠᱚ ᱦᱮᱡ ᱞᱮᱱᱟ, ᱱᱚᱰᱮ ᱨᱟᱡᱚᱛᱛᱚ ᱫᱚ ᱵᱟᱝ᱾ ᱛᱚ ᱱᱚᱜᱼᱚ ᱱᱚᱝᱠᱟ ᱜᱮ ᱠᱚᱨᱯᱳᱨᱮᱴ ᱠᱚ ᱟᱹᱜᱩᱭᱮᱫ ᱠᱚᱣᱟ, ᱱᱚᱰᱮ ᱵᱮᱵᱽᱥᱟ ᱢᱮᱱᱛᱮ ᱠᱚ ᱦᱤᱡᱩᱜ ᱠᱟᱱᱟ, ᱱᱩᱠᱩ ᱠᱟᱨᱚᱱ, ᱱᱩᱠᱩ ᱜᱮ ᱱᱤᱛᱚᱜ ᱫᱤᱥᱚᱢ ᱠᱚ ᱪᱟᱞᱟᱣ ᱮᱫᱟ᱾ ᱛᱚ ᱱᱤᱛᱚᱜ ᱡᱮᱦᱮᱛᱩ ᱥᱟᱫᱷᱟᱨᱚᱱ ᱠᱨᱤᱥᱚᱠ ᱠᱚ ᱟᱱᱫᱳᱞᱚᱱ ᱫᱟ, ᱱᱤᱛᱚᱜ ᱫᱚ ᱵᱟᱫᱽᱫᱷᱚ ᱦᱚᱭᱮ ᱨᱩᱞ ᱵᱮᱠ ᱦᱩᱭᱩᱜ ᱠᱟᱱ ᱛᱟᱭᱟ᱾ ᱡᱟᱦᱟᱸ ᱞᱮᱠᱟ ᱦᱤᱥᱟᱹᱵ ᱛᱮ ᱟᱢ ᱢᱮᱱ ᱥᱚᱫᱚᱨᱟ, ᱱᱚᱣᱟ ᱫᱚ ᱦᱩᱭᱩᱜ ᱠᱟᱱᱟ ᱨᱟᱡᱽᱟᱹᱨᱤ ᱱᱤᱛᱚᱜ ᱵᱟᱪᱷᱱᱟᱣ ᱱᱤᱛᱚᱜ ᱦᱩᱭᱩᱜ ᱞᱟᱹᱜᱤᱫ, ᱚᱱᱟ ᱠᱷᱟᱹᱛᱤᱨ ᱛᱮ ᱱᱚᱣᱟ ᱤᱫᱤ ᱠᱟᱛᱮ ᱱᱚᱝᱠᱟ ᱢᱮᱱᱟᱜ ᱠᱟᱜ᱾ ᱱᱚᱣᱟ ᱨᱮᱱᱟᱜ ᱛᱮᱞᱟ ᱮᱠᱟᱞ ᱜᱤᱧ ᱦᱟᱛᱟᱣᱟ ᱱᱟᱦᱟᱜ ᱨᱚᱢᱮᱥ ᱦᱟᱸᱥᱫᱟ ᱜᱚᱢᱠᱮ ᱴᱷᱮᱱ ᱠᱷᱚᱱ᱾ ᱦᱩᱰᱤᱧ ᱢᱟᱪᱷᱟ ᱡᱤᱨᱟᱹᱣ ᱨᱮᱱᱟᱜ ᱚᱠᱛᱚ ᱦᱩᱭ ᱠᱟᱱᱟ, ᱡᱤᱨᱟᱹᱣ ᱛᱟᱭᱚᱢ ᱛᱮ ᱱᱚᱣᱟ ᱛᱮᱞᱟ ᱡᱷᱚᱛᱚ ᱠᱷᱚᱱ ᱯᱩᱭᱞᱩ ᱨᱮ ᱨᱚᱢᱮᱥ ᱦᱟᱸᱥᱫᱟ ᱜᱚᱢᱠᱮ ᱴᱷᱮᱱ ᱠᱷᱚᱱᱤᱧ ᱦᱟᱛᱟᱣᱟ, ᱤᱱᱟᱹ ᱛᱟᱭᱚᱢ ᱛᱮ ᱱᱚᱜᱼᱚᱭ ᱱᱚᱣᱟ ᱜᱟᱞᱚᱪ ᱟᱠᱷᱲᱟ ᱟᱨ ᱠᱟᱹᱴᱤᱡ ᱞᱟᱦᱟ ᱥᱮᱱ ᱵᱚᱱ ᱤᱫᱤᱭᱟ᱾ ᱡᱤᱨᱟᱹᱣ ᱦᱩᱰᱤᱧ ᱢᱟᱪᱷᱟ᱾ ᱡᱤᱨᱟᱹᱣ ᱛᱟᱭᱚᱢ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱠᱟᱹᱢᱤ ᱦᱚᱨᱟ ᱛᱚᱸᱜᱮ ᱟᱠᱟᱱ ᱢᱮᱱᱟᱜ ᱜᱮᱭᱟ, ᱟᱨ ᱤᱧ ᱥᱟᱞᱟᱜ ᱛᱮ ᱵᱟᱱᱟᱨ ᱱᱮᱣᱛᱟ ᱯᱮᱲᱟ ᱦᱚᱸ ᱡᱚᱯᱲᱟᱣ ᱠᱟᱛᱮ ᱢᱮᱱᱟᱜ ᱠᱤᱱᱟ᱾ ᱚᱱᱟ ᱨᱮᱱᱟᱜ ᱛᱮᱞᱟ ᱡᱷᱚᱛᱚ ᱠᱷᱚᱱ ᱯᱩᱭᱞᱩ ᱨᱮ ᱨᱚᱢᱮᱥ ᱦᱟᱸᱥᱫᱟ ᱜᱚᱢᱠᱮ ᱴᱷᱮᱱ ᱠᱷᱚᱱᱤᱧ ᱦᱟᱛᱟᱣᱟ, ᱡᱟᱦᱟᱸ ᱠᱟᱛᱷᱟ ᱥᱟᱢᱩଏᱞ ᱢᱟᱨᱰᱤ ᱜᱚᱢᱠᱮ ᱱᱚᱣᱟ ᱨᱮᱱᱟᱜ ᱠᱩᱠᱞᱤ ᱨᱟᱠᱟᱵ ᱟᱠᱟᱫ, ᱚᱱᱟ ᱤᱫᱤ ᱠᱟᱛᱮ ᱦᱚᱸ ᱜᱟᱞᱚᱪ ᱦᱩᱭᱩᱜᱼᱟ᱾ ᱱᱤᱛᱚᱜ ᱞᱚᱜᱚᱱ ᱥᱟᱺᱦᱤᱡ ᱛᱮ ᱤᱧ ᱨᱚᱢᱮᱥ ᱦᱟᱸᱥᱫᱟ ᱜᱚᱢᱠᱮ ᱴᱷᱮᱱ ᱠᱷᱚᱱ ᱚᱱᱟ ᱨᱮᱱᱟᱜ ᱛᱮᱞᱟᱧ ᱦᱟᱛᱟᱣᱟ᱾ ᱨᱚᱢᱮᱥ ᱦᱟᱸᱥᱫᱟ ᱜᱚᱢᱠᱮ, ᱡᱩᱫᱤ ᱧᱮᱞ ᱦᱩᱭᱩᱜᱼᱟ, ᱡᱷᱚᱛᱚ ᱠᱷᱚᱱ ᱯᱩᱭᱞᱩ ᱨᱮ ᱱᱤᱛᱚᱜ ᱡᱟᱦᱟᱸ ᱞᱮᱠᱟ ᱦᱤᱥᱟᱹᱵ ᱥᱟᱢᱩଏᱞ ᱢᱟᱨᱰᱤ ᱜᱚᱢᱠᱮ ᱞᱟᱹᱭᱮᱫᱼᱟᱭ, ᱱᱚᱣᱟ ᱫᱚ ᱵᱟᱪᱷᱱᱟᱣ ᱦᱤᱡᱩᱜ ᱠᱟᱱᱟ, ᱚᱱᱟ ᱠᱷᱟᱹᱛᱤᱨ ᱛᱮ ᱱᱚᱝᱠᱟᱱᱟᱜ ᱠᱟᱛᱷᱟ ᱴᱷᱟᱹᱣᱠᱟᱹ ᱟᱠᱟᱫᱼᱟᱭ ᱛᱟᱞᱢᱟ ᱥᱚᱨᱠᱟᱨ᱾ ᱨᱚᱢᱮᱥ ᱦᱟᱸᱥᱫᱟ ᱜᱚᱢᱠᱮ᱾ ᱦᱮᱞᱳ᱾ ᱨᱚᱢᱮᱥ ᱦᱟᱸᱥᱫᱟ ᱜᱚᱢᱠᱮ, ᱥᱟᱢᱩଏᱞ ᱢᱟᱨᱰᱤ ᱜᱚᱢᱠᱮ ᱢᱮᱱᱮᱫᱼᱟᱭ, ᱥᱚᱯᱚᱦᱚᱫ ᱫᱚ ᱜᱚᱴᱟ ᱠᱷᱚᱱ ᱛᱟᱦᱮᱸ ᱠᱟᱱᱟ, ᱥᱟᱣᱟᱞ ᱪᱮᱫ ᱠᱟᱱᱟ? ᱡᱷᱚᱛᱚ ᱦᱚᱲ ᱫᱤᱞᱞᱤ ᱛᱮᱫᱚ ᱵᱟᱠᱚ ᱪᱟᱞᱟᱣ ᱠᱟᱱᱟ, ᱢᱮᱱᱠᱷᱟᱱ ᱡᱷᱚᱛᱚ ᱡᱟᱭᱜᱟ ᱨᱮᱜᱮ ᱪᱟᱹᱥᱤ ᱠᱚ ᱥᱚᱯᱚᱦᱚᱫ ᱠᱚ ᱮᱢᱮᱫ ᱛᱟᱦᱮᱸᱫ᱾ ᱫᱚᱥᱟᱨ ᱠᱟᱛᱷᱟ ᱦᱤᱥᱟᱹᱵ ᱛᱮ ᱡᱩᱫᱤ ᱧᱮᱞ ᱦᱩᱭᱩᱜᱼᱟ, ᱟᱨᱚ ᱢᱤᱫᱴᱟᱝ ᱠᱟᱛᱷᱟ ᱦᱩᱭᱩᱜ ᱠᱟᱱᱟ, ᱱᱚᱣᱟ ᱵᱷᱤᱛᱤᱨ ᱨᱮ ᱡᱟᱦᱟᱸ ᱵᱟᱪᱷᱱᱟᱣ ᱦᱤᱡᱩᱜ ᱠᱟᱱᱟ ᱠᱟᱞᱚᱢ ᱱᱟᱦᱟᱜ 2022 ᱨᱮ, ᱚᱱᱟ ᱤᱫᱤ ᱠᱟᱛᱮ ᱜᱮ ᱱᱚᱜᱼᱚᱭ ᱱᱚᱝᱠᱟ ᱱᱤᱛᱚᱜ ᱯᱟᱹᱣᱲᱤ ᱞᱟᱦᱟ ᱟᱠᱟᱫᱼᱟᱭ ᱛᱟᱞᱢᱟ ᱥᱚᱨᱠᱟᱨ, ᱱᱚᱣᱟ ᱠᱟᱛᱷᱟᱭ ᱢᱮᱱᱮᱫᱼᱟ ᱥᱟᱢᱩଏᱞ ᱢᱟᱨᱰᱤ ᱜᱚᱢᱠᱮ᱾ ᱦᱮᱸ, ᱱᱚᱣᱟ ᱥᱟᱛ ᱠᱟᱛᱷᱟ ᱥᱟᱹᱨᱤ ᱜᱮ᱾ ᱪᱩᱱᱟᱣ ᱯᱨᱚᱥᱮᱥ ᱫᱚ ᱵᱷᱟᱨᱚᱛ ᱰᱮᱢᱳᱠᱨᱮᱥᱤ ᱨᱮᱱᱟᱜ ᱡᱚᱛᱚ ᱠᱷᱚᱱ ᱢᱟᱨᱟᱝ ᱯᱨᱚᱥᱮᱥ ᱠᱟᱱᱟ᱾ ᱟᱨ ᱨᱟᱡᱽᱱᱤᱛᱤ ᱥᱟᱞᱟᱜ ᱜᱮ ᱛᱟᱞᱞᱩᱠ ᱢᱮᱱᱟᱜᱼᱟ᱾ ᱮᱠᱟᱞ ᱜᱮ᱾ ᱡᱤᱛᱟᱹᱜᱼᱟ, ᱛᱚᱵᱮ ᱛᱚ ᱥᱟᱛᱛᱟ ᱨᱮᱢ ᱛᱟᱦᱮᱱᱟ᱾ ᱟᱨ ᱱᱚᱣᱟ ᱫᱚ ᱡᱮᱛᱮ ᱞᱮᱠᱟᱜᱮ, ᱢᱟᱱᱮ, ᱨᱟᱡᱽᱱᱤᱛᱤ ᱫᱚ, ᱨᱟᱡᱽᱱᱤᱛᱤ ᱨᱮ ᱡᱟᱱᱛᱟ ᱡᱟᱦᱟᱸᱭ ᱢᱮᱱᱟ ᱚᱱᱟ ᱜᱮ ᱦᱩᱭᱩᱜᱼᱟ, ᱡᱟᱱᱛᱟ ᱡᱟᱦᱟᱸᱭ ᱠᱩᱥᱤᱭᱟᱜᱼᱟ ᱚᱱᱟ ᱜᱮ ᱚᱱᱛᱮ ᱜᱮ ᱪᱟᱞᱟᱜᱼᱟ᱾ ᱱᱚᱣᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱰᱮᱢᱳᱠᱨᱮᱥᱤ ᱨᱮᱱᱟᱜ ᱥᱤᱥᱴᱮᱢ ᱜᱮ ᱚᱱᱟ ᱠᱟᱱᱟ᱾ ᱱᱚᱰᱮ ᱥᱚᱢᱟᱡᱽ ᱥᱮᱵᱟ ᱫᱚ ᱱᱩᱭ ᱴᱤᱮᱢᱥᱤ ᱨᱤᱱᱤᱡ ᱜᱚᱝᱠᱮ ᱫᱩᱲᱩᱵ ᱟᱠᱟᱱ ᱫᱚ ᱪᱮᱫ ᱥᱚᱢᱟᱡᱽ ᱥᱮᱵᱟᱭᱮᱫᱟᱭ? ᱩᱱᱤ ᱦᱚᱸ ᱵᱷᱳᱴ ᱞᱟᱜᱟᱫ ᱜᱮᱭᱟ᱾ ᱱᱚᱣᱟ ᱠᱚᱫᱚ ᱡᱮᱛᱮᱭᱟᱜ ᱠᱟᱨᱟᱢᱟᱛᱤ ᱟᱨ ᱤᱭᱟᱹ ᱠᱟᱱᱟ, ᱥᱟᱛᱛᱟ ᱨᱮ ᱪᱮᱫ ᱞᱮᱠᱟ ᱠᱟᱛᱮᱧ ᱵᱮᱱᱟᱣ ᱠᱟᱛᱮᱧ ᱛᱟᱦᱮᱱᱟ, ᱪᱮᱫ ᱞᱮᱠᱟ ᱠᱟᱛᱮᱧ ᱨᱩᱞᱟ᱾ ᱚᱱᱟ ᱞᱮᱠᱟᱛᱮ ᱱᱤᱛᱚᱜ ᱵᱷᱟᱨᱚᱛᱤᱭᱚ ᱡᱚᱱᱚᱛᱟ ᱯᱟᱨᱴᱤ ᱱᱚᱣᱟ ᱮᱱᱟᱞᱤᱥᱤᱥ ᱠᱮᱫᱟ ᱡᱮ ᱱᱚᱣᱟ ᱠᱟᱹᱱᱩᱱ ᱯᱟᱵᱽᱞᱤᱠ ᱵᱟᱝ ᱠᱚ ᱠᱩᱥᱤᱭᱟᱜ ᱠᱟᱱᱟ, ᱱᱚᱣᱟ ᱨᱮ ᱡᱩᱫᱤ ᱨᱤᱡᱤᱰ ᱛᱟᱦᱮᱱᱟ, ᱮᱱᱠᱷᱟᱱ ᱱᱚᱣᱟ ᱨᱮ ᱦᱩᱭ ᱫᱟᱲᱮᱭᱟᱜᱼᱟ ᱱᱩᱠᱥᱟᱱ ᱦᱩᱭᱩᱜᱼᱟ ᱪᱩᱱᱟᱣ ᱨᱮ, ᱮᱱᱠᱷᱟᱱ ᱱᱩᱠᱥᱟᱱ ᱪᱮᱫᱟᱜ ᱮᱢ ᱥᱟᱦᱟᱣᱟ? ᱱᱩᱠᱥᱟᱱ ᱥᱟᱦᱟᱣ ᱠᱟᱛᱮ ᱯᱟᱵᱽᱞᱤᱠ ᱡᱩᱫᱤ ᱵᱟᱭ ᱤᱪᱪᱷᱟᱭᱮᱫᱟ, ᱮᱱᱠᱷᱟᱱ ᱚᱱᱟ ᱦᱚᱨᱛᱮ ᱪᱮᱫᱟᱜ ᱛᱟᱲᱟᱢ? ᱱᱚᱣᱟ ᱜᱮᱛᱚ ᱯᱚᱞᱤᱴᱤᱠᱟᱞ ᱦᱚᱲᱟᱜ ᱟᱨ ᱵᱩᱫᱽᱫᱷᱤ ᱟᱨ ᱜᱮᱭᱟᱱᱤ ᱦᱚᱲᱟᱜ ᱠᱟᱹᱢᱤ ᱢᱟ᱾ ᱥᱚᱢᱚᱭ ᱦᱤᱥᱟᱹᱵ ᱰᱤᱥᱤᱡᱚᱱ ᱦᱟᱛᱟᱣ ᱦᱩᱭᱩᱜᱼᱟ᱾ ᱚᱱᱟ ᱞᱮᱠᱟᱛᱮ ᱯᱨᱚᱫᱷᱟᱱ ᱢᱚᱱᱛᱨᱤ ᱢᱳᱫᱤ ᱡᱤ ᱱᱚᱣᱟ ᱰᱤᱥᱤᱡᱚᱱ ᱮ ᱦᱟᱛᱟᱣ ᱠᱮᱫᱟ, ᱱᱚᱣᱟ ᱵᱷᱟᱨᱚᱛ ᱫᱤᱥᱚᱢ ᱨᱮᱱ ᱟᱭᱢᱟ ᱦᱚᱲ ᱱᱚᱣᱟ ᱠᱚ ᱥᱟᱨᱦᱟᱣ ᱮᱫᱟ᱾ ᱟᱨ ᱡᱟᱦᱟᱸᱭ ᱵᱤᱨᱳᱫᱷᱤ ᱠᱟᱱᱟ ᱠᱚ, ᱩᱱᱤ ᱫᱚ ᱛᱷᱚᱲᱤ ᱥᱟᱨᱦᱟᱣᱟᱭ, ᱴᱤᱮᱢᱥᱤ ᱨᱤᱱᱤᱡ ᱦᱚᱲ ᱠᱚ ᱥᱟᱨᱦᱟᱣᱟ? ᱵᱟᱠᱚ ᱥᱟᱨᱦᱟᱣᱟ᱾ ᱟᱫᱚ ᱱᱚᱣᱟ ᱫᱚ ᱢᱟᱱᱮ ᱥᱤᱢᱯᱚᱞ ᱯᱨᱚᱥᱮᱥ ᱠᱟᱱᱟ, ᱠᱳᱱᱳ ᱟᱹᱰᱤ ᱢᱟᱨᱟᱝ ᱤᱭᱟᱹ ᱫᱚ ᱵᱟᱝ ᱠᱟᱱᱟ᱾ ᱟᱨ ᱵᱷᱟᱨᱚᱛᱤᱭᱚ ᱡᱚᱱᱚᱛᱟ ᱯᱟᱨᱴᱤ ᱫᱚ ᱯᱨᱳ ᱯᱤᱯᱚᱞ, ᱦᱟᱢᱮᱥᱟ ᱮᱱᱟᱝ ᱦᱚᱸᱧ ᱞᱟᱹᱭ ᱠᱮᱫᱟ, ᱫᱤᱥᱚᱢ ᱨᱮ ᱡᱟᱦᱟᱱᱟᱜ ᱯᱟᱵᱽᱞᱤᱠ ᱠᱚ ᱨᱚᱲ ᱟᱠᱟᱫᱟ, ᱚᱱᱟ ᱜᱮᱞᱮ ᱠᱟᱹᱢᱤ ᱟᱠᱟᱫᱟ᱾ ᱫᱷᱟᱨᱟ 370 ᱦᱩᱭᱩᱜ ᱠᱟᱥᱢᱤᱨ ᱨᱮᱱᱟᱜ, ᱭᱟ, ᱦᱮᱞᱳ᱾ ᱮᱠᱟᱞ ᱜᱮ ᱜᱚᱝᱠᱮ, ᱟᱸᱡᱚᱢᱚᱜ ᱠᱟᱱᱟ᱾ ᱮᱠᱟᱞ ᱜᱮ ᱟᱸᱡᱚᱢᱚᱜ ᱠᱟᱱᱟ, ᱨᱚᱢᱮᱥ ᱦᱟᱸᱥᱫᱟ᱾ ᱦᱮᱸ, ᱚᱱᱟ ᱦᱩᱭᱩᱜ ᱭᱟ ᱫᱷᱟᱨᱟ 370 ᱦᱩᱭᱩᱜ, ᱡᱟᱦᱟᱱᱟᱜ ᱜᱮ ᱢᱟᱢᱞᱟ ᱦᱩᱭᱩᱜ, ᱨᱟᱢ ᱢᱚᱱᱫᱤᱨ ᱦᱩᱭᱩᱜ, ᱡᱟᱦᱟᱸ ᱜᱮ ᱯᱟᱵᱽᱞᱤᱠ ᱰᱤᱢᱟᱱᱰ ᱵᱷᱟᱨᱚᱛ ᱫᱤᱥᱚᱢ ᱨᱮ ᱦᱩᱭ ᱟᱠᱟᱱᱟ, ᱚᱱᱟ ᱞᱮᱠᱟ ᱛᱮᱜᱮ ᱵᱤᱡᱮᱯᱤ ᱫᱚᱭ ᱥᱟᱯᱳᱨᱴ ᱟᱠᱟᱫᱟ᱾ ᱚᱱᱟ ᱞᱮᱠᱟ ᱛᱮᱜᱮ ᱛᱮᱦᱮᱧ ᱟᱞᱮ ᱡᱷᱟᱲᱠᱷᱚᱸᱰ ᱫᱤᱥᱚᱢ ᱨᱮᱦᱚᱸ ᱡᱷᱟᱲᱠᱷᱚᱸᱰ ᱵᱮᱱᱟᱣ ᱟᱠᱟᱱᱟ, ᱡᱮ ᱯᱟᱵᱽᱞᱤᱠ ᱠᱚ ᱢᱮᱱ ᱟᱠᱟᱫᱟ᱾ ᱨᱟᱥᱴᱨᱤᱭᱚ ᱢᱩᱫᱽᱫᱟ ᱛᱟᱦᱮᱸ ᱠᱟᱱᱟ, ᱨᱟᱥᱴᱨᱤᱭᱚ ᱢᱩᱫᱽᱫᱟ ᱵᱮᱱᱟᱣ ᱮᱱᱟ, ᱚᱱᱟ ᱞᱮᱠᱟᱛᱮ ᱯᱟᱨᱴᱤ ᱰᱤᱥᱤᱡᱚᱱ ᱦᱟᱛᱟᱣ ᱠᱮᱫᱟᱭ, ᱵᱮᱠ ᱮᱱᱟ᱾ ᱜᱚᱝᱠᱮ, ᱤᱱᱟᱹ ᱠᱷᱟᱱ ᱫᱚ ᱯᱟᱹᱛᱭᱟᱹᱵ ᱠᱟᱱ ᱜᱮᱭᱟᱢ ᱱᱚᱣᱟ ᱫᱚ ᱵᱟᱪᱷᱱᱟᱣ᱾ ᱚᱱᱟ ᱦᱤᱥᱟᱹᱵ ᱛᱮ ᱛᱟᱲᱟᱢ ᱦᱩᱭᱩᱜᱼᱟ᱾ ᱜᱚᱝᱠᱮ, ᱯᱟᱹᱛᱭᱟᱹᱵ ᱠᱟᱱ ᱜᱮᱭᱟᱢ ᱚᱱᱟ ᱫᱚ ᱵᱟᱪᱷᱱᱟᱣ ᱠᱷᱟᱹᱛᱤᱨ ᱛᱮ ᱱᱚᱣᱟ ᱫᱚ ᱦᱩᱭ ᱟᱠᱟᱱ ᱜᱮᱭᱟ᱾ ᱯᱚᱞᱤᱴᱤᱠᱥ, ᱟᱸᱡᱚᱢ ᱢᱮ, ᱟᱸᱡᱚᱢ ᱢᱮ, ᱨᱟᱡᱽᱱᱤᱛᱤᱠ ᱯᱟᱨᱴᱤ, ᱪᱩᱱᱟᱣ, ᱥᱟᱛᱛᱟ, ᱱᱚᱣᱟ ᱠᱚᱫᱚ ᱮᱠ ᱫᱩᱥᱨᱮ ᱤᱭᱟᱹ ᱠᱟᱱᱟ, ᱢᱟᱱᱮ ᱥᱟᱯᱳᱨᱴᱤᱝ ᱡᱤᱱᱤᱥ ᱠᱟᱱᱟ, ᱢᱤᱫᱴᱤᱡ ᱛᱚᱸᱜᱮ ᱟᱠᱟᱱᱟ ᱱᱚᱣᱟ ᱠᱚ᱾ ᱱᱚᱣᱟ ᱠᱚᱛᱮ ᱫᱚ ᱤᱱᱠᱟᱨ ᱨᱮᱱᱟᱜ ᱛᱷᱚᱲᱤ ᱵᱟᱢ ᱤᱱᱠᱟᱨ ᱫᱟᱲᱮᱭᱟᱜᱼᱟ᱾ ᱚᱠᱚᱭ ᱦᱚᱸ ᱵᱟᱭ, ᱟᱪᱪᱷᱟ, ᱴᱤᱮᱢᱥᱤ ᱪᱮᱫ ᱮᱢ ᱢᱮᱛᱟᱭᱟ? ᱪᱩᱱᱟᱣ ᱟᱞᱚᱢ ᱞᱟᱲᱟᱜᱼᱟ, ᱭᱟ ᱯᱟᱵᱽᱞᱤᱠ ᱟᱜ ᱦᱤᱥᱟᱹᱵ ᱟᱞᱚᱢ ᱠᱟᱹᱢᱤᱭᱟ᱾ ᱮᱠᱟᱞ ᱜᱮ, ᱱᱚᱣᱟ ᱨᱮᱱᱟᱜ ᱛᱮᱞᱟᱧ ᱦᱟᱛᱟᱣ ᱞᱟᱹᱜᱤᱫ᱾ ᱵᱟᱝ ᱜᱟᱱᱚᱜᱼᱟ᱾ ᱚᱱᱟ ᱫᱚ ᱡᱟᱦᱟᱸᱭ ᱢᱮᱱᱟᱭ, ᱩᱱᱤ ᱫᱚ ᱡᱮᱛᱮ ᱠᱷᱚᱱ ᱢᱟᱨᱟᱝ, ᱢᱟᱱᱮ, ᱰᱷᱮᱨ ᱥᱮᱭᱟᱱᱟᱭ ᱢᱚᱱᱮᱭᱟ, ᱢᱮᱱᱠᱷᱟᱱ ᱚᱱᱠᱟ ᱫᱚ ᱵᱟᱝ ᱦᱩᱭᱩᱜᱼᱟ᱾ ᱡᱮᱛᱮ ᱡᱤᱱᱤᱥ ᱜᱮ ᱨᱟᱡᱽᱱᱤᱛᱤ ᱥᱟᱞᱟᱜ ᱡᱚᱲᱟᱛᱟᱣ ᱢᱮᱱᱟᱜᱼᱟ, ᱟᱨ ᱚᱱᱟ ᱞᱮᱠᱟ ᱛᱮᱜᱮ ᱨᱟᱡᱽᱱᱤᱛᱤᱠ ᱯᱟᱨᱴᱤ ᱡᱟᱦᱟᱸᱭ ᱡᱟᱦᱟᱸ ᱞᱮᱠᱟ ᱵᱩᱫᱽᱫᱷᱤ ᱛᱟᱭ ᱛᱟᱦᱮᱱᱟ, ᱚᱱᱠᱟᱭ ᱠᱟᱹᱢᱤ ᱫᱟᱲᱮᱭᱟᱜᱼᱟ᱾ ᱱᱚᱣᱟ ᱯᱨᱚᱫᱷᱟᱱ ᱢᱚᱱᱛᱨᱤᱧ ᱥᱟᱨᱦᱟᱣᱮᱭᱟ ᱡᱮ ᱥᱚᱢᱚᱭ ᱨᱮ ᱛᱟᱦᱮᱸ ᱠᱟᱛᱮ ᱱᱚᱣᱟ ᱡᱤᱱᱤᱥᱮ ᱨᱳᱞ ᱵᱮᱠ ᱠᱮᱫᱟ᱾ ᱟᱨ ᱱᱚᱣᱟᱭ ᱢᱮᱱ ᱠᱟᱫᱟ, ᱱᱚᱣᱟ ᱠᱷᱚᱱ ᱵᱮᱥ ᱟᱨᱚ ᱪᱮᱫ ᱵᱚᱱ ᱪᱤᱠᱟ ᱫᱟᱲᱮᱭᱟᱜᱼᱟ, ᱠᱤᱥᱟᱱ ᱟᱨᱚ ᱪᱮᱫ ᱠᱚ ᱠᱷᱚᱡᱟ, ᱚᱱᱟ ᱵᱚᱱ ᱮᱢᱟ ᱠᱚᱣᱟ, ᱛᱟᱠᱤ ᱛᱮ ᱠᱤᱥᱟᱱ ᱵᱷᱟᱨᱚᱛᱤᱭᱚ ᱡᱚᱱᱚᱛᱟ ᱯᱟᱨᱴᱤ ᱥᱟᱞᱟᱜ ᱢᱮᱱᱟᱜ ᱠᱚ ᱠᱷᱟᱱ ᱟᱨᱚ ᱦᱚᱸᱠᱚ ᱛᱟᱦᱮᱱᱟ ᱞᱟᱢᱵᱟ ᱥᱚᱢᱚᱭ ᱨᱮ᱾ ᱟᱨ ᱵᱤᱡᱮᱯᱤ ᱟᱨᱚ ᱨᱩᱞᱤᱝ ᱪᱟᱞᱟᱜᱼᱟ, ᱱᱚᱣᱟ ᱫᱚ ᱫᱤᱠᱠᱟᱛ ᱵᱟᱝ ᱠᱟᱱᱟ᱾ ᱟᱨ ᱡᱟᱦᱟᱸ ᱞᱮᱠᱟ ᱦᱤᱥᱟᱹᱵ ᱥᱟᱢᱩᱭᱮᱞ ᱢᱟᱨᱰᱤ ᱜᱚᱢᱠᱮ ᱢᱮᱱᱮᱫᱼᱟ ᱫᱚ ᱵᱟᱝ, ᱱᱚᱣᱟ ᱨᱟᱡᱽᱱᱤᱛᱤ ᱦᱩᱭ ᱠᱚᱜ ᱠᱷᱟᱱ ᱫᱚ ᱴᱤᱮᱢᱥᱤ ᱛᱟᱦᱮᱸ ᱠᱚᱜ ᱠᱷᱟᱱ ᱚᱱᱟ ᱜᱮ ᱠᱚᱨᱟᱣ ᱠᱮᱭᱟ, ᱪᱮᱫᱟᱜ ᱥᱮ ᱱᱚᱣᱟ ᱫᱚ ᱨᱟᱡᱽᱟᱹᱨᱤ ᱦᱤᱥᱟᱹᱵ ᱛᱮᱦᱚᱸ ᱧᱮᱞ ᱞᱮᱠᱷᱟᱱ ᱫᱚ ᱚᱱᱟ ᱫᱚ ᱦᱩᱭᱩᱜ ᱠᱟᱱ ᱜᱮᱭᱟ᱾ ᱟᱨ ᱢᱤᱫᱴᱟᱝ ᱠᱟᱛᱷᱟ, ᱨᱚᱢᱮᱥ ᱦᱟᱸᱥᱫᱟ ᱜᱚᱢᱠᱮ ᱥᱟᱨᱦᱟᱣ ᱫᱚᱭ ᱥᱟᱨᱦᱟᱣ ᱞᱮᱫ ᱛᱟᱦᱮᱱ ᱜᱮ ᱥᱟᱢᱩᱭᱮᱞ ᱢᱟᱨᱰᱤ ᱜᱚᱢᱠᱮ, ᱥᱟᱢᱩᱭᱮᱞ ᱢᱟᱨᱰᱤ ᱜᱚᱢᱠᱮ ᱦᱚᱸᱭ ᱞᱟᱹᱭ ᱞᱮᱫ ᱛᱟᱦᱮᱱ ᱥᱟᱨᱦᱟᱣ ᱨᱮᱱᱟᱜ ᱠᱟᱹᱢᱤ ᱠᱟᱱ ᱜᱮᱭᱟ, ᱢᱟᱨᱟᱝ ᱢᱚᱱᱛᱨᱤ ᱠᱟᱹᱢᱤ ᱟᱠᱟᱫ, ᱟᱨ ᱢᱤᱫ ᱦᱤᱥᱟᱹᱵ ᱛᱮ ᱚᱱᱟ ᱦᱚᱸᱭ ᱟᱯᱷᱚᱛ ᱞᱮᱫ ᱛᱟᱦᱮᱱ ᱫᱚ ᱱᱚᱣᱟ ᱫᱚ ᱢᱤᱫ ᱞᱮᱠᱟᱛᱮ ᱡᱟᱦᱟᱸ ᱵᱚᱱ ᱢᱮᱱᱟ, ᱢᱟᱨᱟᱝ ᱠᱟᱛᱷᱟ ᱦᱚᱸ ᱵᱟᱝ ᱠᱟᱱᱟ᱾ ᱨᱟᱠᱮᱥ ᱴᱤᱠᱟᱭᱛ ᱵᱟᱭᱤᱴ ᱱᱤᱭᱟᱹ ᱵᱷᱤᱛᱤᱨ ᱨᱮ ᱦᱤᱡᱩᱜ ᱠᱟᱱᱟ, ᱟᱯᱮ ᱠᱚ ᱥᱟᱢᱟᱝ ᱨᱮ ᱟᱸᱡᱚᱢ ᱟᱵᱚᱱ᱾ ᱡᱷᱚᱛᱚ ᱠᱷᱚᱱ ᱯᱩᱭᱞᱩ ᱨᱮ ᱤᱧ ᱵᱟᱱᱟᱨ ᱯᱮᱲᱟ ᱴᱷᱮᱱ ᱦᱚᱸ, ᱱᱮᱣᱛᱟ ᱯᱮᱲᱟ ᱴᱷᱮᱱ ᱦᱚᱸᱧ ᱟᱥᱚᱜ ᱟᱹᱧ, ᱩᱱᱠᱤᱱ ᱦᱚᱸᱠᱤᱱ ᱟᱸᱡᱚᱢᱟ᱾ ᱤᱱᱟᱹ ᱛᱟᱭᱚᱢ ᱛᱮ ᱱᱚᱣᱟ ᱪᱟᱨᱪᱟ ᱛᱚᱸᱜᱮ ᱵᱚᱱ ᱫᱚᱦᱚᱭᱟ᱾ ᱡᱟᱦᱟᱸ ᱞᱮᱠᱟ ᱦᱤᱥᱟᱹᱵ ᱛᱮ ᱨᱟᱠᱮᱥ ᱴᱤᱠᱟᱭᱛ ᱟᱡᱟᱜ ᱨᱤᱭᱮᱠᱥᱚᱱ ᱮᱢ ᱟᱠᱟᱫ, ᱪᱮᱫ ᱞᱮᱠᱟ ᱞᱚᱜᱚᱱ ᱠᱷᱚᱱ ᱞᱚᱜᱚᱱ ᱟᱠᱚ ᱴᱩᱭᱤᱴ ᱨᱮᱢᱟᱭ ᱞᱟᱹᱭ ᱞᱮᱫ ᱛᱟᱦᱮᱱ ᱜᱮ, ᱟᱠᱚ ᱱᱚᱣᱟ ᱦᱩᱞᱥᱟᱹᱭ ᱠᱚ ᱨᱩᱣᱟᱹᱲ ᱤᱫᱤᱭᱟ ᱟᱨ ᱵᱟᱝ ᱢᱩᱪᱟᱹᱫ ᱟᱠᱚ ᱥᱮ ᱵᱟᱝᱟ᱾ ᱟᱨ ᱢᱤᱫ ᱞᱮᱠᱟᱛᱮ ᱠᱟᱛᱷᱟ ᱦᱩᱭᱩᱜ ᱠᱟᱱᱟ, ᱱᱚᱣᱟ ᱪᱮᱫ ᱞᱮᱠᱟ ᱦᱤᱥᱟᱹᱵ ᱛᱮ ᱱᱤᱛᱚᱜ ᱡᱩᱫᱤ ᱵᱚᱱ ᱧᱮᱞᱟ, ᱱᱤᱛᱚᱜᱟᱜ ᱱᱚᱣᱟ ᱰᱤᱥᱤᱥᱚᱱ ᱪᱮᱫ ᱮ ᱢᱮᱱᱮᱜᱼᱟ, ᱥᱟᱨᱦᱟᱣᱮᱜᱼᱟᱭ ᱥᱮ ᱪᱮᱫ ᱞᱮᱠᱟ ᱦᱤᱥᱟᱹᱵ ᱛᱮ ᱟᱯᱷᱚᱛᱮᱜᱼᱟᱭ? ᱨᱟᱠᱮᱥ ᱴᱤᱠᱟᱭᱛ ᱱᱤᱛᱚᱜ ᱥᱚᱝᱭᱩᱠᱛ ᱠᱤᱥᱟᱱ ᱢᱳᱨᱪᱟ ᱨᱤᱱᱤᱡ ᱟᱹᱜᱩᱣᱟᱹᱱ᱾ सभी का धन्यवाद। हम आज हैं पालघर। ये पालघर है महाराष्ट्र में और ये पूरा आदिवासी क्षेत्र है। ये बिरसा मुंडा की धरती है पूर्ण रूप से। ये सब क्रांतिकारी लोग, जो आदिवासी लोग हैं, और यहाँ से आप जाएंगे तो पालघर में पूरा जो चीकू की खेती होती है, जो धान की खेती होती है, हम उस बेल्ट में हैं। यहाँ पे भी सरकार बड़े अधिग्रहण कर रही है, बड़ी पॉलिसी सरकार लेकर आ रही है, उसके खिलाफ यहाँ पे आंदोलन है। और हम जो काका जी हैं, इनके साथ में हैं, ये यहाँ के बड़े लीडर यहाँ के हैं, जो आदिवासियों के बड़े लीडर हैं, इन्होंने बड़े संघर्ष यहाँ पे किए। 1974 से लेके आज तक ये आंदोलन यहाँ पे करते हुए आ रहे। रात इनके पास में ही हम वहाँ पे थे। और आज एक सबसे बड़ा सवाल, सबसे बड़ा सवाल है कि प्रधानमंत्री ने कहा कि तीन कानून हमने वापसी ले लिए। प्रधानमंत्री जी, तीन कानून नहीं, पहले आप इसको पार्लियामेंट में लेकर जाओ, वहां से इनको पास करवाओ। ये किसान बगैर सर पे टिकट लेकर नहीं जाएगा घर। और एमएसपी की गारंटी, एमएसपी की गारंटी आप दो, क्योंकि हम जहां पे हैं, यहां पे किसी किसान की एमएसपी पे कोई खरीद नहीं होती। एमएसपी का सवाल देश का सवाल है पूर्ण रूप से। और आम जनता को ज्यादा उत्साहित होने की जरूरत नहीं, अभी लाड्डू और मिठाई बांटने की जरूरत नहीं। ये संघर्ष अभी जारी रहेगा। आज हमारी संयुक्त मोर्चे की 9 मेंबरी कमेटी की मीटिंग है, जो सिंघू बॉर्डर पे है, जो हमारा हेड ऑफिस है, उसमें पूर्ण रूप से फाइनल डिसीजन वे लेंगे, पूर्ण रूप से फैसला वहां पे होगा। तो आप सब चीज ध्यान लगा के रखें। हम पालघर में हैं आज, यहाँ से रात को हम आएंगे और सुबह ही वहीं बॉर्डर पे, जो गाजीपुर बॉर्डर है, उस पर हम रहेंगे। और यहाँ का जो आदिवासी क्षेत्र है, हम इनकी भी बात कर लेते हैं। ये सब यहाँ पे है जो ᱨᱟᱠᱮᱥ ᱴᱤᱠᱟᱭᱛ ᱢᱮᱱᱮᱫ ᱛᱟᱦᱮᱱᱟ ᱮᱢᱮᱥᱯᱤ ᱨᱮᱱᱟᱜ ᱜᱮᱨᱮᱱᱴᱤ ᱟᱨ ᱡᱟᱦᱟᱸ ᱛᱤᱱᱟᱹᱜ ᱵᱷᱳᱨ ᱱᱚᱣᱟ ᱥᱚᱝᱥᱚᱫ ᱨᱮ ᱵᱟᱝ ᱯᱟᱥᱚᱜ, ᱩᱱᱟᱹᱜ ᱵᱷᱳᱨ ᱵᱟᱭ ᱨᱩᱣᱟᱹᱲᱟ᱾ ᱥᱟᱢᱩᱭᱮᱞ ᱢᱟᱨᱰᱤ ᱜᱚᱢᱠᱮ, ᱪᱮᱫ ᱱᱚᱣᱟ ᱫᱚ ᱴᱷᱟᱹᱣᱠᱟᱹ ᱟᱠᱚ ᱡᱟᱦᱟᱸ ᱯᱟᱥᱴᱟ ᱠᱚ ᱢᱮᱱᱮᱫᱼᱟ ᱠᱚ ᱢᱤᱫᱴᱟᱝ ᱱᱟᱯᱟᱭ ᱰᱤᱥᱤᱥᱚᱱ ᱠᱟᱱᱟ ᱟᱠᱚ ᱯᱟᱥᱴᱟ ᱥᱮᱱ ᱠᱷᱚᱱ ᱱᱚᱣᱟ ᱞᱟᱹᱭ ᱜᱟᱱᱚᱜᱼᱟ? ᱟᱨ ᱢᱤᱫᱴᱟᱝ ᱡᱚᱛᱚ ᱠᱷᱚᱱ ᱯᱩᱭᱞᱩ ᱨᱮ ᱱᱚᱣᱟ ᱞᱟᱦᱟ ᱠᱩᱠᱞᱤᱧ ᱨᱮᱱᱟᱜ ᱛᱮᱞᱟᱧ ᱦᱟᱛᱟᱣᱟ, ᱡᱟᱦᱟᱸ ᱨᱚᱢᱮᱥ ᱦᱟᱸᱥᱫᱟ ᱜᱚᱢᱠᱮ ᱞᱟᱹᱭ ᱞᱮᱜᱼᱟ, ᱪᱮᱫ ᱴᱤᱮᱢᱥᱤ ᱡᱩᱫᱤ ᱛᱟᱦᱮᱸ ᱠᱚᱜ ᱠᱷᱟᱱ ᱟᱡ ᱱᱚᱝᱠᱟᱱᱟᱜ ᱵᱟᱭ ᱠᱟᱹᱢᱤ ᱠᱮᱭᱟ, ᱟᱡ ᱪᱮᱫ ᱵᱟᱭ ᱨᱟᱡᱽᱱᱤᱛᱤ ᱠᱮᱭᱟ ᱱᱚᱣᱟ ᱤᱫᱤ ᱠᱟᱛᱮᱱ? ᱦᱳᱭ, ᱜᱮᱨᱮᱫ ᱪᱚ ᱮᱠᱫᱚᱢ ᱵᱟᱭ ᱥᱟᱢᱩᱭᱮᱞ ᱜᱚᱢᱠᱮ᱾ ᱱᱤᱛ ᱦᱟᱹᱵᱤᱡ ᱛᱮ, ᱦᱮᱞᱳ, ᱱᱤᱛ ᱦᱟᱹᱵᱤᱡ ᱛᱮ ᱴᱤᱮᱢᱥᱤ ᱥᱚᱨᱠᱟᱨ ᱡᱟ ᱡᱟᱭ ᱠᱟᱹᱢᱤ ᱟᱠᱟᱫ, ᱯᱟᱵᱽᱞᱤᱠ ᱚᱠᱟᱴᱟᱜ ᱮ ᱠᱷᱚᱡ ᱟᱠᱟᱱᱟ, ᱚᱱᱟ ᱠᱷᱚᱡ ᱞᱟᱦᱟ ᱨᱮᱜᱮ ᱡᱚᱛᱚ ᱠᱤᱪᱷᱩ ᱠᱚ ᱧᱟᱢ ᱟᱠᱟᱫᱼᱟ᱾ ᱳᱭᱮᱥᱴ ᱵᱮᱝᱜᱚᱞ ᱨᱮ ᱧᱮᱞ ᱦᱩᱭᱩᱜᱼᱟ, ᱱᱤᱛᱚᱜ ᱫᱚ ᱵᱟᱝ ᱠᱟᱱᱟ, ᱥᱮᱱᱴᱨᱟᱞ ᱨᱮᱱᱟᱜ ᱚᱠᱟᱴᱟᱜ ᱟᱸᱠᱲᱟ ᱠᱟᱱᱟ, ᱚᱠᱟ ᱠᱚ ᱥᱟᱨᱵᱷᱮ ᱨᱤᱯᱳᱨᱴ ᱠᱟᱱᱟ, ᱥᱮ ᱚᱠᱟ ᱠᱚ ᱵᱮᱥᱴ ᱯᱨᱟᱭᱤᱥ ᱠᱚ ᱮᱢ ᱠᱟᱜ ᱠᱚᱣᱟ ᱡᱚᱛᱚ ᱰᱤᱯᱟᱨᱴᱢᱮᱱᱴ ᱨᱮᱱᱟᱜ, ᱢᱮᱠᱥᱤᱢᱟᱢ ᱯᱨᱟᱭᱤᱥ ᱠᱤᱱᱛᱩ ᱳᱭᱮᱥᱴ ᱵᱮᱝᱜᱚᱞ ᱴᱷᱮᱡ ᱢᱮᱱᱟᱜᱼᱟ᱾ ᱠᱨᱤᱥᱤ ᱠᱷᱮᱛᱨᱚ ᱨᱮᱦᱚᱸ ᱞᱟᱦᱟ ᱥᱮᱫ ᱢᱮᱱᱟᱭᱟ᱾ ᱡᱚᱛᱚ ᱡᱟᱭᱜᱟ ᱨᱮᱜᱮ ᱥᱮᱱᱴᱨᱟᱞ, ᱤᱧᱟᱹᱜ ᱱᱚᱣᱟ ᱫᱚ ᱤᱧᱟᱹᱜ ᱟᱸᱠᱲᱟ ᱫᱚ ᱵᱟᱝ ᱠᱟᱱᱟ, ᱥᱮᱱᱴᱨᱟᱞ ᱨᱮᱱᱟᱜ ᱚᱠᱟᱴᱟᱜ ᱦᱳᱢ ᱢᱤᱱᱤᱥᱴᱨᱤ ᱠᱷᱚᱡ ᱚᱠᱟᱴᱟᱜ ᱠᱚ ᱟᱸᱠᱲᱟ ᱠᱚ ᱯᱮᱥ ᱟᱠᱟᱫ, ᱚᱱᱟ ᱨᱮᱱᱟᱜ ᱠᱟᱛᱷᱟ ᱜᱤᱧ ᱢᱮᱱᱫᱟ᱾ ᱟᱨ ᱛᱤᱦᱤᱧ ᱚᱠᱟᱴᱟᱜ ᱛᱤᱥ ᱦᱚᱸ ᱴᱤᱮᱢᱥᱤ ᱫᱚ ᱢᱟᱱᱮ ᱠᱨᱤᱥᱤ ᱠᱚ ᱪᱮᱛᱟᱱ ᱥᱮ ᱦᱚᱲ ᱠᱚ ᱪᱮᱛᱟᱱ ᱨᱮ ᱛᱤᱥ ᱦᱚᱸ ᱵᱟᱭ ᱨᱟᱡᱽᱱᱤᱛᱤ ᱟᱠᱟᱫᱼᱟ᱾ ᱡᱟ ᱠᱤᱪᱷᱩ ᱦᱚᱲ ᱠᱚᱣᱟᱜ ᱡᱟᱹᱨᱩᱲ ᱢᱮᱱᱟᱜᱼᱟ, ᱵᱮᱠᱚᱭ ᱛᱮᱜᱮ ᱳᱭᱮᱥᱴ ᱵᱮᱝᱜᱚᱞ ᱨᱮ ᱦᱚᱲ ᱠᱚ ᱥᱩᱡᱳᱜᱽ ᱠᱚ ᱧᱟᱢ ᱟᱠᱟᱫᱼᱟ᱾ ᱱᱤᱛᱚᱜ ᱟᱹᱫᱤᱵᱟᱹᱥᱤ ᱠᱚᱣᱟᱜ ᱠᱷᱮᱛᱨᱮ ᱨᱮ ᱥᱮ ᱡᱟᱦᱟᱱ ᱠᱷᱮᱛᱨᱮ ᱨᱮᱜᱮ ᱵᱚᱱ ᱧᱮᱞ, ᱡᱚᱛᱚ ᱡᱟᱭᱜᱟ ᱨᱮᱜᱮ ᱠᱤᱱᱛᱩ ᱡᱚᱛᱚ ᱨᱚᱠᱚᱢ ᱥᱩᱡᱳᱜᱽ ᱥᱩᱵᱤᱫᱷᱟ ᱠᱚ ᱧᱟᱢ ᱮᱫᱟ᱾ ᱚᱠᱟ ᱠᱚ ᱥᱠᱤᱢ ᱚᱞᱨᱮᱰᱤ ᱨᱟᱡᱽᱡᱚ ᱨᱮ ᱢᱮᱱᱟᱜᱼᱟ, ᱱᱤᱛᱚᱜ ᱥᱮᱱᱴᱨᱟᱞ ᱚᱱᱟᱭ ᱪᱤᱱᱛᱟᱹᱜ ᱠᱟᱱᱟ, ᱚᱱᱟ ᱠᱚ ᱥᱠᱤᱢ ᱱᱤᱛᱚᱜ ᱥᱮᱱᱴᱨᱟᱞ ᱨᱮ ᱤᱢᱯᱞᱤᱢᱮᱱᱴ ᱫᱟ᱾ ᱛᱟᱦᱞᱮ ᱪᱮᱫ ᱵᱩᱡᱷᱟᱹᱜ ᱠᱟᱱᱟ ᱥᱟᱯᱷᱟ ᱥᱟᱹᱯᱷᱤ ᱛᱮᱜᱮ ᱡᱮ ᱵᱟᱝᱜᱟᱞ ᱚᱠᱟᱴᱟᱜ ᱠᱚᱨᱟᱣᱟ, ᱚᱱᱟ ᱛᱟᱭᱱᱚᱢ ᱛᱮ ᱚᱱᱟ ᱧᱮᱞ ᱪᱮᱫ ᱠᱟᱛᱮ ᱦᱟᱱᱛᱮ ᱞᱟᱦᱟ ᱥᱮᱫ ᱪᱟᱞᱟᱜ ᱠᱟᱱᱟ᱾ ᱛᱚ ᱳᱭᱮᱥᱴ ᱵᱮᱝᱜᱚᱞ ᱨᱮ ᱢᱟᱢᱛᱟ ᱜᱚᱵᱷᱚᱨᱱᱢᱮᱱᱴ ᱫᱚ ᱛᱤᱥ ᱦᱚᱸ, ᱛᱤᱥ ᱦᱚᱸ, ᱛᱤᱥ ᱦᱚᱸ ᱱᱚᱱᱫᱤᱜᱨᱟᱢ ᱠᱷᱚᱡ ᱵᱚᱱ ᱧᱮᱞᱟ, ᱥᱤᱝᱜᱩᱨ ᱟᱱᱫᱳᱞᱚᱱ ᱠᱷᱚᱡ ᱛᱤᱥ ᱦᱚᱸ ᱠᱨᱤᱥᱚᱠ ᱫᱚ ᱵᱟᱭ ᱴᱤᱮᱢᱥᱤ ᱜᱚᱵᱷᱚᱨᱱᱢᱮᱱᱴ ᱫᱚ ᱛᱟᱦᱮᱸ ᱠᱟᱱᱟ᱾ ᱛᱤᱦᱤᱧ ᱡᱮ ᱞᱮᱠᱟᱛᱮ ᱵᱤᱡᱮᱯᱤ ᱨᱟᱡᱽᱱᱤᱛᱤ ᱪᱮᱥᱴᱟᱭᱮᱫ ᱠᱟᱱ, ᱢᱟᱱᱮ ᱚᱠᱟ ᱠᱚ ᱠᱟᱹᱱᱩᱱ ᱟᱡ ᱮ ᱞᱟᱹᱜᱩ ᱞᱮᱫᱟ, ᱚᱱᱟ ᱠᱚᱜᱮ ᱨᱟᱠᱟᱵ ᱫᱟ᱾ ᱠᱤᱱᱛᱩ ᱚᱠᱟᱴᱟᱜ ᱚᱱᱮ ᱨᱟᱠᱮᱥ ᱴᱤᱠᱟᱭᱮᱛ ᱡᱤ ᱚᱠᱟᱴᱟᱜ ᱮ ᱨᱚᱲ ᱠᱮᱫ ᱡᱮ ᱮᱢᱮᱥᱯᱤ, ᱥᱟᱹᱨᱤ ᱜᱮ ᱚᱱᱟ ᱫᱚ ᱡᱟᱹᱨᱩᱲ ᱢᱮᱱᱟᱜᱼᱟ᱾ ᱱᱤᱛ ᱦᱚᱸ ᱟᱭᱢᱟ ᱥᱴᱮᱴ ᱨᱮ ᱚᱱᱠᱟ ᱵᱚᱱ ᱵᱟᱲᱟᱭᱟ, ᱚᱠᱟ ᱠᱚ ᱡᱟᱭᱜᱟ ᱨᱮ ᱢᱟᱱᱮ ᱮᱢᱮᱥᱯᱤ ᱨᱮᱱᱟᱜ ᱡᱟ ᱚᱵᱚᱥᱛᱷᱟ ᱦᱩᱭᱩᱜ ᱠᱟᱱᱟ, ᱢᱟᱱᱰᱤ ᱠᱚᱨᱮ ᱡᱟ ᱚᱵᱚᱥᱛᱷᱟ ᱦᱩᱭᱩᱜ ᱠᱟᱱᱟ, ᱚᱠᱚᱭ ᱠᱚ ᱪᱟᱹᱥᱤ ᱠᱚ ᱢᱮᱱᱟᱜ ᱠᱚᱣᱟ, ᱩᱱᱠᱩ ᱵᱟᱨ ᱵᱟᱨ ᱯᱮ ᱯᱮ ᱥᱤᱡᱤᱱ ᱛᱟᱭᱱᱚᱢ ᱨᱮᱦᱚᱸ ᱯᱚᱭᱥᱟ ᱴᱷᱤᱠ ᱴᱷᱟᱠ ᱵᱟᱠᱚ ᱧᱟᱢ ᱮᱫᱟ᱾ ᱱᱚᱣᱟ ᱠᱚ ᱞᱟᱦᱟᱨᱮ ᱞᱟᱹᱜᱩᱭ ᱢᱟ, ᱚᱠᱟ ᱠᱚ ᱱᱩᱱᱱᱚᱛᱚᱢᱚ ᱡᱟᱹᱨᱩᱲᱟᱱᱟᱜ ᱢᱮᱱᱟᱜ ᱛᱟᱠᱚᱣᱟ ᱠᱨᱤᱥᱚᱠ ᱠᱚᱣᱟᱜ, ᱚᱱᱟ ᱵᱟᱝ ᱠᱟᱛᱮ ᱩᱱᱤ ᱠᱚᱨᱯᱳᱨᱮᱴ ᱥᱮᱫ ᱜᱮᱭ ᱠᱚᱭᱚᱜ ᱮᱫᱟ᱾ ᱥᱟᱹᱨᱤ ᱜᱮ ᱢᱟ, ᱨᱟᱠᱮᱥ ᱴᱤᱠᱟᱭᱮᱛ ᱡᱤ ᱥᱟᱹᱨᱤ ᱠᱟᱛᱷᱟ ᱜᱮᱭ ᱢᱮᱱ ᱠᱟᱜᱼᱟ ᱡᱮ ᱞᱟᱦᱟᱨᱮ ᱮᱢᱮᱥᱯᱤ ᱜᱮᱨᱮᱱᱴᱤᱭᱟᱭ, ᱱᱚᱣᱟ ᱡᱟᱹᱨᱩᱲ ᱢᱮᱱᱟᱜᱼᱟ᱾ ᱵᱤᱡᱮᱯᱤ ᱨᱮᱱ ᱯᱨᱚᱵᱚᱠᱛᱟ ᱢᱤᱫᱴᱟᱝ ᱠᱟᱛᱷᱟᱭ ᱢᱮᱱ ᱠᱮᱫᱟ ᱡᱮ ᱚᱠᱟ ᱠᱚᱨᱮ ᱯᱟᱵᱽᱞᱤᱠ ᱠᱚᱣᱟᱜ ᱡᱟ ᱡᱟᱹᱨᱩᱲ ᱢᱮᱱᱟᱜᱼᱟ ᱚᱱᱟ ᱜᱮᱭ ᱯᱩᱨᱟᱹᱣᱟ᱾ ᱛᱟᱦᱞᱮ ᱱᱚᱣᱟ ᱞᱟᱦᱟᱨᱮ ᱱᱚᱣᱟ ᱜᱮ ᱟᱥᱣᱟᱥ ᱮᱢᱚᱜ ᱢᱟᱭ ᱡᱮ ᱠᱤᱪᱷᱩ ᱫᱤᱱ ᱢᱚᱫᱽᱫᱷᱮ ᱨᱮᱜᱮ ᱛᱟᱦᱞᱮ ᱱᱚᱣᱟ ᱮᱢᱮᱥᱯᱤ ᱤᱢᱯᱞᱤᱢᱮᱱᱴᱚᱜᱼᱟ, ᱢᱟᱱᱮ ᱥᱴᱨᱤᱠᱴ ᱟᱨᱠᱤ ᱮᱢᱮᱥᱯᱤ ᱠᱟᱹᱱᱩᱱ ᱦᱤᱡᱩᱜᱼᱟ᱾ ᱚᱱᱟ ᱠᱟᱛᱷᱟ ᱢᱟ ᱛᱮᱞᱟᱢ ᱮᱢ ᱞᱮᱫ ᱛᱟᱦᱮᱸᱫ, ᱢᱮᱱᱮᱫ ᱛᱟᱦᱮᱸᱫ ᱱᱚᱣᱟ ᱤᱫᱤ ᱠᱟᱛᱮ ᱵᱤᱪᱟᱹᱨ ᱟᱠᱚ, ᱤᱱᱟᱹ ᱛᱟᱭᱚᱢ ᱛᱮ ᱱᱚᱣᱟ ᱨᱮᱱᱟᱜ, ᱱᱚᱣᱟ ᱵᱟᱵᱚᱛ ᱛᱮᱜᱮ ᱟᱠᱚ ᱞᱟᱹᱭ ᱥᱚᱫᱚᱨ ᱟᱠᱚ᱾ ᱟᱨ ᱛᱤᱱ ᱡᱚᱠᱷᱚᱱ ᱱᱚᱣᱟ ᱛᱮᱦᱮᱧ ᱞᱟᱹᱜᱤᱫ ᱢᱟ ᱡᱟᱦᱟᱸ ᱦᱤᱥᱟᱹᱵ ᱛᱮ ᱢᱟᱨᱟᱝ ᱩᱪᱷᱟᱹᱱ ᱛᱟᱦᱮᱸ ᱠᱟᱱᱟ, ᱯᱮᱭᱟ ᱡᱟᱦᱟᱸ ᱱᱟᱣᱟ ᱟᱹᱱ ᱟᱹᱨᱤ ᱛᱟᱦᱮᱸ ᱠᱟᱱ ᱛᱟᱦᱮᱸᱫ ᱪᱟᱹᱥᱤ ᱠᱚ ᱞᱟᱹᱜᱤᱫ ᱛᱮ, ᱪᱟᱹᱥᱤ ᱠᱟᱹᱱᱩᱱ ᱡᱟᱦᱟᱸ ᱦᱮᱡ ᱞᱮᱱ ᱛᱟᱦᱮᱸᱫ, ᱚᱱᱟ ᱡᱷᱚᱛᱚ ᱟᱨ ᱢᱤᱫ ᱫᱷᱟᱣ ᱛᱮ ᱚᱱᱟ ᱠᱚ ᱦᱟᱹᱯᱤᱫᱟ ᱟᱨ ᱵᱟᱝ ᱤᱫᱤ ᱨᱩᱣᱟᱹᱲ ᱨᱮᱱᱟᱜ ᱠᱟᱛᱷᱟ ᱛᱟᱞᱢᱟ ᱥᱚᱨᱠᱟᱨᱮ ᱞᱟᱹᱭ ᱠᱟᱜᱼᱟ᱾ ᱟᱨ ᱚᱱᱟ ᱨᱮᱱᱟᱜ ᱠᱟᱛᱷᱟᱭ ᱞᱟᱹᱭ ᱞᱮᱫ ᱛᱟᱦᱮᱸᱫ᱾ ᱢᱮᱱᱠᱷᱟᱱ ᱱᱤᱛᱚᱜ ᱜᱮ ᱱᱚᱣᱟ ᱦᱩᱞᱥᱟᱹᱭ ᱫᱚ ᱵᱟᱝ ᱢᱩᱪᱟᱹᱫᱚᱜᱼᱟ᱾ ᱨᱟᱠᱮᱥ ᱴᱤᱠᱟᱭᱮᱛ ᱮ ᱞᱟᱹᱭ ᱠᱟᱜᱼᱟ, ᱪᱮᱫ ᱢᱟᱨᱟᱝ ᱢᱚᱱᱛᱨᱤ ᱱᱚᱨᱮᱱᱫᱨᱚ ᱢᱳᱫᱤ ᱪᱮᱛᱟᱱ ᱨᱮ ᱯᱟᱹᱛᱭᱟᱹᱣ ᱵᱟᱹᱱᱩᱜᱼᱟ? ᱥᱟᱢᱩᱭᱮᱞ ᱜᱚᱢᱠᱮ, ᱢᱮᱱᱫᱟᱹᱧ ᱢᱟᱨᱟᱝ ᱢᱚᱱᱛᱨᱤ ᱢᱳᱫᱤᱭᱟᱜ ᱠᱟᱛᱷᱟ ᱪᱮᱛᱟᱱ ᱨᱮ ᱪᱮᱫ ᱦᱚᱲ ᱠᱚᱣᱟᱜ ᱯᱟᱹᱛᱭᱟᱹᱣ ᱵᱟᱹᱱᱩᱜᱼᱟ? ᱫᱟᱹᱵᱤ ᱡᱩᱫᱤ ᱯᱨᱚᱛᱷᱚᱢ ᱠᱷᱚᱡ ᱵᱚᱱ ᱦᱚᱸ ᱜᱚᱢᱠᱮ, ᱟᱸᱡᱚᱢᱚᱜ ᱠᱟᱱᱟ᱾ ᱱᱚᱜᱼᱚᱭ ᱯᱨᱚᱛᱷᱚᱢ ᱨᱮᱵᱚᱱ ᱧᱮᱞᱟ, ᱠᱨᱤᱥᱚᱠ ᱠᱚ ᱟᱱᱫᱳᱞᱚᱱ ᱠᱚ ᱯᱷᱮᱰ ᱞᱮᱱᱟ, ᱩᱱᱠᱩᱣᱟᱜ ᱮᱡᱮᱱᱰᱟ ᱵᱚᱱ ᱧᱮᱞ ᱞᱮᱠᱷᱟᱱ ᱯᱨᱚᱛᱷᱚᱢ ᱨᱮ ᱠᱤᱱᱛᱩ ᱱᱚᱣᱟ ᱮᱡᱮᱱᱰᱟ ᱦᱚᱸ ᱛᱟᱦᱮᱸ ᱠᱟᱱᱟ᱾ ᱥᱚᱠᱛ ᱟᱨᱠᱤ ᱮᱢᱮᱥᱯᱤ ᱠᱟᱹᱱᱩᱱ ᱵᱮᱱᱟᱣ ᱞᱟᱹᱜᱤᱫ, ᱱᱚᱣᱟ ᱦᱚᱸ ᱩᱱᱠᱩᱣᱟᱜ ᱫᱟᱹᱵᱤ ᱨᱮᱜᱮ ᱛᱟᱦᱮᱸ ᱠᱟᱱᱟ᱾ ᱩᱱᱤ ᱚᱠᱟᱴᱟᱜ ᱠᱟᱹᱱᱩᱱ ᱛᱤᱸᱜᱩᱭ ᱢᱮᱱᱮᱫ ᱠᱟᱱ ᱛᱟᱦᱮᱱᱟ, ᱚᱱᱟ ᱵᱟᱭ ᱛᱤᱸᱜᱩ ᱫᱟᱲᱮ ᱠᱟᱣᱫᱟ᱾ ᱟᱨ ᱱᱚᱣᱟ ᱠᱟᱛᱷᱟ ᱫᱚ ᱪᱮᱫ ᱵᱚᱱ ᱢᱮᱱᱟ, ᱯᱟᱹᱛᱭᱟᱹᱣ ᱱᱤᱛ ᱦᱚᱸ ᱛᱤᱱ ᱦᱟᱹᱵᱤᱡ ᱱᱚᱣᱟ ᱠᱟᱹᱱᱩᱱ ᱵᱟᱝ ᱚᱪᱚᱜᱚᱜ ᱠᱟᱱᱟ, ᱱᱤᱛᱚᱜ ᱢᱚᱪᱟ ᱛᱮᱭ ᱢᱮᱱ ᱟᱠᱟᱫ, ᱱᱩᱭ ᱢᱚᱱᱛᱨᱤ ᱜᱮ ᱪᱚ ᱞᱟᱦᱟ ᱨᱮ ᱢᱮᱱ ᱞᱮ, ᱡᱚᱛᱚ ᱦᱚᱲᱟᱜ ᱮᱠᱟᱣᱩᱱᱴ ᱨᱮ 15 ᱞᱟᱠᱷ ᱴᱟᱠᱟ ᱠᱟᱛᱮ ᱵᱚᱞᱚᱜᱼᱟ᱾ ᱚᱠᱚᱭ ᱮᱠᱟᱣᱩᱱᱴ ᱨᱮᱦᱚᱸ 15 ᱞᱟᱠᱷ ᱴᱟᱠᱟ ᱢᱟ ᱵᱟᱝ ᱵᱚᱞᱚ ᱠᱟᱱᱟ᱾ ᱩᱱᱤᱭᱟᱜ ᱚᱠᱚᱭ ᱛᱮᱦᱮᱧ ᱟᱭᱟᱜ ᱢᱚᱪᱟ ᱛᱮᱭ ᱢᱮᱱᱮᱫ ᱠᱟᱱ, ᱩᱱᱤ ᱜᱮ ᱢᱮᱱ ᱮᱫᱟ ᱡᱚᱛᱚ ᱦᱚᱲ 15 ᱞᱟᱠᱷ ᱴᱟᱠᱟ ᱠᱟᱛᱮ ᱮᱠᱟᱣᱩᱱᱴ ᱨᱮ ᱵᱚᱞᱚᱜ ᱛᱟᱠᱚᱣᱟ, ᱡᱚᱛᱚ ᱦᱚᱲ, ᱡᱚᱛᱚ ᱚᱲᱟᱜ ᱨᱮ ᱯᱨᱟᱭ ᱟᱨᱠᱤ ᱱᱚᱠᱨᱤ ᱠᱚ ᱧᱟᱢᱟ᱾ ᱱᱚᱠᱨᱤ, ᱨᱳᱡᱽᱜᱟᱨ, ᱛᱟᱨᱯᱚᱨᱮ ᱟᱨᱦᱚᱸ ᱠᱟᱞᱟᱫᱷᱟᱱ ᱟᱨᱦᱚᱸ ᱵᱟᱨᱦᱮ ᱠᱷᱚᱡ ᱦᱤᱡᱩᱜᱼᱟ᱾ ᱩᱱᱤ ᱟᱭᱟᱜ ᱨᱚᱲ ᱜᱮᱪᱚᱝ, ᱱᱤᱛ ᱦᱟᱹᱵᱤᱡ ᱢᱟ ᱚᱱᱟ ᱠᱚᱢᱟ ᱵᱟᱝ ᱤᱢᱯᱞᱤᱢᱮᱱᱴ ᱞᱮᱱ, ᱛᱟᱦᱞᱮ ᱠᱨᱤᱥᱚᱠ ᱫᱚ ᱪᱤᱠᱟᱛᱮ ᱩᱱᱤᱭᱟᱜ ᱠᱟᱛᱷᱟᱭ ᱯᱟᱹᱛᱭᱟᱹᱣ ᱛᱟᱭᱟ? ᱛᱤᱱ ᱦᱟᱹᱵᱤᱡ ᱵᱟᱭ ᱨᱳᱞ ᱵᱮᱠ ᱫᱟ ᱴᱳᱴᱟᱞᱤ, ᱟᱨᱠᱤ ᱚᱠᱟᱴᱟᱜ ᱯᱨᱚᱥᱮᱥ ᱢᱮᱱᱟᱜ, ᱚᱱᱟ ᱛᱤᱱ ᱦᱟᱹᱵᱤᱡ ᱵᱟᱭ ᱠᱚᱢᱯᱞᱤᱴ ᱫᱟ, ᱤᱱ ᱦᱟᱹᱵᱤᱡ ᱪᱮᱫᱟᱜ ᱠᱨᱤᱥᱚᱠ ᱠᱚ ᱟᱠᱚᱣᱟᱜ ᱟᱱᱫᱳᱞᱚᱱ ᱠᱚ ᱛᱷᱩᱠᱩᱢᱟ? ᱢᱟᱱᱮ ᱯᱟᱹᱛᱭᱟᱹᱣ ᱩᱱᱟᱹᱜ ᱵᱟᱹᱱᱩᱜᱼᱟ ᱱᱚᱣᱟ, ᱠᱳᱱᱳ ᱤᱭᱟᱹ ᱜᱮ ᱵᱟᱝ ᱦᱩᱭᱩᱜ ᱠᱟᱱ᱾ ᱯᱟᱹᱛᱭᱟᱹᱣ ᱨᱮᱱᱟᱜ ᱠᱟᱛᱷᱟ ᱱᱚᱣᱟ ᱥᱟᱶᱛᱮ ᱦᱩᱭᱩᱜ ᱠᱟᱱᱟ, ᱫᱚ ᱱᱚᱣᱟ ᱢᱤᱫᱴᱟᱝ ᱟᱠᱚ ᱛᱤᱱ ᱡᱚᱠᱷᱚᱱ ᱠᱷᱚᱱ ᱥᱚᱝᱥᱚᱫ ᱠᱷᱚᱱ ᱵᱟᱝ ᱯᱟᱥᱚᱜᱼᱟ, ᱚᱱᱟ ᱛᱟᱭᱚᱢ ᱛᱮ ᱚᱱᱟ ᱩᱱᱟᱹᱜ ᱫᱷᱟᱹᱵᱤᱡ ᱛᱮ ᱚᱸᱰᱮ ᱟᱠᱚᱣᱟᱜ ᱦᱩᱞᱥᱟᱹᱭ ᱛᱚᱸᱜᱮ ᱠᱚ ᱫᱚᱦᱚᱭᱟ᱾ ᱢᱤᱫ ᱦᱤᱥᱟᱹᱵ ᱛᱮ ᱡᱚᱛᱷᱟᱛ ᱠᱟᱛᱷᱟ ᱠᱟᱱᱟ, ᱡᱚᱛᱷᱟᱛ ᱠᱟᱛᱷᱟ ᱴᱷᱟᱹᱣᱠᱟᱹ ᱟᱠᱟᱫ ᱢᱮᱱᱛᱮ ᱱᱚᱣᱟ ᱞᱟᱹᱭ ᱥᱚᱫᱚᱨᱮᱜᱼᱟ ᱥᱟᱢᱩᱭᱮᱞ ᱜᱚᱢᱠᱮ᱾ ᱜᱟᱞᱚᱪ ᱛᱚᱸᱜᱮ ᱛᱟᱦᱮᱱᱟ, ᱱᱚᱣᱟ ᱤᱫᱤ ᱠᱟᱛᱮ ᱛᱮᱦᱮᱧ ᱜᱟᱞᱚᱪ ᱮᱠᱟᱞ ᱜᱮ ᱡᱟᱹᱨᱩᱲ ᱜᱮᱭᱟ, ᱪᱮᱫᱟᱜ ᱥᱮ ᱩᱱᱟᱹᱜ ᱫᱤᱱ ᱛᱟᱭᱚᱢ ᱛᱮ ᱢᱤᱫ ᱥᱮᱨᱢᱟ ᱯᱩᱨᱟᱹᱣ ᱠᱚᱜᱼᱟ᱾ ᱟᱨ ᱡᱟᱦᱟᱸ ᱦᱤᱥᱟᱹᱵ ᱛᱮ ᱪᱟᱹᱥᱤ ᱠᱚ ᱯᱟᱦᱴᱟ ᱥᱮᱱ ᱠᱷᱚᱱ ᱞᱟᱹᱭ ᱞᱮᱱ ᱛᱟᱦᱮᱸᱫ 29 ᱱᱚᱵᱷᱮᱢᱵᱚᱨ ᱦᱤᱞᱳᱜ ᱟᱠᱚ ᱛᱤᱱ ᱡᱚᱠᱷᱚᱱ ᱣᱤᱱᱴᱟᱨ ᱥᱮᱥᱚᱱ ᱮᱛᱚᱦᱚᱵᱚᱜᱼᱟ, ᱩᱱ ᱡᱚᱠᱷᱚᱱ ᱯᱟᱨᱞᱟᱢᱮᱱᱴ ᱥᱮᱱ ᱴᱨᱟᱠᱴᱚᱨ ᱤᱫᱤ ᱠᱟᱛᱮᱱ ᱠᱚ ᱪᱟᱞᱟᱜᱼᱟ, 500 ᱜᱚᱴᱟᱝ ᱴᱨᱟᱠᱴᱚᱨ ᱨᱮᱱᱟᱜ ᱨᱟᱞᱤ ᱦᱩᱭᱩᱜᱼᱟ᱾ ᱟᱨ ᱱᱚᱣᱟ ᱥᱟᱶᱛᱮ ᱢᱚᱬᱮ ᱜᱚᱴᱟᱝ ᱯᱚᱱᱚᱛ ᱨᱮ ᱠᱟᱞᱚᱢ ᱦᱩᱭᱩᱜ ᱞᱟᱹᱜᱤᱫ ᱵᱟᱪᱷᱱᱟᱣ᱾ ᱯᱟᱞᱮ ᱵᱤᱡᱮᱯᱤᱭᱟᱜ ᱦᱟᱹᱱ ᱦᱩᱭ ᱠᱚᱜᱼᱟ ᱚᱱᱟ ᱤᱫᱤ ᱠᱟᱛᱮᱱ ᱜᱮ, ᱡᱟᱦᱟᱸ ᱞᱮᱠᱟ ᱨᱚᱢᱮᱥ ᱦᱟᱸᱥᱫᱟ ᱜᱚᱢᱠᱮ ᱞᱟᱹᱭ ᱠᱮᱜᱼᱟᱭ, ᱵᱤᱡᱮᱯᱤᱭᱟᱜ ᱱᱚᱣᱟ ᱱᱚᱝᱠᱟ ᱦᱚᱸ ᱧᱮᱞᱚᱜ ᱠᱟᱱ ᱛᱟᱭᱟ, ᱡᱩᱫᱤ ᱦᱟᱹᱱ ᱦᱩᱭᱩᱜᱼᱟ, ᱤᱱᱟᱹ ᱠᱷᱟᱱ ᱫᱚ ᱪᱮᱫᱟᱜ ᱟᱡ ᱮ ᱠᱚᱨᱟᱣᱟ? ᱚᱱᱟ ᱠᱷᱟᱹᱛᱤᱨ ᱛᱮ ᱚᱱᱟ ᱧᱮᱞ ᱠᱟᱛᱮᱱ ᱦᱚᱸ ᱱᱚᱣᱟ ᱢᱮᱱᱟᱜᱼᱟ ᱢᱮᱱᱛᱮ ᱟᱡ ᱜᱮ ᱱᱤᱡᱮ ᱦᱮᱸ ᱥᱤᱠᱟᱹᱨ ᱟᱠᱟᱱᱟᱭ᱾ ᱢᱮᱱᱫᱚ ᱱᱚᱣᱟ ᱫᱚ ᱨᱟᱡᱽᱱᱤᱛᱤ ᱤᱫᱤ ᱠᱟᱛᱮᱱ ᱢᱟ ᱦᱩᱭᱩᱜ ᱠᱟᱱ ᱜᱮᱭᱟ, ᱵᱟᱝᱠᱷᱟᱱ ᱨᱟᱡᱽᱱᱤᱛᱤ ᱵᱟᱝᱠᱷᱟᱱ ᱢᱟ ᱡᱟᱦᱟᱸ ᱪᱮᱫ ᱵᱟᱝ ᱦᱩᱭᱩᱜᱼᱟ᱾ ᱢᱮᱱᱠᱷᱟᱱ ᱢᱤᱫᱴᱟᱝ ᱠᱷᱩᱞᱟ ᱢᱚᱧᱪ ᱨᱮ ᱴᱨᱟᱭᱤᱵᱽ ᱴᱤᱵᱷᱤ ᱨᱮ ᱞᱟᱹᱭ ᱥᱚᱫᱚᱨ ᱠᱮᱜᱼᱟ, ᱱᱚᱣᱟ ᱦᱤᱥᱟᱹᱵ ᱛᱮ ᱡᱩᱫᱤ ᱧᱮᱞ ᱦᱩᱭᱩᱜ ᱠᱷᱟᱱ ᱫᱚ ᱨᱟᱡᱽᱟᱹᱨᱤ ᱨᱮᱱᱟᱜ ᱱᱚᱣᱟ ᱫᱚ ᱟᱹᱰᱤ ᱢᱟᱨᱟᱝ ᱢᱤᱫ ᱞᱮᱠᱟᱛᱮ ᱧᱮᱞ ᱦᱩᱭᱩᱜᱼᱟ᱾ ᱱᱚᱣᱟ ᱵᱟᱪᱷᱱᱟᱣ ᱞᱟᱦᱟᱨᱮ ᱨᱟᱡᱽᱟᱹᱨᱤ ᱨᱮᱱᱟᱜ ᱠᱟᱛᱷᱟ ᱠᱟᱱ ᱜᱮᱭᱟ ᱱᱚᱣᱟ ᱦᱚᱸ ᱢᱤᱫ ᱞᱮᱠᱟᱛᱮ᱾ ᱱᱚᱣᱟ ᱵᱟᱵᱚᱫ ᱛᱮ ᱪᱟᱨᱪᱟ ᱛᱚᱸᱜᱮ ᱛᱟᱦᱮᱱᱟ᱾ ᱦᱩᱰᱤᱧ ᱢᱟᱪᱷᱟ ᱡᱤᱨᱟᱹᱣ ᱨᱮᱱᱟᱜ ᱚᱠᱛᱚ ᱦᱩᱭ ᱠᱟᱱᱟ, ᱤᱱᱟᱹ ᱛᱟᱭᱚᱢ ᱛᱮ ᱪᱮᱫ ᱞᱮᱠᱟ ᱡᱚᱯᱲᱟᱣ ᱢᱮᱱᱟᱭᱟ ᱥᱟᱢᱩᱭᱮᱞ ᱢᱟᱨᱰᱤ ᱜᱚᱢᱠᱮ, ᱩᱱᱤ ᱥᱟᱞᱟᱜ ᱛᱮ ᱨᱚᱯᱚᱲ ᱦᱩᱭᱩᱜᱼᱟ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱥᱟᱢᱩᱭᱮᱞ ᱢᱟᱨᱰᱤ ᱜᱚᱢᱠᱮ ᱤᱧ ᱥᱟᱞᱟᱜ ᱛᱮ ᱢᱮᱱᱟᱭᱟ, ᱥᱚᱡᱷᱮ ᱟᱡ ᱥᱟᱞᱟᱜ ᱜᱮ ᱜᱟᱯᱟᱞᱢᱟᱨᱟᱣ ᱦᱩᱭᱩᱜᱼᱟ᱾ ᱡᱟᱦᱟᱸ ᱞᱮᱠᱟ ᱦᱤᱥᱟᱹᱵ ᱛᱮ ᱱᱚᱣᱟ ᱜᱟᱞᱚᱪ ᱱᱤᱛᱚᱜ ᱛᱚᱸᱜᱮ ᱢᱮᱱᱟᱜ ᱟᱠᱟᱫᱼᱟ, ᱱᱚᱣᱟ ᱪᱟᱹᱥᱤ ᱦᱩᱞᱥᱟᱹᱭ ᱩᱱᱟᱹᱜ ᱫᱤᱱ ᱛᱟᱦᱮᱸ ᱠᱟᱱ ᱛᱟᱦᱮᱸᱫ, ᱱᱤᱛᱚᱜ ᱢᱤᱫ ᱞᱮᱠᱟᱛᱮ ᱱᱚᱣᱟ ᱨᱩᱣᱟᱹᱲ ᱤᱫᱤ ᱨᱮᱱᱟᱜ ᱠᱟᱛᱷᱟ ᱞᱟᱹᱭ ᱴᱷᱟᱹᱣᱠᱟᱹ ᱟᱠᱟᱱᱟ᱾ ᱥᱟᱢᱩᱭᱮᱞ ᱢᱟᱨᱰᱤ ᱜᱚᱢᱠᱮ ᱤᱧ ᱥᱟᱞᱟᱜ ᱡᱚᱯᱲᱟᱣ ᱠᱟᱛᱮ ᱢᱮᱱᱟᱭ ᱜᱮᱭᱟ, ᱩᱱᱤ ᱥᱟᱞᱟᱜ ᱛᱮ ᱱᱚᱣᱟ ᱜᱟᱞᱚᱪ ᱟᱨ ᱠᱟᱹᱴᱤᱡ ᱞᱟᱦᱟ ᱥᱮᱱ ᱤᱫᱤ ᱦᱩᱭᱩᱜᱼᱟ᱾ ᱥᱟᱢᱩᱭᱮᱞ ᱢᱟᱨᱰᱤ ᱜᱚᱢᱠᱮ, ᱱᱚᱣᱟ ᱨᱮ ᱟᱨ ᱢᱤᱫᱴᱟᱝ ᱠᱟᱛᱷᱟ ᱦᱚᱸ ᱛᱟᱦᱮᱱ ᱠᱟᱱᱟ, ᱡᱟᱦᱟᱸ ᱞᱮᱠᱟ ᱦᱤᱥᱟᱹᱵ ᱛᱮ ᱢᱤᱫ ᱥᱮᱨᱢᱟ ᱯᱩᱨᱟᱹᱣ ᱠᱚᱜᱼᱟ, ᱟᱨ ᱢᱤᱫ ᱦᱟᱯᱛᱟ ᱛᱟᱦᱮᱸ ᱠᱟᱱ ᱛᱟᱦᱮᱸᱫ, ᱛᱮᱦᱮᱧ 16 ᱱᱚᱵᱷᱮᱢᱵᱚᱨ ᱠᱟᱱᱟ, 26 ᱱᱚᱵᱷᱮᱢᱵᱚᱨ 2020 ᱥᱟᱹᱦᱤᱛ ᱨᱮ ᱮᱛᱚᱦᱚᱵ ᱞᱮᱱ ᱛᱟᱦᱮᱸᱫ ᱱᱚᱣᱟ ᱥᱟᱱᱟᱢ ᱞᱮᱠᱟᱱᱟᱜ ᱡᱟᱦᱟᱸ ᱢᱮᱱᱟᱜᱼᱟ ᱱᱚᱣᱟ ᱦᱩᱞᱥᱟᱹᱭ, ᱚᱸᱰᱮ ᱫᱤᱞᱞᱤ ᱵᱚᱰᱟᱨ ᱛᱮᱠᱚ ᱥᱮᱴᱮᱨ ᱞᱮᱱᱟ, ᱢᱮᱱᱠᱷᱟᱱ ᱪᱟᱹᱥᱤ ᱠᱚᱦᱚᱸ ᱟᱭᱢᱟ ᱞᱟᱦᱟ ᱥᱟᱦᱟ ᱦᱩᱭ ᱟᱠᱟᱫ ᱠᱚᱣᱟ᱾ ᱟᱠᱚ ᱴᱷᱮᱱ ᱢᱟᱱᱮ ᱫᱟᱜ ᱚᱱᱟ ᱤᱭᱟᱹ ᱠᱟᱛᱮᱫ ᱟᱴᱚᱠ ᱨᱮᱱᱟᱜ ᱠᱩᱨᱩᱢᱩᱴᱩ ᱦᱩᱭ ᱞᱮᱱᱟ, ᱟᱠᱚ ᱵᱟᱠᱚ ᱦᱮᱡ ᱫᱟᱲᱮᱭᱟᱜᱼᱟ ᱪᱮᱫ ᱞᱮᱠᱟ, ᱚᱱᱟ ᱠᱷᱟᱹᱛᱤᱨ ᱛᱮ ᱰᱷᱚᱰᱟ ᱞᱟ ᱦᱩᱭ ᱞᱮᱱᱟ, ᱢᱟᱨᱟᱝ ᱢᱟᱨᱟᱝ ᱟᱹᱰᱤ ᱜᱟᱱ ᱟᱹᱰᱤ ᱞᱮᱠᱟᱱᱟᱜ ᱱᱟᱦᱟᱪᱟᱨ ᱦᱚᱸᱠᱚ ᱥᱟᱦᱟᱣ ᱟᱠᱟᱫ ᱛᱟᱦᱮᱸᱫ᱾ ᱢᱮᱱᱠᱷᱟᱱ ᱱᱚᱣᱟ ᱠᱟᱹᱡ ᱛᱟᱞᱟᱝ ᱠᱚ ᱩᱥᱟᱹᱥ ᱟᱠᱟᱱᱟ᱾ ᱟᱨ ᱡᱟᱦᱟᱸ ᱦᱤᱥᱟᱹᱵ ᱛᱮ ᱥᱚᱯᱚᱦᱚᱫ ᱛᱟᱦᱮᱸ ᱠᱟᱱ ᱛᱟᱦᱮᱸᱱ ᱡᱷᱚᱛᱚ ᱵᱤᱨᱳᱫᱷᱤ ᱫᱚᱞ ᱯᱟᱥᱴᱟ ᱥᱮᱱ ᱠᱷᱚᱱ, ᱱᱚᱣᱟ ᱢᱤᱫᱴᱟᱝ ᱧᱮᱞ ᱦᱩᱭᱩᱜ ᱠᱷᱟᱱ ᱫᱚ ᱱᱚᱣᱟ ᱫᱚ ᱪᱮᱫ ᱫᱤᱥᱚᱢ ᱨᱮᱱᱟᱜ ᱢᱩᱫᱽᱫᱟ ᱛᱟᱦᱮᱸ ᱠᱟᱱ ᱛᱟᱦᱮᱸᱱ ᱥᱮ ᱵᱟᱝᱟ? ᱠᱤᱪᱷᱤ ᱵᱤᱡᱮᱯᱤ ᱨᱮᱱ ᱦᱚᱲᱟᱜ ᱢᱮᱱ ᱫᱚ ᱵᱟᱝᱟ, ᱠᱤᱪᱷᱤ ᱜᱟᱱ ᱢᱤᱫᱴᱟᱝ ᱯᱚᱱᱚᱛ ᱨᱮᱱ ᱦᱚᱲ, ᱠᱤᱪᱷᱤ ᱜᱟᱱ ᱯᱚᱱᱚᱛ ᱨᱮᱱ ᱪᱟᱹᱥᱤ ᱠᱚᱣᱟᱜ ᱜᱮ ᱱᱚᱜᱼᱚᱭ ᱱᱚᱣᱟ ᱠᱟᱹᱡ ᱛᱟᱞᱟᱝ ᱮᱴᱠᱮᱴᱚᱬᱮ ᱛᱟᱦᱮᱸ ᱠᱟᱱᱟ᱾ ᱱᱚᱣᱟ ᱫᱚ ᱫᱤᱥᱚᱢ ᱞᱟᱹᱜᱤᱫ ᱮᱴᱠᱮᱴᱚᱬᱮ ᱵᱟᱝ ᱛᱟᱦᱮᱸ ᱠᱟᱱᱟ᱾ ᱱᱚᱣᱟ ᱫᱚ ᱴᱳᱴᱟᱞ ᱜᱮ ᱫᱤᱥᱚᱢ ᱨᱮᱱᱟᱜ ᱢᱤᱫᱴᱮᱱ ᱮᱴᱠᱮᱴᱚᱬᱮ ᱠᱟᱱ ᱜᱮᱭᱟ᱾ ᱠᱟᱨᱚᱱ ᱫᱚ ᱦᱩᱭᱩᱜ ᱠᱟᱱᱟ, ᱢᱟᱱᱮ, ᱪᱮᱫ ᱪᱟᱹᱥᱤ ᱫᱚ, ᱢᱟᱱᱮ, ᱚᱱᱟ ᱠᱚ ᱯᱟᱧᱡᱟᱵᱽ, ᱦᱟᱨᱤᱭᱟᱱᱟ ᱥᱮ ᱤᱭᱩᱯᱤ, ᱚᱱᱟ ᱠᱚᱨᱮ ᱜᱮ ᱢᱮᱱᱟᱜ ᱠᱚᱣᱟ, ᱜᱚᱴᱟ ᱫᱤᱥᱚᱢ ᱨᱮᱜᱮ ᱢᱮᱱᱟᱜ ᱠᱚᱣᱟ᱾ ᱟᱨ ᱜᱚᱴᱟ ᱫᱤᱥᱚᱢ ᱨᱮᱜᱮ ᱟᱵᱚ ᱵᱚᱱ ᱧᱮᱞ ᱟᱠᱟᱜᱼᱟ, ᱟᱭᱢᱟ ᱠᱟᱹᱴᱤᱡ ᱠᱟᱹᱴᱤᱡ ᱚᱠᱚᱭ ᱪᱮᱫ ᱞᱮᱠᱟ ᱠᱚ ᱫᱟᱲᱮ ᱠᱟᱣᱫᱟ, ᱡᱚᱛᱚ ᱠᱨᱤᱥᱚᱠ ᱜᱮ ᱠᱤᱱᱛᱩ ᱯᱨᱚᱴᱮᱥᱴ ᱨᱮᱠᱚ ᱥᱟᱢᱤᱞ ᱟᱠᱟᱱᱟ᱾ ᱳᱭᱮᱥᱴ ᱵᱮᱝᱜᱚᱞ ᱨᱮ ᱡᱚᱛᱚ ᱵᱞᱚᱠ ᱨᱮ, ᱡᱚᱛᱚ ᱰᱤᱥᱴᱨᱤᱠᱴ, ᱴᱳᱴᱟᱞ ᱰᱤᱥᱴᱨᱤᱠᱴ ᱨᱮ ᱟᱭᱢᱟ ᱚᱱᱟ ᱠᱨᱤᱥᱤ ᱵᱤᱞ ᱵᱤᱨᱩᱫᱽ ᱨᱮ ᱟᱭᱢᱟ ᱟᱱᱫᱳᱞᱚᱱ ᱥᱟᱡᱟᱣ ᱠᱟᱱᱟ, ᱚᱱᱟ ᱟᱵᱚ ᱵᱚᱱ ᱧᱮᱞ ᱟᱠᱟᱫ ᱜᱮᱭᱟ᱾ ᱚᱱᱱᱟᱱᱚ ᱥᱴᱮᱴ ᱨᱮᱦᱚᱸ ᱱᱚᱣᱟ ᱜᱮ ᱦᱩᱭ ᱟᱠᱟᱱᱟ, ᱠᱤᱱᱛᱩ ᱞᱟᱹᱴᱩ ᱯᱷᱨᱮᱢ ᱨᱮ ᱩᱱᱠᱩ ᱡᱮᱦᱮᱛᱩ ᱱᱮᱥᱱᱟᱞ ᱢᱤᱰᱤᱭᱟ ᱥᱟᱢᱟᱝ ᱨᱮ ᱱᱚᱣᱟ ᱠᱚ ᱵᱟᱝ ᱨᱟᱠᱟᱵ ᱟᱠᱟᱱᱟ ᱥᱮ ᱵᱟᱠᱚ ᱨᱟᱠᱟᱵ ᱟᱠᱟᱫ, ᱚᱱᱟ ᱛᱮᱜᱮ ᱵᱟᱨ ᱦᱚᱲ ᱧᱮᱞ ᱧᱟᱢᱚᱜ ᱠᱟᱱᱟ᱾ ᱟᱨ ᱵᱟᱠᱷᱟᱡ ᱫᱚ ᱱᱚᱣᱟ ᱟᱱᱫᱳᱞᱚᱱ ᱫᱚ ᱜᱚᱴᱟ ᱜᱮ ᱛᱟᱦᱮᱸ ᱠᱟᱱᱟ᱾ ᱛᱤᱦᱤᱧ ᱡᱩᱫᱤ ᱵᱟᱨᱭᱟ ᱥᱴᱮᱴ ᱨᱮᱱᱟᱜ ᱥᱚᱢᱚᱥᱥᱟ ᱛᱟᱦᱮᱱ ᱠᱷᱟᱡ, ᱪᱮᱫᱟᱜ ᱯᱨᱚᱫᱷᱟᱱ ᱢᱚᱱᱛᱨᱤ ᱤᱱᱟᱹᱜ ᱩᱥᱟᱹᱨᱟ ᱱᱚᱣᱟ ᱨᱮ ᱨᱩᱞ ᱵᱮᱠᱟ? ᱮᱠᱪᱩᱭᱟᱞᱤ ᱦᱩᱭᱩᱜ ᱠᱟᱱᱟ, ᱱᱚᱰᱮ ᱴᱳᱴᱟᱞ ᱜᱮ ᱵᱩᱡᱷᱟᱹᱜ ᱠᱟᱱᱟ ᱯᱨᱚᱫᱷᱟᱱ ᱢᱚᱱᱛᱨᱤᱭᱟᱜ ᱡᱚᱛᱚ ᱠᱷᱚᱱ ᱞᱟᱹᱴᱩ ᱯᱷᱮᱞᱤᱭᱚᱨ᱾ ᱠᱟᱨᱚᱱ ᱦᱩᱭᱩᱜ ᱠᱟᱱᱟ, ᱱᱤᱛ ᱦᱟᱹᱵᱤᱡ ᱛᱮ ᱟᱵᱚ ᱵᱚᱱ ᱞᱚᱠᱠᱷᱚ ᱞᱮᱠᱷᱟᱡ, ᱠᱷᱟᱹᱞᱤ ᱱᱚᱣᱟ ᱠᱨᱤᱥᱤ ᱵᱤᱞ ᱫᱚ ᱵᱟᱝ, 2014 ᱠᱷᱚᱱ ᱛᱤᱦᱤᱧ ᱦᱟᱹᱵᱤᱡ ᱛᱮ 1428 ᱴᱤ ᱵᱤᱞ ᱵᱟᱹᱛᱤᱞ ᱟᱠᱟᱱᱟ ᱥᱮ ᱨᱩᱞ ᱵᱮᱠ ᱦᱩᱭ ᱠᱟᱱ ᱛᱟᱭᱟ᱾ ᱱᱚᱣᱟ ᱫᱚ ᱦᱩᱭᱩᱜ ᱠᱟᱱᱟ, ᱡᱮᱴᱟ ᱦᱩᱭᱩᱜ ᱠᱟᱱᱟ, ᱚᱱᱱᱟᱱᱚ ᱡᱩᱫᱤ ᱱᱚᱣᱟ ᱥᱚᱸᱜᱮ ᱴᱨᱮᱠ ᱨᱮᱠᱚᱨᱰ ᱚᱱᱱᱟᱱᱚ ᱜᱚᱵᱷᱚᱨᱱᱢᱮᱱᱴ ᱨᱮ ᱡᱩᱫᱤ ᱵᱚᱱ ᱧᱮᱞ ᱞᱮᱠᱷᱟᱡ, ᱱᱤᱛ ᱦᱟᱹᱵᱤᱡ ᱫᱚ ᱱᱚᱝᱠᱟ ᱫᱚ ᱵᱟᱝ ᱦᱩᱭ ᱟᱠᱟᱱᱟ᱾ ᱟᱨ ᱛᱟᱦᱞᱮ ᱱᱚᱰᱮ ᱡᱚᱛᱚ ᱠᱷᱚᱱ ᱞᱟᱹᱴᱩ ᱥᱟᱣᱟᱞ ᱨᱟᱠᱟᱵᱚᱜ ᱠᱟᱱᱟ ᱡᱮ ᱛᱟᱦᱞᱮ ᱯᱨᱚᱫᱷᱟᱱ ᱢᱚᱱᱛᱨᱤ ᱨᱮᱱ ᱚᱠᱚᱭ ᱠᱚ ᱮᱰᱵᱷᱟᱭᱡᱟᱨ ᱠᱟᱱ ᱠᱚ ᱥᱮ ᱮᱰᱵᱷᱟᱭᱡᱟᱨᱤ ᱠᱚᱢᱤᱴᱤ ᱠᱚ ᱢᱮᱱᱟᱜ, ᱛᱟᱦᱞᱮ ᱩᱱᱠᱩ ᱜᱮ ᱟᱨᱠᱤ ᱢᱚᱡᱽ ᱦᱚᱲ ᱵᱟᱹᱱᱩᱜ ᱠᱚᱣᱟ ᱡᱮ ᱩᱱᱠᱩ ᱴᱷᱤᱠ ᱯᱚᱨᱟᱢᱚᱨᱥᱚ ᱵᱟᱠᱚ ᱮᱢᱟᱭ ᱠᱟᱱᱟ? ᱛᱤᱦᱤᱧ ᱡᱩᱫᱤ ᱢᱮᱱᱮᱫ ᱠᱟᱱ ᱠᱷᱟᱡ ᱠᱨᱤᱥᱚᱠ, ᱠᱤᱪᱷᱩ ᱠᱨᱤᱥᱚᱠ ᱠᱚ ᱠᱷᱚᱡᱚᱜ ᱠᱟᱱᱟ ᱱᱚᱣᱟ, ᱛᱟᱦᱞᱮ ᱜᱚᱴᱟ, ᱛᱟᱦᱞᱮ ᱱᱚᱣᱟ ᱢᱟ ᱨᱩᱞ ᱵᱮᱠ ᱨᱮᱱᱟᱜ ᱢᱟ ᱠᱟᱛᱷᱟ ᱢᱟ ᱵᱟᱝ ᱛᱟᱦᱮᱸ ᱠᱟᱱ ᱛᱟᱭ᱾ ᱱᱚᱰᱮᱧ ᱧᱮᱞ ᱮᱫᱟ ᱡᱮ ᱮᱠᱵᱟᱨᱮ ᱴᱳᱴᱟᱞ ᱯᱚᱞᱤᱴᱤᱠᱟᱞᱤ ᱡᱚᱛᱚ ᱡᱟᱭᱜᱟ ᱨᱮᱜᱮ ᱚᱠᱟ ᱠᱚᱨᱮ ᱤᱞᱮᱠᱥᱚᱱ ᱦᱩᱭᱩᱜ ᱠᱟᱱᱟ, ᱚᱱᱟ ᱠᱨᱤᱥᱤ ᱱᱚᱣᱟ ᱟᱭᱤᱱ ᱛᱮᱜᱮ ᱠᱤᱱᱛᱩ ᱠᱚ ᱛᱚᱞ ᱦᱚᱪᱚᱜ ᱠᱟᱱᱟ᱾ ᱡᱟᱦᱟᱸ ᱥᱴᱮᱴ ᱨᱮ ᱪᱟᱞᱟᱣ ᱠᱟᱱᱟ, ᱯᱨᱚᱴᱮᱥᱴ ᱪᱮᱫ ᱦᱩᱭᱩᱜ ᱠᱟᱱᱟ ᱱᱤᱛᱚᱜ? ᱱᱮᱥᱱᱟᱞ ᱨᱮᱱᱟᱜ ᱡᱟ ᱢᱩᱫᱽᱫᱟ ᱦᱩᱭᱩᱜ ᱠᱟᱱ, ᱡᱟ ᱵᱤᱨᱳᱫᱷᱤ ᱠᱚ ᱨᱚᱲᱮᱫ ᱠᱟᱱ, ᱡᱚᱛᱚ ᱡᱟᱦᱟᱱ ᱯᱚᱱᱚᱛ ᱨᱮᱜᱮ ᱤᱞᱮᱠᱥᱚᱱ ᱦᱩᱭᱩᱜ ᱠᱟᱱ, ᱡᱚᱛᱚ ᱜᱮ ᱡᱟ ᱛᱤᱱᱟᱹᱜ ᱮᱡᱮᱱᱰᱟ ᱢᱮᱱᱟᱜᱼᱟ, ᱚᱱᱟ ᱥᱚᱸᱜᱮ ᱥᱚᱸᱜᱮ ᱱᱚᱣᱟ ᱠᱨᱤᱥᱤ ᱵᱤᱞ ᱦᱤᱡᱩᱜ ᱠᱟᱱᱟ᱾ ᱛᱟᱦᱞᱮ ᱚᱱᱟ ᱵᱚᱛᱚᱨ ᱛᱮᱜᱮ ᱩᱱᱤ ᱫᱚ ᱱᱚᱣᱟᱭ ᱨᱩᱞ ᱵᱮᱠ ᱟᱠᱟᱫᱼᱟ᱾ ᱟᱨ ᱵᱟᱠᱷᱟᱡ ᱡᱩᱫᱤ ᱤᱱᱟᱹᱜ ᱢᱚᱡᱽ ᱜᱮ ᱛᱟᱦᱮᱱ ᱛᱟᱭ ᱠᱷᱟᱡ, ᱚᱠᱟᱴᱟᱜ ᱵᱤᱞ ᱮ ᱵᱮᱱᱟᱣ ᱟᱠᱟᱫ ᱛᱟᱦᱮᱱᱚᱜ, ᱛᱟᱦᱞᱮ ᱪᱮᱫᱟᱜ ᱮ ᱨᱩᱞ ᱵᱮᱠᱟ? ᱱᱚᱰᱮ ᱫᱚ ᱴᱳᱴᱟᱞ ᱵᱩᱡᱷᱟᱹᱜ ᱠᱟᱱᱟ, ᱞᱟᱦᱟ ᱠᱷᱚᱡ ᱦᱚᱸ ᱱᱚᱣᱟ ᱞᱮ ᱢᱮᱱ ᱟᱹᱜᱩ ᱟᱠᱟᱫ, ᱴᱤᱮᱢᱥᱤ ᱜᱚᱵᱷᱚᱨᱱᱢᱮᱱᱴ ᱯᱨᱚᱛᱤ ᱡᱚᱛᱚ ᱴᱤᱮᱢᱥᱤ ᱯᱟᱨᱴᱤ ᱥᱚᱵ ᱥᱚᱢᱚᱭ ᱜᱮ ᱱᱚᱣᱟ ᱠᱟᱛᱷᱟᱭ ᱢᱮᱱ ᱟᱠᱟᱫᱼᱟ, ᱱᱩᱭ ᱜᱚᱵᱷᱚᱨᱱᱢᱮᱱᱴ ᱫᱚ ᱴᱳᱴᱟᱞ ᱜᱮ ᱠᱚᱨᱯᱳᱨᱮᱴ ᱨᱮᱱ ᱜᱚᱵᱷᱚᱨᱱᱢᱮᱱᱴ ᱠᱟᱱᱟᱭ᱾ ᱩᱱᱠᱩᱣᱟᱜ ᱚᱠᱟ ᱠᱚ ᱢᱚᱡᱽ ᱦᱩᱭᱩᱜᱼᱟ, ᱡᱮᱢᱚᱱ ᱛᱤᱦᱤᱧ ᱦᱩᱭᱩᱜ ᱠᱟᱱᱟ ᱡᱚᱛᱚ ᱜᱮ ᱥᱮᱱᱴᱨᱟᱞ ᱨᱮᱱᱟᱜ ᱡᱟ ᱡᱟ ᱞᱟᱵᱷᱡᱚᱱᱚᱠ ᱰᱤᱯᱟᱨᱴᱢᱮᱱᱴ ᱠᱚ ᱛᱟᱦᱮᱸ ᱠᱟᱱ, ᱡᱚᱛᱚᱭ ᱟᱹᱠᱷᱨᱤᱧ ᱪᱟᱵᱟᱣ ᱟᱠᱟᱫᱼᱟ᱾ ᱮᱭᱟᱨ ᱤᱱᱰᱤᱭᱟ ᱠᱷᱚᱱ ᱮᱦᱚᱵ ᱠᱟᱛᱮ, ᱵᱤᱮᱥᱮᱱᱮᱞ ᱠᱷᱚᱱ ᱮᱦᱚᱵ ᱠᱟᱛᱮ ᱡᱟ ᱢᱮᱱᱟᱜ, ᱡᱚᱛᱚ ᱜᱮ ᱟᱹᱠᱷᱨᱤᱧ ᱮᱫᱟ, ᱡᱚᱛᱚ ᱯᱨᱟᱭᱵᱷᱮᱴᱟᱭᱡᱮᱥᱚᱱ ᱨᱮ ᱤᱫᱤᱭᱮᱫᱟ᱾ ᱱᱩᱭ ᱮᱠᱵᱟᱨᱮ ᱱᱤᱛᱚᱜ ᱯᱚᱨᱤᱥᱠᱟᱨ ᱧᱮᱞᱚᱜ ᱠᱟᱱᱟ, ᱡᱮᱴᱟ ᱦᱩᱭᱩᱜ ᱠᱟᱱᱟ ᱵᱨᱤᱴᱤᱥ ᱱᱚᱰᱮ ᱵᱷᱟᱨᱚᱛ ᱨᱮ ᱵᱮᱵᱥᱟ ᱡᱚᱠᱷᱚᱱ ᱠᱚ ᱦᱮᱡ ᱞᱮᱱᱟ, ᱩᱱ ᱥᱚᱢᱚᱭ ᱡᱮᱵᱷᱟᱵᱮ ᱵᱮᱵᱥᱟ ᱪᱷᱚᱞᱮ ᱱᱩᱠᱩ ᱠᱚ ᱫᱤᱥᱚᱢ ᱠᱚ ᱠᱟᱵᱽᱡᱟ ᱞᱮᱫ, ᱛᱤᱦᱤᱧ ᱡᱩᱫᱤ ᱱᱚᱣᱟ ᱠᱚ ᱡᱚᱛᱚ ᱵᱤᱨᱳᱫᱷᱤ ᱥᱮ ᱵᱤᱨᱳᱫᱷᱤ ᱯᱚᱞᱤᱴᱤᱠᱟᱞ ᱫᱚᱞ ᱥᱮ ᱡᱚᱛᱚ ᱫᱤᱥᱚᱢ ᱨᱮᱱ ᱯᱟᱵᱽᱞᱤᱠ ᱡᱩᱫᱤ ᱵᱟᱠᱚ ᱞᱟᱦᱟ ᱞᱮᱱ ᱠᱷᱟᱡ, ᱛᱤᱦᱤᱧ ᱱᱩᱭ ᱜᱚᱵᱷᱚᱨᱱᱢᱮᱱᱴ ᱥᱟᱹᱨᱤᱜᱮ ᱱᱚᱣᱟ ᱫᱤᱥᱚᱢᱮ ᱟᱹᱠᱷᱨᱤᱧᱟ᱾ ᱚᱱᱟ ᱡᱟᱭᱜᱟ ᱨᱮᱜᱮᱭ ᱟᱹᱜᱩ ᱟᱠᱟᱫᱼᱟ᱾ ᱛᱚ ᱠᱨᱤᱥᱤ ᱟᱱᱫᱳᱞᱚᱱ ᱱᱚᱣᱟ ᱚᱠᱟᱴᱟᱜ ᱛᱟᱦᱮᱸ ᱠᱟᱱ ᱛᱟᱠᱚ, ᱛᱤᱦᱤᱧ ᱫᱚ ᱡᱚᱛᱚ ᱠᱷᱚᱡ ᱞᱟᱹᱴᱩ ᱡᱤᱛᱠᱟᱹᱨ ᱨᱮᱱᱟᱜ ᱫᱤᱱ ᱠᱟᱱᱟ᱾ ᱱᱚᱣᱟ ᱡᱤᱛᱟᱹᱣ ᱛᱮᱜᱮ ᱱᱤᱛᱚᱜ ᱢᱤᱫᱴᱟᱝ ᱡᱚᱛᱚ ᱦᱚᱲ ᱪᱮᱛᱟᱱ ᱨᱮ ᱢᱤᱫᱴᱟᱝ ᱚᱠᱚᱭ ᱠᱚ ᱟᱱᱫᱳᱞᱚᱱᱮᱫ ᱠᱟᱱ, ᱥᱮ ᱚᱠᱟ ᱠᱚ ᱢᱚᱡᱽ ᱫᱤᱥᱚᱢ ᱨᱮᱱᱟᱜ ᱢᱚᱡᱽ ᱠᱚ ᱠᱷᱚᱡᱚᱜ ᱠᱟᱱ, ᱚᱠᱚᱭ ᱠᱚ ᱡᱚᱛᱚ ᱦᱚᱲ ᱛᱤᱦᱤᱧ ᱢᱤᱫᱴᱟᱝ ᱚᱠᱥᱤᱡᱮᱱ ᱠᱚ ᱧᱟᱢ ᱠᱮᱫᱟ ᱡᱮ ᱵᱟᱝ, ᱡᱮ ᱱᱩᱭ ᱟᱡ ᱢᱚᱛᱚᱡ ᱨᱮ ᱪᱮᱥᱴᱟ ᱞᱮᱠᱷᱟᱡ ᱦᱚᱸ ᱡᱩᱫᱤ ᱡᱚᱛᱚ ᱦᱚᱲ ᱢᱤᱫ ᱥᱚᱸᱜᱮ ᱦᱟᱛᱮ ᱦᱟᱛ ᱢᱤᱞᱟᱹᱣ ᱠᱟᱛᱮ ᱡᱩᱫᱤ ᱱᱩᱭ ᱯᱨᱚᱴᱮᱥᱴ ᱞᱮᱠᱷᱟᱡ, ᱛᱟᱦᱚᱞᱮ ᱟᱵᱚᱣᱟᱜ ᱡᱤᱛᱠᱟᱹᱨ ᱦᱩᱭᱩᱜ ᱜᱮᱭᱟ᱾ ᱟᱨ ᱱᱩᱭ ᱚᱠᱟᱴᱟᱜ ᱠᱟᱞᱟ ᱠᱟᱹᱱᱩᱱ ᱠᱚ ᱟᱹᱜᱩᱭᱮᱫ ᱠᱟᱱ, ᱡᱟᱛᱮ ᱱᱩᱭ ᱜᱚᱵᱷᱚᱨᱱᱢᱮᱱᱴ ᱵᱟᱭ ᱟᱹᱜᱩ ᱫᱟᱲᱮᱭᱟᱜ, ᱚᱱᱟᱛᱮ ᱥᱟᱹᱨᱤᱜᱮ ᱯᱚᱞᱤᱴᱤᱠᱟᱞ ᱫᱚᱞ ᱢᱚᱛᱚᱡ ᱫᱚ ᱵᱟᱝ, ᱥᱮ ᱱᱩᱠᱩ ᱠᱨᱤᱥᱚᱠ ᱢᱚᱛᱚᱡ ᱫᱚ ᱵᱟᱝ, ᱥᱟᱫᱷᱟᱨᱚᱱ ᱞᱮᱵᱟᱨ ᱥᱨᱮᱱᱤ, ᱥᱟᱫᱷᱟᱨᱚᱱ ᱪᱟᱹᱠᱨᱤᱡᱤᱵᱤ ᱠᱚ ᱥᱮ ᱡᱟᱦᱟᱱ ᱠᱟᱹᱢᱤ ᱥᱚᱸᱜᱮ ᱜᱮ ᱡᱚᱯᱲᱟᱣ ᱢᱮᱱᱟᱜ ᱠᱚ, ᱡᱚᱛᱚ ᱦᱚᱲ ᱠᱚᱣᱟᱜ ᱛᱤᱦᱤᱧ ᱫᱚ ᱡᱤᱛᱠᱟᱹᱨ ᱨᱮᱱᱟᱜ ᱫᱤᱱ ᱠᱟᱱᱟ᱾ ᱛᱤᱦᱤᱧ ᱫᱤᱥᱚᱢ ᱨᱮ ᱟᱨ ᱢᱤᱫᱴᱟᱝ ᱯᱷᱩᱨᱜᱟᱹᱞ ᱮ ᱧᱟᱢ ᱠᱮᱫᱟ᱾ ᱟᱨ ᱢᱤᱫᱴᱟᱝ ᱯᱷᱩᱨᱜᱟᱹᱞ, ᱱᱚᱣᱟ ᱯᱷᱩᱨᱜᱟᱹᱞ ᱠᱟᱛᱷᱟ ᱤᱫᱤ ᱠᱟᱛᱮ ᱢᱤᱫ ᱞᱮᱠᱟᱛᱮ ᱟᱹᱰᱤ ᱞᱮᱠᱟᱱᱟᱜ ᱠᱟᱛᱷᱟ ᱢᱮᱱᱟᱜᱼᱟ, ᱠᱩᱠᱞᱤ ᱠᱚ ᱢᱮᱱᱟᱜᱼᱟ, ᱢᱮᱱᱠᱷᱟᱱ ᱫᱚ ᱱᱚᱣᱟ ᱯᱷᱩᱨᱜᱟᱹᱞ ᱤᱫᱤ ᱠᱟᱛᱮ ᱢᱮᱱ ᱞᱮᱠᱷᱟᱱ, ᱚᱠᱚᱭ ᱠᱚ ᱞᱟᱹᱜᱤᱫ ᱡᱩᱫᱤ ᱯᱷᱩᱨᱜᱟᱹᱞ ᱢᱮᱱᱠᱷᱟᱱ ᱫᱚ ᱚᱠᱚᱭ ᱠᱚ ᱞᱟᱹᱜᱤᱫ, ᱚᱠᱚᱭ ᱯᱷᱩᱨᱜᱟᱹᱞ ᱮ ᱧᱟᱢ ᱠᱮᱜᱼᱟ, ᱪᱮᱫ ᱞᱮᱠᱟᱨᱮ ᱜᱚᱢᱠᱮ? ᱱᱚᱣᱟ ᱤᱫᱤ ᱠᱟᱛᱮ ᱦᱚᱸ ᱟᱭᱢᱟ ᱞᱮᱠᱟᱱᱟᱜ ᱠᱩᱠᱞᱤ ᱨᱟᱠᱟᱵᱼᱟ᱾ ᱪᱮᱫᱟᱜ ᱵᱟᱝ ᱯᱷᱩᱨᱜᱟᱹᱞ ᱞᱮᱱ ᱛᱟᱦᱮᱱ ᱞᱟᱦᱟᱨᱮ ᱛᱤᱱ ᱡᱚᱠᱷᱚᱱ 1947 ᱥᱟᱹᱦᱤᱛ ᱨᱮ? ᱱᱤᱛᱚᱜ ᱡᱮ ᱵᱷᱟᱵᱮ ᱛᱮ, ᱢᱟᱱᱮ 14 ᱛᱟᱭᱱᱚᱢ ᱠᱷᱚᱱ ᱡᱮ ᱵᱷᱟᱵᱮ ᱛᱮ ᱱᱤᱛᱚᱜ ᱡᱟᱦᱟᱱ ᱡᱤᱱᱤᱥ ᱜᱮ ᱟᱵᱚ ᱫᱤᱥᱚᱢ ᱡᱮ ᱵᱷᱟᱵᱮ ᱛᱮ ᱦᱩᱭᱩᱜ ᱠᱟᱱᱟ, ᱢᱟᱱᱮ ᱯᱷᱮᱰᱟᱨᱟᱞ ᱥᱴᱨᱟᱠᱪᱟᱨ ᱠᱚ ᱨᱟᱹᱯᱩᱫ ᱮᱫᱟ, ᱱᱩᱭ ᱥᱮᱱᱴᱨᱟᱞ ᱜᱚᱵᱷᱚᱨᱱᱢᱮᱱᱴ ᱯᱷᱮᱰᱟᱨᱟᱞ ᱥᱴᱨᱟᱠᱪᱟᱨ ᱮ ᱨᱟᱹᱯᱩᱫ ᱮᱫᱟ᱾ ᱛᱟᱨᱯᱚᱨᱮ ᱡᱮ ᱵᱷᱟᱵᱮ ᱛᱮ ᱡᱚᱛᱚ ᱦᱚᱲ ᱥᱚᱵ ᱥᱚᱢᱚᱭ ᱡᱚᱛᱚ ᱫᱷᱚᱨᱢᱚ, ᱡᱚᱛᱚ ᱡᱟᱹᱛᱤ ᱢᱤᱫ ᱥᱚᱸᱜᱮ ᱵᱚᱱ ᱛᱟᱦᱮᱸ ᱫᱟᱲᱮᱭᱟᱜ ᱠᱟᱱ ᱛᱟᱦᱮᱱᱟ, ᱡᱚᱛᱚ ᱨᱮ ᱱᱤᱛᱚᱜ ᱥᱚᱢᱚᱥᱥᱟᱭ ᱠᱨᱤᱭᱮᱴ ᱮᱫᱟ᱾ ᱢᱟ ᱛᱟᱦᱮᱱ ᱠᱟᱱ ᱜᱮᱭᱟ ᱠᱚ ᱛᱚ, ᱮᱦᱚᱵ ᱠᱟᱛᱮ ᱟᱨᱦᱚᱸ ᱟᱭᱢᱟ ᱨᱚᱠᱚᱢ ᱤᱥᱩ ᱢᱮᱱᱟᱜᱼᱟ, ᱡᱮᱠᱷᱟᱱᱮ ᱡᱚᱛᱚ ᱦᱮᱸ, ᱚᱵᱚᱥᱥᱳᱭ᱾ ᱠᱤᱱᱛᱩ ᱢᱤᱫᱴᱮᱱ ᱡᱤᱱᱤᱥ ᱠᱟᱱᱟ ᱪᱮ, ᱡᱮ ᱱᱚᱰᱮ ᱱᱤᱛᱚᱜ ᱡᱮ ᱵᱷᱟᱵᱮ ᱦᱩᱭᱩᱜ ᱠᱟᱱᱟ, ᱱᱤᱛᱚᱜ ᱮᱢᱚᱱ ᱯᱚᱨᱤᱥᱛᱷᱤᱛᱤ ᱦᱩᱭ ᱟᱠᱟᱱᱟ, ᱢᱟᱱᱮ ᱞᱟᱦᱟ ᱢᱟᱹᱪᱷᱤ ᱡᱟᱦᱟᱸᱭ ᱵᱚᱱ ᱪᱟᱞᱟᱜ ᱠᱟᱱ ᱛᱟᱦᱮᱱᱟ, ᱡᱟᱦᱟᱸ ᱜᱮ ᱟᱵᱚ ᱟᱹᱫᱤᱵᱟᱹᱥᱤ ᱵᱚᱭᱦᱟ ᱜᱮ ᱧᱮᱞᱟ, ᱡᱚᱛᱚ ᱦᱚᱲ ᱥᱚᱸᱜᱮ ᱢᱤᱞᱟᱹᱣ ᱠᱟᱛᱮ ᱵᱚᱱ ᱪᱟᱞᱟᱜ ᱠᱟᱱ ᱛᱟᱦᱮᱸ, ᱱᱤᱛᱚᱜ ᱮᱢᱚᱱ ᱦᱩᱭᱩᱜ ᱠᱟᱱᱟ ᱡᱮ ᱠᱟᱹᱴᱤᱡ ᱠᱟᱹᱴᱤᱡ ᱵᱮᱯᱟᱨ ᱨᱮ ᱱᱤᱛᱚᱜ ᱠᱤᱪᱷᱩ ᱫᱤᱱ ᱞᱟᱦᱟ ᱠᱷᱚᱱ ᱵᱚᱱ ᱧᱮᱞ ᱮᱫᱟ, ᱡᱮᱢᱚᱱ ᱮᱢᱚᱱ ᱠᱤᱪᱷᱩ ᱱᱩᱠᱩ ᱯᱚᱞᱤᱴᱤᱠᱟᱞ ᱫᱚᱞ ᱮᱢᱚᱱ ᱵᱷᱟᱵᱮ ᱠᱤᱪᱷᱩ ᱡᱤᱱᱤᱥ ᱠᱚ ᱛᱮᱭᱟᱨ ᱟᱠᱟᱫᱼᱟ, ᱡᱮᱢᱚᱱ ᱯᱷᱮᱥᱵᱩᱠ ᱨᱮ ᱦᱚᱲ ᱠᱚᱠᱚ ᱮᱜᱮᱨᱮᱫ ᱠᱚᱣᱟ, ᱛᱟᱨᱯᱚᱨᱮ ᱦᱩᱭᱩᱜ ᱠᱟᱱᱟ ᱫᱟᱸᱥᱟᱭ ᱨᱮᱠᱚ ᱠᱩᱪᱞᱟᱹᱣ ᱜᱚᱫ ᱠᱟᱠᱚ ᱠᱟᱱᱟ, ᱫᱟᱸᱥᱟᱭ ᱮᱱᱮᱡ ᱥᱚᱢᱚᱭ᱾ ᱚᱱᱟ ᱥᱚᱸᱜᱮ ᱥᱚᱸᱜᱮ ᱛᱮ ᱚᱠᱟᱴᱟᱜ ᱯᱨᱤᱵᱷᱮᱱᱥᱚᱱ ᱚᱯᱷ ᱮᱴᱨᱚᱥᱤᱴᱤᱥ ᱮᱠᱴ ᱛᱟᱦᱮᱸ ᱠᱟᱱᱟ, ᱚᱱᱟ ᱦᱚᱸ ᱪᱩᱠᱩ ᱪᱩᱠᱩ ᱛᱮ ᱠᱚ ᱚᱪᱚᱜ ᱮᱫ ᱠᱟᱱ ᱛᱟᱦᱮᱱᱚᱜᱼᱟ᱾ ᱟᱨᱦᱚᱸ ᱢᱩᱪᱟᱹᱫ ᱨᱮ ᱱᱚᱣᱟ ᱟᱨᱦᱚᱸ ᱚᱱᱟ ᱦᱚᱸ ᱥᱮᱢ ᱱᱚᱜᱼᱚ ᱱᱚᱣᱟ ᱛᱤᱦᱤᱧ ᱚᱠᱟᱴᱟᱜ ᱦᱩᱭᱩᱜ ᱠᱟᱱ ᱚᱱᱮ ᱚᱱᱠᱟ ᱜᱮ ᱨᱩᱞ ᱵᱮᱠ ᱟᱠᱟᱫᱼᱟᱭ᱾ ᱱᱚᱜᱼᱚ ᱱᱚᱝᱠᱟ ᱛᱮ ᱟᱭᱢᱟ ᱟᱭᱢᱟ ᱠᱟᱹᱱᱩᱱ ᱱᱚᱜᱼᱚ ᱱᱚᱝᱠᱟ ᱛᱮ ᱟᱨᱠᱤ ᱟᱭᱢᱟ ᱡᱟᱭᱜᱟ ᱨᱮ ᱱᱚᱜᱼᱚ ᱱᱚᱝᱠᱟ ᱛᱮ ᱟᱨᱠᱤ ᱦᱚᱲ ᱠᱚ ᱥᱮ ᱡᱚᱛᱚ ᱦᱚᱲ ᱜᱮ ᱱᱚᱝᱠᱟᱭ ᱥᱟᱢᱴᱟᱣᱮᱫ ᱠᱚᱣᱟ᱾ ᱱᱚᱣᱟ ᱫᱚ ᱱᱤᱭᱟᱹ ᱞᱟᱦᱟ ᱨᱮᱫᱚ ᱵᱟᱝ ᱧᱮᱞᱚᱜ ᱠᱟᱱ ᱛᱟᱦᱮᱱᱟ᱾ ᱦᱩᱭᱩᱜ ᱠᱟᱱ ᱨᱮᱦᱚᱸ ᱯᱨᱚᱴᱮᱥᱴ ᱦᱩᱭ ᱞᱮᱱᱠᱷᱟᱱ ᱜᱮ ᱥᱚᱸᱜᱮ ᱥᱚᱸᱜᱮ ᱛᱮ ᱱᱚᱣᱟ ᱫᱚ ᱨᱩᱞ ᱵᱮᱠᱚᱜ ᱠᱟᱱ ᱛᱟᱦᱮᱱᱟ᱾ ᱛᱤᱦᱤᱧ ᱢᱤᱫ ᱵᱚᱪᱷᱚᱨ ᱫᱷᱚᱨᱮ ᱵᱚᱪᱷᱚᱨ ᱱᱩᱠᱩ ᱨᱮᱭᱟᱲ ᱨᱮ ᱨᱟᱵᱟᱝ ᱨᱮ 700 ᱡᱚᱱᱟᱜ ᱡᱤᱣᱤ ᱪᱟᱞᱟᱣ ᱛᱟᱭᱱᱚᱢ ᱛᱤᱦᱤᱧ ᱮ ᱫᱤᱥᱟᱹᱭᱮᱫᱟ ᱡᱮ ᱵᱟᱝ ᱵᱚᱞᱮ ᱱᱚᱣᱟ ᱫᱚ ᱱᱩᱠᱩ ᱚᱠᱚᱭ ᱠᱚᱠᱚ ᱠᱷᱚᱡᱚᱜ ᱠᱟᱱᱟ ᱱᱚᱣᱟ ᱫᱚ ᱮᱢᱟᱣᱟᱠᱚ ᱦᱩᱭᱩᱜᱼᱟ ᱱᱚᱣᱟ ᱫᱟᱹᱵᱤ᱾ ᱛᱟᱦᱞᱮ ᱞᱟᱦᱟᱨᱮ ᱚᱠᱚᱭ ᱠᱚ ᱩᱱᱤ ᱨᱮᱱ ᱮᱰᱵᱟᱭᱡᱟᱨᱤ ᱠᱚᱢᱤᱴᱤ ᱨᱮ ᱢᱮᱱᱟᱜ ᱠᱚᱣᱟ, ᱩᱱᱠᱩ ᱞᱟᱦᱟ ᱨᱮᱠᱚ ᱪᱤᱱᱛᱟᱹ ᱠᱚᱣᱟ ᱡᱮ ᱠᱨᱤᱥᱚᱠ ᱡᱚᱦᱚᱛᱚ ᱱᱚᱣᱟ ᱠᱚ ᱠᱷᱚᱡᱚᱜ ᱠᱟᱱᱟ, ᱛᱟᱦᱞᱮ ᱱᱚᱣᱟ ᱠᱚ ᱠᱨᱤᱥᱚᱠ ᱠᱚ ᱮᱢᱟ ᱠᱚ ᱦᱩᱭᱩᱜᱼᱟ᱾ ᱛᱚ ᱪᱮᱫᱟᱜ ᱤᱱᱟᱹᱜ ᱛᱟᱭᱱᱚᱢ ᱫᱚ ᱪᱮᱫᱟᱜ? ᱮᱠᱟᱞ ᱜᱮ, ᱢᱟᱱᱮ ᱩᱱᱟᱹᱜ ᱛᱟᱭᱚᱢ ᱛᱮᱫᱚ ᱪᱮᱫᱟᱜ? ᱟᱨ ᱢᱤᱫᱴᱟᱝ ᱠᱟᱛᱷᱟ ᱱᱚᱣᱟ ᱵᱷᱤᱛᱤᱨ ᱨᱮ ᱦᱤᱡᱩᱜ ᱠᱟᱱ ᱜᱮᱭᱟ᱾ ᱚᱱᱟ ᱠᱚ᱾ ᱥᱟᱢᱩᱞ ᱜᱚᱢᱠᱮ, ᱟᱨ ᱢᱤᱫᱴᱟᱝ ᱠᱟᱛᱷᱟ ᱱᱚᱣᱟ ᱵᱷᱤᱛᱤᱨ ᱨᱮ ᱦᱤᱡᱩᱜ ᱠᱟᱱᱟ, ᱱᱚᱣᱟ ᱛᱟᱞᱟᱛᱮ ᱡᱩᱫᱤ ᱞᱟᱹᱭ ᱦᱩᱭᱩᱜ ᱠᱷᱟᱱ ᱫᱚ, ᱱᱚᱣᱟ ᱪᱟᱹᱥᱤ ᱟᱹᱭᱤᱱ ᱛᱤᱱ ᱡᱚᱠᱷᱚᱱ ᱦᱮᱡ ᱮᱱᱟ, ᱚᱱᱟ ᱚᱠᱛᱚ ᱨᱮ ᱢᱤᱫ ᱞᱮᱠᱟᱛᱮ ᱪᱟᱹᱥᱤ ᱠᱚ ᱥᱟᱞᱟᱜ ᱵᱟᱝ ᱜᱟᱞᱚᱪ ᱞᱮᱱᱟ ᱢᱮᱱᱛᱮ ᱟᱯᱷᱚᱛ ᱦᱚᱸᱠᱚ ᱟᱯᱷᱚᱛ ᱟᱠᱟᱫᱼᱟ᱾ ᱟᱨ ᱪᱟᱹᱥᱤ ᱠᱚ ᱱᱤᱛᱚᱜ ᱦᱚᱸᱠᱚ ᱢᱮᱱᱮᱫᱼᱟ ᱠᱚ, ᱛᱤᱱ ᱡᱚᱠᱷᱚᱱ ᱟᱨ ᱢᱤᱫᱴᱟᱝ ᱟᱹᱭᱤᱱ ᱟᱹᱜᱩ ᱦᱩᱭᱩᱜᱼᱟ, ᱵᱟᱝ ᱵᱤᱨᱳᱫᱷᱤ ᱫᱚᱞ ᱨᱮᱱ ᱟᱹᱜᱩᱣᱟᱹᱱ ᱱᱚᱣᱟ ᱠᱚ ᱢᱮᱱ ᱟᱠᱟᱫ ᱞᱮᱠᱟ, ᱡᱟᱦᱟᱸ ᱞᱮᱠᱟ ᱦᱤᱥᱟᱹᱵ ᱛᱮ ᱪᱟᱹᱥᱤ ᱠᱚᱣᱟᱜ ᱟᱹᱭᱤᱱ ᱵᱮᱱᱟᱜ ᱠᱷᱟᱱ ᱫᱚ ᱪᱟᱹᱥᱤ ᱠᱚ ᱥᱟᱞᱟᱜ ᱛᱮ ᱟᱨ ᱯᱚᱱᱚᱛ ᱥᱚᱨᱠᱟᱨ ᱠᱚ ᱥᱟᱞᱟᱜ ᱛᱮᱦᱚᱸ ᱮᱯᱮᱨᱦᱮᱸᱰᱮᱡ ᱱᱚᱣᱟ ᱤᱫᱤ ᱠᱟᱛᱮ ᱥᱤᱨᱡᱟᱹᱣ ᱟᱠᱟᱱ ᱛᱟᱦᱮᱸᱫ ᱛᱟᱞᱢᱟ ᱥᱚᱨᱠᱟᱨᱟᱜ᱾ ᱛᱚ ᱛᱟᱞᱢᱟ ᱥᱚᱨᱠᱟᱨ ᱥᱟᱞᱟᱜ ᱛᱮᱦᱚᱸ ᱜᱟᱞᱚᱪ ᱞᱟᱹᱠᱛᱤ ᱠᱟᱱᱟ᱾ ᱛᱤᱱ ᱡᱚᱠᱷᱚᱱ ᱱᱚᱝᱠᱟᱱᱟᱜ ᱢᱟᱨᱟᱝ ᱢᱤᱫᱴᱟᱝ ᱟᱹᱱᱟᱹᱨᱤ ᱟᱹᱜᱩ ᱦᱩᱭᱩᱜᱼᱟ, ᱱᱚᱣᱟ ᱤᱫᱤ ᱠᱟᱛᱮ ᱞᱟᱹᱭ ᱥᱚᱫᱚᱨᱮᱫ ᱛᱟᱦᱮᱱ ᱠᱚ ᱵᱤᱨᱳᱫᱷᱤ ᱫᱚᱞ ᱨᱮᱱ ᱟᱹᱜᱩᱣᱟᱹᱱ ᱠᱚ, ᱛᱤᱱᱟᱹᱜ ᱡᱚᱛᱷᱟᱛᱟ? ᱜᱚᱢᱠᱮ, ᱠᱤᱪᱷᱩ ᱠᱷᱚᱱ ᱞᱟᱦᱟ ᱨᱮᱜᱮ ᱢᱤᱫᱴᱟᱝ ᱠᱟᱛᱷᱟᱧ ᱨᱚᱲ ᱠᱮᱫᱟ᱾ ᱡᱮᱴᱟ ᱦᱩᱭᱩᱜ ᱠᱟᱱᱟ, ᱯᱷᱮᱰᱟᱨᱟᱞ ᱥᱴᱨᱟᱠᱪᱟᱨ ᱠᱚ ᱡᱚᱛᱚ ᱠᱚ ᱱᱚᱥᱴᱚ ᱪᱟᱵᱟᱣ ᱟᱠᱟᱜᱼᱟ᱾ ᱞᱟᱦᱟᱛᱮ ᱡᱟ ᱠᱤᱪᱷᱩ ᱦᱩᱭᱩᱜ ᱠᱟᱱ ᱛᱟᱦᱮᱱᱟ, ᱡᱚᱛᱚ ᱨᱮ ᱜᱟᱞᱚᱪ ᱦᱩᱭᱩᱜ ᱠᱟᱱ ᱛᱟᱦᱮᱱᱟ ᱛᱚ᱾ ᱢᱟᱱᱮ, ᱡᱚᱛᱚ ᱛᱤᱱᱟᱹᱜ ᱥᱴᱮᱴ ᱜᱚᱵᱷᱚᱨᱱᱢᱮᱱᱴ ᱠᱚ ᱢᱮᱱᱟᱜ ᱠᱚᱣᱟ, ᱛᱤᱱᱟᱹᱜ, ᱢᱟᱱᱮ, ᱚᱠᱟ ᱠᱚ ᱞᱟᱹᱴᱩ ᱞᱟᱹᱴᱩ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱠᱚ ᱥᱚᱸᱜᱮ ᱨᱚᱯᱚᱲ ᱠᱟᱛᱮ ᱢᱤᱫᱴᱟᱝ ᱴᱷᱟᱹᱣᱠᱟᱹ ᱜᱚᱴᱟ ᱞᱮᱠᱷᱟᱡ ᱱᱚᱣᱟ ᱨᱮᱱᱟᱜ ᱫᱤᱠ ᱟᱞᱟᱫᱟ ᱦᱩᱭ ᱠᱚᱜᱼᱟ᱾ ᱠᱤᱱᱛᱩ ᱱᱚᱰᱮ ᱢᱟ ᱟᱠᱚ ᱠᱚ ᱮᱢᱚᱱ ᱦᱩᱭᱩᱜ ᱠᱟᱱᱟ ᱡᱮ ᱧᱤᱫᱟᱹ ᱜᱤᱛᱤᱡᱚᱜ ᱠᱟᱱᱟ ᱠᱚ, ᱠᱩᱠᱢᱩ ᱠᱚ ᱧᱮᱞ ᱮᱫᱟ, ᱫᱚᱥᱟᱨ ᱫᱚ ᱚᱱᱟ ᱠᱚ ᱤᱢᱯᱞᱤᱢᱮᱱᱴ ᱜᱚᱫ ᱠᱟᱜ ᱠᱟᱱᱟ᱾ ᱚᱱᱟ ᱫᱚ ᱵᱟᱝ ᱠᱟᱱᱟ᱾ ᱱᱚᱰᱮ ᱫᱚ ᱥᱟᱯᱷᱟ ᱥᱟᱹᱯᱷᱤ ᱛᱮ ᱵᱩᱡᱷᱟᱹᱣ ᱦᱩᱭᱩᱜᱼᱟ ᱡᱮ ᱛᱤᱱᱟᱹᱜ ᱥᱴᱮᱴ ᱠᱚ ᱢᱮᱱᱟᱜ ᱠᱚᱣᱟ, ᱡᱮᱦᱮᱛᱩ ᱟᱵᱚ ᱥᱚᱝᱵᱤᱫᱷᱟᱱ ᱨᱮ ᱱᱚᱣᱟ ᱯᱨᱟᱵᱫᱷᱟᱱ ᱢᱮᱱᱟᱜᱼᱟ᱾ ᱚᱠᱚᱭ ᱠᱚ ᱥᱚᱝᱵᱤᱫᱷᱟᱱ ᱠᱚ ᱵᱮᱱᱟᱣ ᱟᱠᱟᱫ, ᱩᱱᱠᱩ ᱠᱚ ᱱᱚᱣᱟ ᱡᱚᱠᱷᱚᱱ ᱠᱚ ᱚᱞ ᱟᱠᱟᱫ, ᱩᱱ ᱥᱚᱢᱚᱭ ᱪᱮᱫᱟᱜ ᱯᱷᱮᱰᱟᱨᱟᱞ ᱥᱴᱨᱟᱠᱪᱟᱨ ᱠᱚ ᱢᱮᱱ ᱠᱟᱣᱫᱟ ᱡᱮ ᱥᱴᱮᱴ ᱮᱱᱰ ᱱᱮᱥᱱᱟᱞ ᱵᱟᱱᱟᱨ ᱠᱟᱛᱮ ᱫᱩᱲᱩᱵ ᱠᱟᱛᱮ ᱠᱤᱱ ᱨᱚᱯᱚᱲ ᱠᱟᱛᱮ ᱜᱮ ᱡᱟᱦᱟᱱᱟᱜ ᱠᱤᱱ ᱴᱷᱟᱹᱣᱠᱟᱹᱭᱟ᱾ ᱛᱟᱦᱚᱞᱮ ᱛᱤᱦᱤᱧ ᱡᱩᱫᱤ ᱱᱚᱝᱠᱟ ᱡᱩᱫᱤ ᱴᱷᱟᱹᱣᱠᱟᱹ ᱠᱟᱛᱮ ᱦᱩᱭ ᱞᱮᱱ ᱠᱷᱟᱡ, ᱛᱟᱦᱚᱞᱮ ᱛᱤᱦᱤᱧ ᱫᱚ ᱤᱱᱟᱹᱜ ᱦᱚᱲ ᱫᱚ ᱡᱤᱣᱤ ᱫᱚ ᱵᱟᱝ ᱪᱟᱞᱟᱣ ᱠᱚᱜ ᱛᱟᱠᱚᱣᱟ᱾ ᱮᱠᱟᱞ᱾ ᱮᱠᱟᱞ ᱜᱮ, ᱮᱠᱟᱞ᱾ ᱱᱚᱣᱟ ᱢᱤᱫᱴᱟᱝ ᱡᱟᱦᱟᱸ ᱠᱟᱛᱷᱟᱢ ᱞᱟᱹᱭ ᱥᱚᱫᱚᱨ ᱠᱮᱜᱼᱟ, ᱚᱱᱟ ᱤᱫᱤ ᱠᱟᱛᱮᱱ ᱢᱟ ᱮᱠᱟᱞ ᱜᱮ ᱡᱟᱦᱟᱸ ᱛᱤᱱᱟᱹᱜ ᱟᱹᱜᱩᱣᱟᱹᱱ ᱢᱮᱱᱟᱜ ᱠᱚᱣᱟ, ᱱᱚᱣᱟ ᱤᱫᱤ ᱠᱟᱛᱮᱱ ᱠᱚ ᱨᱚᱲᱮᱫ ᱜᱮᱭᱟ ᱠᱚ, ᱡᱤᱣᱤ ᱟᱠᱚᱣᱟᱜ ᱵᱟᱝ ᱪᱟᱞᱟᱣ ᱠᱚᱜᱼᱟ᱾ ᱟᱢ ᱯᱷᱮᱰᱟᱨᱟᱞ ᱥᱴᱨᱟᱠᱪᱟᱨ ᱟᱨ ᱵᱟᱝ ᱵᱚᱱ ᱢᱮᱱᱠᱷᱟᱱ ᱫᱚ ᱥᱟᱸᱜᱷᱤᱭᱟᱹ ᱰᱷᱟᱸᱪᱟ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱱᱚᱣᱟ ᱨᱮ ᱯᱚᱱᱚᱛ ᱟᱨ ᱛᱟᱞᱢᱟ ᱢᱮᱥᱟ ᱠᱟᱛᱮᱱ ᱠᱟᱹᱢᱤᱭᱟᱹᱠᱤᱱ, ᱡᱟᱦᱟᱸ ᱪᱮᱫ ᱢᱮᱱᱟᱜᱼᱟ ᱟᱹᱠᱤᱱ ᱵᱷᱤᱛᱤᱨ ᱨᱮ ᱚᱱᱟ ᱥᱚᱢᱚᱱᱱᱚᱭ, ᱡᱟᱦᱟᱸ ᱵᱚᱱ ᱢᱮᱱ ᱫᱟᱲᱮᱭᱟᱜᱼᱟ, ᱢᱤᱫ ᱞᱮᱠᱟ ᱥᱩᱡᱽ ᱵᱩᱡᱽ ᱫᱚᱦᱚ ᱠᱟᱛᱮᱱ ᱟᱹᱠᱤᱱᱟᱜ ᱠᱟᱹᱢᱤ ᱦᱚᱨᱟ ᱛᱚᱨᱟᱣ ᱟᱹᱠᱤᱱ, ᱪᱮᱫ ᱞᱮᱠᱟᱛᱮ ᱥᱟᱱᱟᱢ ᱦᱚᱲ ᱞᱟᱹᱜᱤᱫ ᱛᱮ ᱵᱷᱟᱹᱞᱟᱹᱭ ᱦᱩᱭᱩᱜᱼᱟ, ᱱᱚᱜᱼᱚᱭ ᱱᱟ ᱢᱤᱫᱴᱟᱝ ᱢᱟᱨᱟᱝ ᱠᱟᱛᱷᱟ ᱛᱟᱦᱮᱸ ᱠᱟᱱᱟ᱾ ᱥᱟᱢᱩᱞ ᱢᱟᱨᱰᱤ ᱜᱚᱢᱠᱮ, ᱟᱭᱢᱟ ᱞᱟᱹᱠᱛᱤᱭᱟᱱ ᱠᱟᱛᱷᱟᱢ ᱞᱟᱹᱭ ᱥᱚᱫᱚᱨ ᱠᱮᱜᱼᱟ, ᱟᱭᱢᱟ ᱥᱟᱨᱦᱟᱣ᱾ ᱚᱠᱛᱚ ᱦᱚᱸ ᱢᱩᱪᱟᱹᱫ ᱤᱫᱤ ᱠᱟᱱᱟ, ᱢᱮᱱᱠᱷᱟᱱ ᱟᱢ ᱡᱟᱦᱟᱸ ᱞᱮᱠᱟ ᱦᱤᱥᱟᱹᱵ ᱛᱮᱢ ᱞᱟᱹᱭᱮᱫ ᱛᱟᱦᱮᱸᱱ ᱫᱚ, ᱱᱚᱣᱟ ᱤᱫᱤ ᱠᱟᱛᱮ ᱱᱚᱣᱟ ᱞᱟᱦᱟ ᱨᱮ ᱠᱚᱨᱟᱣ ᱞᱟᱹᱠᱛᱤᱜ ᱠᱟᱱᱟ, ᱡᱟᱦᱟᱸ ᱢᱟᱨᱟᱝ ᱢᱚᱱᱛᱨᱤ ᱛᱮᱦᱮᱧ ᱮ ᱠᱚᱨᱟᱣ ᱠᱮᱜᱼᱟ ᱟᱨ ᱢᱤᱫ ᱞᱮᱠᱟᱛᱮ ᱞᱟᱦᱟᱭ ᱠᱚᱨᱟᱣ ᱞᱮᱫ ᱛᱟᱦᱮᱸᱱ᱾ ᱟᱨ ᱢᱮᱱᱠᱷᱟᱱ ᱱᱤᱛᱚᱜ ᱡᱟᱦᱟᱸ ᱞᱮᱠᱟ ᱦᱤᱥᱟᱹᱵ ᱛᱮ ᱚᱱᱟ ᱤᱫᱤ ᱨᱩᱣᱟᱹᱲ ᱠᱮᱜᱼᱟ, ᱚᱱᱠᱟ ᱫᱚ ᱡᱟᱹᱥᱛᱤ ᱱᱚᱣᱟ ᱤᱫᱤ ᱠᱟᱛᱮ ᱫᱚ ᱢᱤᱫ ᱞᱮᱠᱟᱛᱮ ᱢᱮᱱᱠᱷᱟᱱ ᱫᱚ ᱢᱟᱨᱟᱝ ᱩᱛᱟᱹᱨ ᱠᱟᱛᱷᱟ ᱫᱚ ᱵᱟᱝ ᱠᱟᱱᱟ, ᱚᱱᱟ ᱫᱚ ᱯᱩᱭᱞᱩ ᱨᱮ ᱦᱩᱭᱩᱜ ᱞᱟᱹᱠᱛᱤ ᱠᱟᱱᱟ᱾ ᱢᱮᱱᱠᱷᱟᱱ ᱟᱢᱟᱜ ᱱᱚᱣᱟ ᱫᱟᱢᱟᱱ ᱠᱟᱛᱷᱟ ᱠᱚ ᱠᱷᱟᱹᱛᱤᱨ ᱜᱮ ᱟᱭᱢᱟ ᱥᱟᱨᱦᱟᱣ ᱥᱟᱢᱩᱭᱮᱞ ᱢᱟᱨᱰᱤ ᱜᱚᱢᱠᱮ᱾ ᱟᱨ ᱡᱩᱫᱤ ᱧᱮᱞ ᱦᱩᱭᱩᱜᱼᱟ, ᱱᱚᱣᱟ ᱤᱫᱤ ᱠᱟᱛᱮ ᱦᱚᱸ ᱟᱭᱢᱟ ᱞᱮᱠᱟᱱᱟᱜ ᱪᱟᱨᱪᱟ ᱢᱟ ᱦᱩᱭᱩᱜ ᱜᱮᱭᱟ᱾ ᱛᱮᱦᱮᱧ ᱱᱚᱣᱟ ᱤᱫᱤ ᱠᱟᱛᱮ ᱮᱠᱟᱞ ᱪᱟᱨᱪᱟ ᱛᱚᱸᱜᱮ ᱛᱟᱦᱮᱱᱟ ᱴᱨᱟᱭᱤᱵᱽ ᱴᱤᱵᱷᱤ ᱨᱮ᱾ ᱟᱨ ᱴᱨᱟᱭᱤᱵᱽ ᱴᱤᱵᱷᱤ ᱟᱯᱮ ᱠᱚ ᱥᱟᱢᱟᱝ ᱨᱮ ᱱᱚᱣᱟ ᱠᱚ ᱤᱫᱤ ᱠᱟᱛᱮ ᱟᱵᱚᱣᱟᱜ ᱡᱟᱦᱟᱸ ᱞᱮᱠᱟ ᱟᱲᱟᱝ ᱢᱮᱱᱟᱜᱼᱟ, ᱚᱱᱟ ᱟᱲᱟᱝ ᱛᱮᱜᱮ ᱟᱯᱮ ᱠᱚ ᱥᱟᱢᱟᱝ ᱨᱮ ᱟᱹᱜᱩ ᱠᱟᱛᱮ ᱦᱤᱡᱩᱜᱼᱟ᱾ ᱪᱮᱫ ᱦᱩᱭ ᱞᱮᱱ ᱛᱟᱦᱮᱸᱫ, ᱪᱮᱫ ᱞᱮᱠᱟ ᱦᱩᱭ ᱞᱮᱱ ᱛᱟᱦᱮᱸᱫ, ᱱᱚᱣᱟ ᱨᱮᱱᱟᱜ ᱠᱟᱹᱦᱱᱤ ᱪᱮᱫ ᱞᱮᱠᱟ ᱛᱟᱦᱮᱸ ᱠᱟᱱᱟ, ᱱᱚᱣᱟ ᱤᱫᱤ ᱠᱟᱛᱮ ᱢᱤᱫᱴᱟᱝ ᱱᱟᱜᱟᱢ ᱟᱱᱟᱜ ᱫᱤᱱ ᱛᱮᱦᱮᱧ ᱢᱮᱱ ᱦᱩᱭᱩᱜᱼᱟ, ᱥᱮ ᱚᱠᱟ ᱦᱤᱞᱳᱜ ᱦᱩᱞᱥᱟᱹᱭ ᱮᱛᱚᱦᱚᱵ ᱞᱮᱱᱟ, ᱦᱩᱞᱥᱟᱹᱭ ᱢᱩᱪᱟᱹᱫ ᱞᱮᱱᱟ, ᱚᱱᱟᱜᱮ ᱱᱟᱜᱟᱢ ᱟᱱᱟᱜ ᱫᱤᱱ ᱦᱩᱭᱩᱜᱼᱟ᱾ ᱪᱟᱹᱥᱤ ᱠᱚᱣᱟᱜ ᱩᱱᱟᱹᱜ ᱱᱤᱛᱚᱜ ᱫᱷᱟᱹᱵᱤᱡ ᱛᱮ ᱯᱟᱹᱛᱭᱟᱹᱣ ᱵᱟᱹᱱᱩᱜ ᱟᱠᱟᱫ᱾ ᱪᱟᱹᱥᱤ ᱠᱚᱠᱚ ᱢᱮᱱᱮᱫᱼᱟ, ᱱᱚᱜᱼᱚᱭ ᱱᱚᱣᱟ ᱡᱟᱦᱟᱸ ᱚᱞ ᱛᱚᱞ ᱨᱮᱱᱟᱜ ᱠᱟᱛᱷᱟ ᱢᱮᱱᱟᱜᱼᱟ ᱟᱨ ᱵᱟᱝ ᱱᱤᱭᱚᱢ ᱡᱟᱦᱟᱸ ᱛᱤᱱᱟᱹᱜ ᱦᱟᱹᱵᱤᱡ ᱛᱮ ᱵᱟᱝ ᱵᱮᱱᱟᱣ ᱩᱛᱟᱹᱨᱚᱜᱼᱟ, ᱩᱱᱟᱹᱜ ᱵᱷᱳᱨ ᱛᱮᱫᱚ ᱱᱚᱣᱟ ᱵᱟᱠᱚ ᱯᱟᱹᱛᱭᱟᱹᱣ ᱩᱛᱟᱹᱨᱚᱜᱼᱟ᱾ ᱡᱟᱦᱟᱸ ᱛᱤᱱᱟᱹᱜ ᱦᱟᱹᱵᱤᱡ ᱥᱚᱝᱥᱚᱫ ᱨᱮ ᱵᱟᱝ ᱯᱟᱥ ᱩᱛᱟᱹᱨ ᱟᱠᱟᱱᱟ, ᱩᱱᱟᱹᱜ ᱫᱷᱟᱹᱵᱤᱡ ᱛᱮ ᱟᱠᱚᱣᱟᱜ ᱦᱩᱞᱥᱟᱹᱭ ᱫᱚ ᱛᱚᱸᱜᱮ ᱛᱟᱦᱮᱱ ᱜᱮᱭᱟ᱾ ᱟᱨ ᱱᱚᱜᱼᱚᱭ ᱱᱚᱣᱟ ᱠᱟᱹᱢᱤ ᱦᱚᱨᱟ ᱨᱮᱱᱟᱜ ᱛᱮᱦᱮᱧᱟᱜ ᱱᱚᱣᱟ ᱪᱟᱨᱪᱟ ᱟᱠᱷᱲᱟ ᱱᱤᱛᱚᱜ ᱞᱟᱹᱜᱤᱫ ᱛᱮ ᱢᱩᱪᱟᱹᱫ ᱦᱩᱭᱩᱜᱼᱟ, ᱢᱮᱱᱠᱷᱟᱱ ᱚᱱᱟ ᱞᱟᱦᱟ ᱨᱮᱜᱮ ᱥᱟᱨᱦᱟᱣ ᱤᱧ ᱪᱟᱞᱟᱭᱟ᱾ ᱡᱚᱯᱲᱟᱣ ᱞᱮᱱ ᱛᱟᱦᱮᱱᱮ ᱨᱚᱢᱮᱥ ᱦᱟᱸᱥᱫᱟ ᱜᱚᱢᱠᱮ, ᱠᱤᱪᱷᱩ ᱜᱷᱟᱹᱲᱤᱡ ᱞᱟᱦᱟ ᱨᱮᱜᱮ ᱟᱡ ᱟᱨ ᱢᱤᱫ ᱫᱷᱟᱣ ᱛᱮ ᱵᱟᱭ ᱡᱚᱯᱲᱟᱣ ᱫᱟᱲᱮ ᱟᱠᱟᱫ ᱛᱟᱦᱮᱱ, ᱢᱮᱱᱠᱷᱟᱱ ᱛᱮᱦᱮᱧ ᱢᱟᱨᱟᱝ ᱫᱤᱱ ᱠᱟᱱᱟ᱾ ᱪᱟᱹᱥᱤ ᱟᱹᱭᱤᱱ ᱡᱟᱦᱟᱸ ᱛᱟᱦᱮᱸ ᱠᱟᱱ ᱛᱟᱦᱮᱸᱱ ᱯᱮᱭᱟ ᱱᱟᱣᱟᱱᱟᱜ, ᱚᱱᱟ ᱤᱫᱤ ᱠᱟᱛᱮ ᱢᱤᱫ ᱥᱮᱨᱢᱟ ᱯᱩᱨᱟᱹᱜ ᱞᱟᱹᱜᱤᱫ ᱟᱨ ᱠᱤᱪᱷᱩ ᱫᱤᱱ, ᱢᱮᱱ ᱜᱟᱱᱚᱜᱼᱟ ᱢᱤᱫ ᱥᱮᱨᱢᱟ ᱵᱷᱳᱨ ᱪᱟᱹᱥᱤ ᱠᱚ ᱦᱩᱞᱥᱟᱹᱭ ᱨᱮ ᱛᱚᱸᱜᱮ ᱠᱚ ᱛᱟᱦᱮᱸ ᱞᱮᱱ ᱛᱟᱦᱮᱸᱱ, ᱩᱱᱠᱩ ᱚᱱᱟ ᱨᱮᱱᱟᱜ ᱚᱨᱡᱚ ᱠᱚ ᱧᱟᱢ ᱟᱠᱟᱫᱼᱟ᱾ ᱩᱱᱠᱩ ᱦᱟᱜ ᱡᱤᱛᱠᱟᱹᱨ ᱦᱩᱭ ᱟᱠᱟᱱᱟ, ᱛᱤᱨᱩᱵ ᱦᱩᱭ ᱟᱠᱟᱫᱮᱭᱟ ᱛᱟᱞᱢᱟ ᱥᱚᱨᱠᱟᱨ᱾ ᱱᱤᱛᱚᱜᱟᱜ ᱠᱷᱚᱵᱚᱨ ᱟᱠᱷᱲᱟ ᱧᱮᱞ ᱞᱟᱹᱜᱤᱫ, ᱱᱤᱛᱚᱜᱟᱜ ᱪᱟᱨᱪᱟ ᱟᱠᱷᱲᱟ ᱧᱮᱞ ᱞᱟᱹᱜᱤᱫ ᱛᱮ ᱥᱟᱱᱟᱢ ᱠᱚᱜᱮ ᱟᱭᱢᱟ ᱥᱟᱨᱦᱟᱣ᱾ ᱧᱮᱞ ᱟᱠᱟᱫ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾